ᱡᱚᱛᱚ ᱜᱮᱭᱟᱵᱚᱱ ᱫᱟᱹᱭᱱᱟ ᱟᱠᱷᱲᱟ ᱥᱚᱵᱷᱟᱭᱟ᱾ ᱟᱵᱚ ᱡᱟᱹᱛᱤ ᱨᱮᱱᱟᱜ ᱟᱞᱚ ᱡᱤᱲᱤ ᱡᱟᱲᱟ, ᱫᱟᱹᱭᱱᱟ ᱚᱞ ᱵᱚ ᱥᱮᱬᱟᱭ ᱜᱮ᱾ ᱡᱤᱲᱤ ᱡᱟᱲᱟ, ᱫᱟᱹᱭᱱᱟ ᱚᱞ ᱵᱚ ᱥᱮᱬᱟᱭ ᱜᱮ᱾ ᱟᱹᱰᱤ ᱜᱟᱱ ᱡᱟᱭᱜᱟ ᱨᱮ ᱠᱩᱞᱤ ᱮᱱᱟ, ᱵᱞᱚᱠ ᱦᱟᱸᱜ ᱞᱮ ᱧᱩᱛᱩᱢ ᱦᱳᱭ ᱠᱟᱱᱟ᱾ ᱛᱚ, ᱵᱞᱚᱠ ᱢᱟ ᱵᱞᱚᱠ, ᱛᱚᱵᱮ ᱨᱮᱦᱚᱸ ᱛᱚ ᱱᱟᱥᱮᱱᱟᱜ ᱩᱯᱨᱩᱢ ᱮᱢ ᱵᱤᱱ, ᱚᱠᱚᱭ ᱠᱟᱱᱟ ᱵᱤᱱ, ᱚᱠᱟ ᱠᱷᱚᱱᱟᱜ ᱯᱮ ᱦᱮᱡ ᱟᱠᱟᱱᱟ, ᱪᱮᱫ ᱠᱷᱟᱹᱛᱤᱨ ᱦᱚᱲ ᱠᱚ ᱟᱠᱚᱣᱟᱜ ᱢᱚᱱᱮ ᱪᱮᱫ ᱠᱚ ᱢᱮᱱᱮᱫᱼᱟ, ᱚᱱᱟ ᱡᱤᱱᱤᱥᱴᱟ ᱠᱞᱤᱭᱟᱨ ᱟᱠᱚ ᱵᱤᱱ᱾ ᱦᱳᱭ᱾ ᱟᱞᱮ ᱫᱚ ᱠᱚᱢ ᱥᱮ ᱠᱚᱢ ᱟᱸᱡᱚᱢ ᱵᱤᱱ, ᱱᱩᱠᱩ ᱦᱚᱲ ᱠᱚ, ᱟᱹᱛᱩ ᱦᱚᱲ ᱠᱚ ᱵᱟᱲᱟᱭ ᱥᱟᱱᱟᱭᱮᱫ ᱠᱚᱣᱟ ᱫᱚ, ᱱᱚᱰᱮ ᱫᱚ ᱪᱮᱫ ᱠᱷᱟᱹᱛᱤᱨ ᱵᱚᱱ ᱦᱮᱡ ᱟᱠᱟᱱᱟ, ᱪᱮᱫᱟᱜ ᱵᱚᱱ ᱦᱮᱡ ᱟᱠᱟᱱᱟ, ᱚᱱᱟ ᱢᱟ ᱱᱟᱦᱟᱜ ᱵᱟᱲᱟᱭ ᱠᱮᱫ ᱜᱮ ᱱᱟᱥᱮᱱᱟᱜ, ᱚᱠᱟ ᱠᱷᱚᱱ ᱵᱚᱱ ᱦᱮᱡ ᱟᱠᱟᱱᱟ, ᱛᱟᱨᱯᱚᱨᱮ ᱱᱚᱣᱟ ᱟᱹᱛᱩ ᱟᱹᱠᱤᱱᱟᱜ ᱢᱚᱛᱟᱢᱚᱛ ᱦᱚᱸ ᱱᱟᱥᱮᱱᱟᱜ ᱫᱚ ᱟᱸᱡᱚᱢ ᱫᱚᱨᱠᱟᱨ᱾ ᱦᱳᱭ᱾ ᱪᱮᱫᱟᱜ ᱥᱮ ᱦᱚᱲ ᱠᱚ ᱵᱟᱲᱟᱭ ᱥᱟᱱᱟᱭᱮᱫ ᱠᱤᱱᱟ ᱠᱤᱱ, ᱱᱚᱰᱮ ᱴᱟᱭᱤᱢ ᱪᱟᱞᱟᱜ ᱨᱮᱦᱚᱸ ᱪᱮᱫ ᱠᱷᱟᱹᱛᱤ ᱵᱟᱝ ᱠᱟᱱᱟ, ᱚᱱᱟ ᱞᱟᱹᱜᱤᱫ ᱵᱚᱱ ᱦᱮᱡ ᱟᱠᱟᱱᱟ᱾ ᱟᱨ ᱱᱩᱠᱤᱱ ᱜᱤᱫᱽᱨᱟᱹ ᱢᱟᱧ ᱪᱤᱱᱦᱟᱹᱣᱮᱫ ᱠᱤᱱ ᱜᱮᱭᱟ, ᱚᱠᱟ ᱨᱮᱱ ᱠᱟᱱᱟ ᱠᱤᱱ ᱢᱮᱱᱛᱮ᱾ ᱦᱳᱭ᱾ ᱟᱫᱚ ᱟᱯᱮ ᱚᱠᱟ ᱠᱷᱚᱱ ᱯᱮ ᱦᱮᱡ ᱟᱠᱟᱱᱟ, ᱚᱱᱟ ᱵᱟᱹᱧ ᱪᱤᱱᱦᱟᱹᱣ ᱫᱟᱲᱮᱭᱟᱯᱮ ᱠᱟᱱᱟ ᱥᱮ? ᱦᱳᱭ᱾ ᱵᱟᱭ, ᱦᱮᱸ? ᱦᱳᱭ᱾ ᱱᱩᱠᱤᱱ ᱜᱤᱫᱽᱨᱟᱹ ᱵᱟᱨᱭᱟ ᱵᱟᱹᱧ ᱪᱤᱱᱦᱟᱹᱣᱮᱫ ᱠᱤᱱ ᱜᱮᱭᱟ ᱥᱮ? ᱦᱳᱭ, ᱟᱫᱚ ᱱᱩᱠᱤᱱ ᱦᱟᱹᱱᱤ ᱢᱟ ᱱᱟᱦᱟᱜ ᱦᱚᱨᱤᱢᱳᱦᱚᱱ ᱵᱮᱥᱨᱟ, ᱱᱟᱹᱭ ᱢᱟ ᱱᱟᱦᱟᱜ ᱨᱚᱵᱤᱱᱫᱨᱚ ᱥᱚᱨᱮᱱ ᱥᱩᱠᱟᱹᱯᱩᱲᱟ᱾ ᱦᱚᱸ᱾ ᱟᱹᱞᱤᱧ ᱫᱚ ᱦᱟᱸᱜ ᱢᱟᱸᱜᱟᱛ ᱪᱚᱯᱮᱭᱟᱨ ᱦᱟᱸᱜ ᱵᱟᱱᱟ ᱜᱟᱡᱟᱲ᱾ ᱟᱨ ᱦᱟᱹᱠᱤᱱ ᱫᱚ ᱦᱟᱸᱜ ᱯᱨᱚᱫᱷᱟᱱ ᱢᱟᱨᱰᱤ ᱦᱟᱸᱜ, ᱱᱩᱠᱤᱱ ᱫᱚ ᱫᱩᱫᱷᱤᱭᱟᱹ ᱥᱚᱲ᱾ ᱟᱨ ᱦᱟᱹᱠᱤᱱ ᱫᱚ ᱱᱟᱦᱟᱜ ᱥᱩᱨᱩ ᱢᱟᱨᱟᱱᱰᱤ, ᱱᱩᱠᱤᱱ ᱫᱚ ᱱᱟᱦᱟᱜ ᱦᱟᱱᱟ ᱪᱟᱸᱫᱽᱣᱟ ᱞᱚᱦᱟ ᱢᱟᱹᱰᱤᱭᱟᱹ᱾ ᱟᱨ ᱦᱟᱹᱱᱠᱤᱱ ᱫᱚ ᱱᱟᱦᱟᱜ ᱟᱞᱮ ᱛᱚᱞᱠᱷᱚ ᱨᱤᱱ ᱠᱟᱱᱟ ᱠᱤᱱ, ᱩᱱᱠᱤᱱ ᱜᱮ ᱱᱟᱦᱟᱜ ᱟᱞᱮ ᱨᱤᱱ ᱳᱭ ᱞᱮᱠᱟᱱ ᱜᱚᱢᱠᱮ ᱛᱮ ᱱᱚᱰᱮ ᱠᱤᱱ ᱛᱟᱦᱮᱸ ᱠᱟᱱᱟ, ᱞᱟᱹᱭ ᱧᱚᱜ ᱟᱠᱚ ᱵᱤᱱ, ᱪᱤᱱᱦᱟᱹᱣ ᱟᱠᱟᱫ ᱠᱤᱱᱟ ᱠᱚ᱾ ᱱᱚᱰᱮ ᱦᱟᱸᱜ ᱯᱩᱛᱷᱨᱤ ᱟᱯᱮᱭᱟᱜ ᱵᱮᱝᱠ ᱛᱟᱦᱮᱸ ᱠᱟᱱ ᱫᱚ? ᱦᱳᱭ ᱛᱚ᱾ ᱯᱩᱛᱷᱨᱤ ᱵᱮᱝᱠ ᱨᱮᱜᱮ ᱱᱩᱠᱤᱱ ᱠᱤᱱ ᱛᱟᱦᱮᱸᱭᱟ, ᱯᱮ ᱪᱤᱱᱦᱟᱹᱣᱮᱫ ᱠᱤᱱᱟ ᱥᱮ ᱵᱟᱝ ᱦᱟᱸᱜ ᱮᱱᱛᱮ ᱚᱠᱟ ᱠᱚᱨᱮ ᱵᱮᱝᱠ ᱠᱚᱯᱮ? ᱯᱟᱞᱮ ᱞᱤᱧ ᱪᱤᱱᱦᱟᱹᱣᱮᱫ ᱠᱚᱜᱮ ᱜᱮᱭᱟ ᱟᱫᱚ᱾ ᱟᱨ ᱦᱟᱹᱱᱠᱤᱱ ᱢᱟ ᱥᱚᱨᱚᱛ ᱪᱚᱱᱫᱨᱚ ᱦᱮᱢᱵᱨᱚᱢ, ᱱᱩᱠᱤᱱ ᱯᱟᱹᱬᱤᱡᱤᱭᱟᱹ᱾ ᱟᱨ ᱱᱚᱝᱠᱟ ᱜᱮ ᱦᱟᱸᱰᱮ ᱱᱟᱰᱮ ᱠᱷᱚᱱ ᱞᱮ ᱡᱚᱴᱟᱣ ᱦᱮᱡ ᱟᱠᱟᱱᱟ᱾ ᱦᱳᱭ, ᱱᱚᱣᱟ ᱢᱟ ᱡᱚᱴᱟᱣ ᱵᱟᱠᱷᱟᱱ ᱵᱟᱭ ᱜᱟᱱᱚᱜ ᱠᱟᱱᱟ ᱥᱮ᱾ ᱟᱫᱚ ᱡᱚᱴᱟᱣ ᱨᱮᱱᱟᱜ ᱠᱟᱛᱷᱟ ᱫᱚ ᱦᱩᱭᱩᱜ ᱠᱟᱱᱟ, ᱜᱩᱨᱩ ᱜᱚᱢᱠᱮ ᱛᱟᱹᱠᱤᱱ ᱡᱚᱠᱷᱚᱱ ᱚᱞᱪᱤᱠᱤ ᱠᱤᱱ ᱩᱰᱩᱠ ᱞᱟᱜᱼᱟ ᱠᱤᱱ, ᱟᱹᱠᱤᱱ ᱦᱚᱸ ᱱᱚᱝᱠᱟ ᱜᱮ ᱟᱹᱛᱩ ᱟᱹᱛᱩ ᱥᱮᱨᱮᱧ ᱛᱮ ᱟᱨ ᱵᱟᱝᱠᱷᱟᱱ ᱱᱚᱝᱠᱟ ᱨᱚᱲ ᱛᱮ ᱟᱨ ᱱᱚᱝᱠᱟ ᱦᱚᱲ ᱠᱚ ᱥᱟᱞᱟᱜ ᱜᱟᱯᱟᱞᱢᱟᱨᱟᱣ ᱛᱮ ᱚᱞᱪᱤᱠᱤ ᱠᱤᱱ ᱯᱟᱥᱱᱟᱣ ᱞᱟᱜᱼᱟ ᱠᱤᱱ᱾ ᱟᱫᱚ ᱟᱹᱠᱤᱱᱟᱜ ᱚᱱᱟ ᱠᱟᱛᱷᱟ ᱜᱮ ᱩᱭᱦᱟᱹᱨ ᱠᱟᱛᱮᱫ ᱟᱞᱮ ᱦᱚᱸ ᱱᱤᱛ ᱞᱮ ᱢᱮᱱᱮᱫᱼᱟ, ᱛᱚ ᱟᱞᱮ ᱦᱚᱸ ᱟᱹᱛᱩ ᱟᱹᱛᱩ ᱫᱟᱬᱟ ᱠᱟᱛᱮᱫ ᱜᱮ ᱱᱤᱛᱚᱜ ᱟᱵᱚ ᱱᱚᱜᱼᱚᱭ 100 ᱥᱮᱨᱢᱟ ᱯᱩᱨᱟᱹᱜ ᱠᱟᱱ ᱨᱮᱦᱚᱸ ᱚᱞᱪᱤᱠᱤ ᱵᱟᱵᱚᱱ ᱪᱮᱫᱮᱫ ᱜᱮᱭᱟ᱾ ᱛᱚ ᱪᱮᱫ ᱞᱮᱠᱟᱛᱮ ᱚᱞᱪᱤᱠᱤ ᱵᱚᱱ ᱪᱮᱫᱟ, ᱚᱱᱟ ᱤᱫᱤ ᱠᱟᱛᱮᱫ ᱜᱮ ᱱᱚᱣᱟ ᱩᱭᱦᱟᱹᱨ ᱠᱟᱛᱮᱫ ᱟᱫᱚ ᱟᱹᱛᱩ ᱟᱹᱛᱩ ᱦᱟᱸᱜ ᱫᱟᱬᱟ ᱦᱩᱭᱩᱜ ᱠᱟᱱᱟ, ᱡᱚᱛᱚ ᱦᱚᱲ ᱠᱚ ᱵᱟᱲᱟᱭ ᱦᱚᱪᱚ ᱠᱚᱣᱟ ᱡᱮ ᱚᱞᱪᱤᱠᱤ ᱵᱚᱱ ᱪᱮᱫ ᱢᱟ᱾ ᱱᱚᱣᱟ 2025 ᱵᱷᱤᱛᱨᱤ ᱨᱮ ᱡᱚᱛᱚ ᱦᱚᱲ ᱜᱮ ᱪᱮᱫᱚᱜ ᱢᱟᱵᱚᱱ᱾ ᱪᱮᱫᱚᱜ ᱢᱟᱵᱚᱱ ᱟᱵᱚ ᱫᱚ᱾ ᱚᱱᱮ ᱚᱱᱟ ᱜᱮ᱾ ᱥᱟᱱᱟᱢ ᱠᱚ ᱚᱲᱟᱜ ᱨᱮ ᱥᱟᱱᱟᱢ ᱦᱚᱲ ᱜᱮᱵᱚ ᱪᱮᱫ ᱢᱟ᱾ ᱟᱨ ᱚᱞ ᱪᱤᱠᱤ ᱵᱚᱱ ᱪᱮᱫ ᱞᱮᱱᱟ, ᱟᱵᱚᱣᱟᱜ ᱡᱟᱹᱛᱤ, ᱫᱷᱚᱨᱚᱢ, ᱥᱚᱢᱟᱡᱽ, ᱥᱟᱶᱛᱟ ᱮᱸᱰᱮᱭᱟᱱᱟ ᱵᱚᱱ ᱫᱩᱜ ᱫᱚᱦᱚ ᱫᱟᱲᱮᱭᱟᱜᱼᱟ᱾ ᱱᱚᱜᱼᱚᱭ ᱟᱵᱚᱣᱟᱜ ᱚᱸᱡᱽᱨᱟ ᱢᱟᱹᱭᱞᱟᱹ ᱡᱟᱦᱟᱸ ᱛᱟᱦᱮᱱ ᱠᱟᱱᱟ, ᱚᱞ ᱪᱤᱠᱤ ᱵᱚᱱ ᱪᱮᱫ ᱞᱮᱱᱟ, ᱟᱵᱚᱣᱟᱜ ᱡᱟᱹᱛᱤ ᱨᱮᱱᱟᱜ ᱢᱟᱹᱭᱞᱟᱹ ᱵᱚᱱ ᱵᱟᱝᱟ, ᱱᱚᱣᱟ ᱫᱚ ᱡᱷᱚᱛᱚ ᱦᱚᱲᱟᱜ ᱠᱟᱹᱢᱤ ᱠᱟᱱᱟ᱾ ᱢᱟᱱᱮ ᱩᱱᱤ ᱚᱠᱚᱭ ᱞᱤᱰᱟᱨ ᱠᱚᱫᱚ ᱵᱟᱝ ᱠᱤ ᱩᱱᱤ ᱚᱞᱚᱜ ᱪᱮᱫᱚᱜ ᱨᱮᱫᱚ ᱞᱤᱰᱟᱨ ᱠᱚᱫᱚ ᱵᱟᱝ ᱠᱟᱱᱟ᱾ ᱜᱮᱭᱟ, ᱟᱵᱚᱨᱮᱱ ᱜᱤᱫᱽᱨᱟᱹ ᱯᱤᱫᱽᱨᱟᱹ ᱢᱟ ᱢᱮᱱᱟᱜ ᱠᱚᱜᱮ ᱫᱚ᱾ ᱩᱱᱠᱩ ᱫᱚ ᱟᱵᱚ ᱚᱞ ᱪᱤᱠᱤ ᱪᱮᱫᱚᱜ ᱚᱞᱚᱜ ᱵᱚᱱ ᱪᱮᱫ ᱦᱚᱪᱚ ᱠᱚᱣᱟ᱾ ᱦᱳᱭ᱾ ᱦᱳᱭ᱾ ᱮᱱᱮ ᱟᱱᱟᱝ ᱛᱟᱵᱚ ᱠᱟᱛᱷᱟ᱾ ᱥᱮᱭ ᱵᱚ ᱵᱷᱮᱡᱟᱭᱮᱫ ᱠᱚᱣᱟ, ᱮᱴᱟᱜ ᱯᱟᱹᱨᱥᱤ ᱛᱮᱵᱚ ᱚᱞ ᱦᱚᱪᱚᱭᱮᱫ ᱠᱚᱣᱟ᱾ ᱦᱳᱭ᱾ ᱚᱱᱟ ᱥᱟᱞᱟᱜ ᱛᱮ ᱟᱵᱚ ᱦᱚᱸ᱾ ᱚᱱᱟ ᱥᱟᱞᱟᱜ ᱛᱮ ᱟᱵᱚ ᱦᱚᱸ ᱱᱚᱣᱟ ᱯᱟᱹᱨᱥᱤ ᱵᱚᱱ ᱚᱱᱟ ᱥᱟᱞᱟᱜ ᱛᱮᱜᱮ ᱱᱚᱣᱟ ᱵᱚ ᱟᱵᱚ ᱡᱷᱚᱛᱚ ᱵᱚᱱ ᱪᱮᱫᱚᱜᱼᱟ, ᱡᱟᱱᱟᱢ ᱟᱲᱟᱝ ᱦᱚᱸ, ᱡᱟᱱᱟᱢ ᱯᱟᱹᱨᱥᱤ ᱦᱚᱸ ᱵᱚᱱ ᱪᱮᱫᱚᱜᱼᱟ᱾ ᱚᱞᱚᱜ ᱟᱵᱚ᱾ ᱚᱱᱟ ᱥᱟᱶᱛᱮ ᱡᱚᱛᱚᱣᱟᱜ᱾ ᱡᱚᱛᱚᱣᱟᱜ᱾ ᱦᱳᱭ᱾ ᱢᱟᱱᱮ ᱡᱚᱛᱚᱣᱟᱜ ᱨᱮᱜᱮ ᱢᱟᱱᱮ ᱥᱚᱨᱠᱟᱨ ᱫᱚ ᱱᱤᱛᱚᱜ ᱢᱟᱱᱮ ᱡᱩᱲᱩᱭ ᱮᱢᱟ ᱵᱚᱱ ᱠᱟᱱᱟ᱾ ᱡᱟᱦᱟᱱᱟᱜ ᱵᱟᱝ ᱡᱟᱦᱟᱱᱟᱜ ᱛᱮᱵᱤᱱ ᱥᱮᱬᱟ ᱞᱮᱱᱠᱷᱟᱱ ᱫᱚ ᱚᱱᱟ ᱡᱩᱲᱩ ᱦᱟᱛᱟᱣ ᱞᱟᱹᱜᱤᱫ ᱡᱩᱫᱤ ᱫᱟᱣ ᱵᱤᱱ ᱥᱮᱴᱮᱨ ᱠᱮᱜᱼᱟ, ᱛᱟᱦᱚᱞᱮ ᱠᱷᱟᱱ ᱫᱚ ᱮᱢᱟ ᱦᱟᱵᱤᱱᱟ᱾ ᱵᱟᱵᱤᱱ ᱥᱮᱴᱮᱨᱟ, ᱵᱟᱭ ᱮᱢᱟ᱾ ᱟᱨ ᱚᱠᱟᱨᱮ ᱪᱮᱫ ᱞᱮᱠᱟᱨᱮ ᱮᱢᱟ ᱦᱟᱵᱤᱱᱟ? ᱚᱱᱟ ᱠᱟᱛᱷᱟ ᱜᱮ ᱛᱚ ᱤᱧ ᱢᱮᱱᱮᱫᱼᱟ᱾ ᱢᱟ ᱛᱚᱵᱮ, ᱦᱟᱲᱟᱢ ᱵᱟ᱾ ᱚᱱᱛᱮ ᱞᱮ ᱢᱟᱲᱟᱝ ᱢᱟ, ᱢᱟ ᱛᱚᱵᱮ᱾ ᱡᱚᱦᱟᱨ ᱜᱮ᱾ ᱦᱳᱭ, ᱫᱮᱵᱮᱱᱟᱜ ᱜᱮ ᱟᱹᱵᱤᱱᱟᱜ᱾ ᱜᱤᱫᱽᱨᱟᱹ ᱢᱟ ᱵᱟᱹᱱᱩᱜ ᱠᱚ ᱛᱟᱵᱚᱱ᱾ ᱜᱤᱫᱽᱨᱟᱹ ᱠᱚᱫᱚ ᱵᱟᱝᱟ᱾ ᱱᱚᱣᱟ ᱫᱚ ᱩᱱᱠᱤᱱ ᱫᱚᱠᱛᱟᱨᱮᱫ ᱠᱤᱱ, ᱩᱱᱠᱤᱱ ᱫᱚᱠᱛᱟᱨᱮᱫ ᱠᱤᱱ, ᱧᱮᱞ ᱠᱤᱱ ᱢᱮᱥᱮ᱾ ᱟᱫᱚ ᱤᱧ ᱦᱚᱸ ᱠᱚᱱᱯᱷᱟᱨᱢ ᱤᱧ ᱢᱮᱱᱟ, ᱪᱮᱫ ᱥᱤᱱᱤᱭᱟᱨ ᱨᱳᱵᱵᱟᱨ ᱦᱚᱸᱠᱚ ᱠᱮᱱᱥᱮᱞ ᱠᱮᱜᱼᱟ ᱥᱮ ᱪᱮᱫ? ᱥᱚᱱᱤᱵᱟᱨ ᱦᱩᱱᱟᱹᱝ ᱯᱷᱳᱱ ᱠᱟᱱᱟ᱾ ᱴᱷᱤᱠ ᱟᱪᱷᱮ, ᱡᱟᱥᱴ ᱦᱟᱱᱟ ᱢᱩᱪᱟᱹᱫ ᱦᱟᱸᱜ, ᱦᱟᱱᱟ ᱢᱩᱪᱟᱹᱫ ᱫᱚᱞᱮ ᱦᱮᱡ ᱮᱱᱟ, ᱟᱫᱚ ᱨᱚᱯᱚᱲ ᱫᱚ ᱦᱟᱱᱟ ᱠᱩᱞᱦᱤ ᱨᱮᱫᱚ ᱵᱟᱝ ᱦᱩᱭ ᱞᱮᱱᱟ᱾ ᱱᱤᱭᱟᱹ ᱠᱩᱞᱦᱤ ᱨᱮᱞᱮ ᱨᱚᱯᱚᱲ ᱮᱱᱟ, ᱮᱱᱨᱮᱦᱚᱸ ᱢᱮᱱᱮᱫᱼᱟ ᱠᱤᱪᱷᱩ ᱦᱚᱲ ᱡᱩᱫᱤ ᱠᱚ ᱵᱮᱝᱜᱚᱞ ᱠᱩᱲᱤ ᱟᱨ ᱱᱚᱰᱮ ᱟᱫᱚ ᱚᱱᱟ ᱜᱮᱛᱚ ᱠᱟᱛᱷᱟ ᱢᱟ᱾ ᱵᱟᱝ, ᱟᱫᱚ ᱤᱧ ᱢᱮᱛᱟᱭ ᱠᱟᱱᱟ᱾ ᱜᱚᱴᱟ ᱟᱵᱚ ᱫᱚ ᱵᱤᱦᱟᱨ, ᱵᱮᱝᱜᱚᱞ, ᱩᱲᱤᱥᱥᱟ, ᱜᱚᱴᱟ ᱜᱮ ᱢᱤᱫᱴᱮᱱ ᱜᱮ ᱛᱟᱵᱚᱱ᱾ ᱵᱤᱦᱟᱨ, ᱵᱮᱝᱜᱚᱞ, ᱵᱤᱦᱟᱨ ᱨᱮᱦᱚᱸ ᱥᱟᱱᱛᱟᱲ ᱛᱮᱜᱮ ᱵᱚᱱ ᱨᱚᱲ ᱠᱟᱱᱟ, ᱵᱮᱝᱜᱚᱞ ᱨᱮᱦᱚᱸ ᱥᱟᱱᱛᱟᱲ ᱛᱮᱜᱮ ᱵᱚᱱ ᱨᱚᱲ ᱠᱟᱱᱟ, ᱡᱷᱟᱲᱠᱷᱚᱸᱰ ᱨᱮᱦᱚᱸ ᱥᱟᱱᱛᱟᱲ ᱛᱮᱜᱮ ᱵᱚᱱ ᱨᱚᱲ ᱠᱟᱱᱟ, ᱟᱥᱟᱢ ᱨᱮᱦᱚᱸ ᱥᱟᱱᱛᱟᱲ ᱛᱮᱜᱮ ᱵᱚᱱ ᱨᱚᱲ ᱠᱟᱱᱟ᱾ ᱟᱥᱟᱢ ᱨᱮᱱ ᱪᱷᱟᱹᱛᱤᱠ, ᱟᱸᱡᱚᱢ ᱢᱮ, ᱟᱥᱟᱢ ᱨᱮᱱ ᱪᱷᱟᱹᱛᱤᱠ ᱱᱚᱰᱮ ᱪᱷᱟᱹᱛᱤᱠ ᱛᱮ ᱨᱚᱲ ᱞᱮᱠᱷᱟᱱ ᱱᱚᱰᱮ ᱫᱚᱠᱚ ᱵᱩᱡᱷᱟᱹᱣ ᱛᱟᱭᱟ᱾ ᱟᱵᱚ ᱦᱚᱸᱵᱚᱱ ᱵᱩᱡᱷᱟᱹᱣ ᱫᱟᱲᱮᱭᱟᱜ ᱛᱟᱭᱟ ᱡᱮ, ᱢᱟᱱᱮ ᱟᱥᱟᱢ ᱨᱮᱱᱟᱜ ᱨᱚᱲ ᱛᱟᱭ᱾ ᱵᱮᱝᱜᱚᱞ ᱨᱮᱱᱟᱜ ᱵᱮᱝᱜᱚᱞᱤ ᱦᱚᱸ ᱟᱵᱚ ᱵᱚᱱ ᱵᱩᱡᱷᱟᱹᱣ ᱫᱟᱲᱮᱭᱟᱜᱼᱟ? ᱵᱟᱵᱚᱱ ᱵᱩᱡᱷᱟᱹᱣ ᱫᱟᱲᱮᱭᱟᱜᱼᱟ᱾ ᱚᱸᱰᱮᱱᱤᱡ ᱥᱟᱱᱛᱟᱲ ᱱᱚᱰᱮ ᱥᱟᱱᱛᱟᱲ ᱛᱮ ᱨᱚᱲ ᱢᱮ ᱡᱮ ᱥᱟᱱᱛᱟᱲ ᱫᱚᱵᱚᱱ ᱵᱩᱡᱷᱟᱹᱣ ᱫᱟᱲᱮᱭᱟᱜᱼᱟ᱾ ᱚᱱᱠᱟᱜᱮ ᱱᱚᱰᱮᱱᱤᱡ ᱥᱟᱱᱛᱟᱲ ᱦᱟᱸᱰᱮ ᱪᱟᱞᱟᱣ ᱠᱟᱛᱮ ᱥᱟᱱᱛᱟᱲ ᱛᱮ ᱨᱚᱲ ᱢᱮ᱾ ᱦᱚᱸ, ᱴᱷᱤᱠ ᱜᱮᱭᱟ᱾ ᱦᱟᱱᱮ ᱨᱤᱞᱤᱝ ᱠᱚᱲᱟ ᱫᱚ 10 ᱴᱟᱠᱟᱧ ᱠᱚᱭ ᱡᱚᱝᱟ᱾ ᱚᱱᱟ ᱨᱮᱠᱚᱨᱰ ᱡᱚᱛᱚ ᱨᱮᱠᱚᱨᱰ᱾ ᱠᱟᱹᱴᱤᱡ ᱞᱮᱴᱚ ᱛᱮᱫ ᱦᱟᱛᱟᱣ ᱢᱮ, ᱞᱮᱴᱚ ᱛᱮᱫ᱾ ᱦᱟᱱᱛᱮ ᱠᱷᱚᱱᱮᱢ ᱯᱷᱳᱴᱳ ᱠᱟᱱᱟ᱾ ᱥᱚᱢᱟᱡᱽ ᱨᱮᱱᱟᱜ ᱫᱚ ᱟᱵᱚ ᱫᱚ ᱦᱩᱱᱟᱹᱝ ᱜᱟᱢᱪᱷᱟ ᱜᱮ ᱦᱩᱱᱟᱹᱝ᱾ ᱪᱤᱠᱟᱹᱭᱟᱢ? ᱛᱮᱦᱮᱧ ᱢᱟ ᱚᱱᱠᱟ ᱴᱷᱤᱠᱟᱹᱱᱟ ᱵᱟᱹᱱᱩᱜ ᱠᱟᱹᱢᱤ ᱠᱚᱨᱮ ᱵᱚᱱ ᱛᱟᱦᱮᱸ ᱠᱟᱱᱟ᱾ ᱯᱟᱴᱟ ᱥᱤᱭᱳᱜ ᱠᱚᱞᱮ ᱡᱚᱲᱟᱣ᱾ ᱥᱚᱢᱚᱭ ᱠᱟᱱᱟ᱾ ᱵᱟᱢ ᱯᱷᱳᱴᱳᱭᱮᱫ ᱞᱮᱭᱟ ᱥᱮ, ᱟᱨᱮᱢ ᱫᱮᱠᱷᱟᱣ ᱠᱷᱟᱱ᱾ ᱵᱟᱝᱟ, ᱞᱟᱹᱭ ᱟᱠᱟᱫ ᱛᱮ ᱟᱹᱞᱤᱧ ᱚᱠᱟ ᱞᱮᱠᱟᱧ ᱨᱚᱲ ᱠᱟᱱᱟ, ᱚᱱᱟ ᱠᱟᱹᱢᱤ ᱢᱮ ᱡᱮ᱾ ᱦᱳᱭ, ᱯᱩᱭᱥᱟᱹ ᱡᱚᱛᱚ ᱢᱟ ᱵᱟᱝᱟ᱾ 10 ᱴᱟᱠᱟ ᱟᱹᱜᱩ ᱡᱮ ᱱᱤᱭᱟᱹᱛᱤ ᱟᱢ ᱦᱚᱸ ᱥᱤᱠᱷᱱᱟᱹᱛ ᱠᱚᱜ ᱢᱮ ᱢᱮᱱᱛᱮ ᱵᱚᱱ ᱢᱚᱱᱮᱭᱟᱵᱚᱱ᱾ ᱵᱟᱵᱟ ᱛᱟᱠᱚ ᱡᱚᱠᱷᱚᱱ ᱦᱳᱭ, ᱛᱟᱦᱮᱸ ᱠᱟᱱᱟ᱾ ᱱᱤᱝᱠᱟᱹ ᱴᱤᱯ ᱠᱚ ᱚᱛᱟᱭ, ᱚᱱᱟ ᱦᱤᱥᱟᱹᱵ ᱛᱮᱫᱚ ᱟᱫᱚ ᱡᱚᱦᱟᱨ ᱠᱮᱫ ᱤᱧ ᱦᱚᱸ᱾ ᱵᱟᱝ, ᱡᱟᱦᱟᱸ ᱞᱮᱠᱟ ᱡᱚᱦᱟᱨ ᱟᱫᱚ ᱵᱚ᱾ ᱡᱮᱢᱛᱤ ᱩᱱᱟᱹᱜ ᱫᱚ ᱩᱱᱟᱹᱜ ᱮᱢ ᱥᱟᱢᱵᱲᱟᱣ ᱫᱟᱲᱮᱭᱟᱜ ᱠᱟᱱᱟ᱾ ᱴᱤᱯ ᱵᱚᱱ ᱚᱛᱟ ᱟᱠᱟᱫ ᱟᱢ ᱵᱟᱵᱟ ᱢᱟ ᱴᱷᱤᱠ ᱠᱟᱢ ᱨᱮᱰᱤᱢᱮᱰ ᱠᱟᱜ ᱢᱮ, ᱞᱟᱹᱭᱟᱢ ᱠᱟᱹᱱᱟᱹᱧ᱾ ᱦᱳᱭ, ᱦᱳᱭ, ᱦᱳᱭ᱾ ᱵᱟᱹᱵᱩ ᱛᱟᱠᱚ, ᱡᱮᱦᱮᱛᱩ ᱟᱵᱚᱣᱟᱜ ᱱᱤᱛᱚᱜ ᱫᱚ ᱢᱤᱫ ᱯᱟᱹᱭ ᱛᱮᱵᱚᱱ ᱥᱟᱢᱴᱟᱣ ᱟᱠᱟᱱ ᱠᱷᱟᱱ, ᱛᱚ ᱮᱱᱛᱮ ᱨᱮᱦᱚᱸ ᱵᱚᱱ ᱥᱠᱩᱞ ᱫᱚᱵᱚᱱ ᱴᱷᱮᱞᱟᱣ ᱠᱟᱠᱚ ᱜᱮᱭᱟ ᱢᱮᱱᱛᱮ ᱡᱚᱛᱚ ᱦᱚᱲ ᱵᱚᱱ ᱢᱚᱱᱮᱭᱮᱫᱼᱟ ᱟᱵᱚ᱾ ᱚᱱᱟᱜᱮ ᱠᱟᱛᱷᱟ ᱫᱚ᱾ ᱪᱮᱫᱟᱜ ᱮᱱᱟᱝ ᱫᱚ ᱟᱵᱚ ᱦᱟᱥᱟ ᱵᱚᱱ ᱜᱚᱜ ᱞᱮᱫ ᱛᱟᱦᱮᱱ ᱪᱟᱹᱠᱞᱤ ᱛᱮ, ᱛᱚ ᱱᱤᱛᱚᱜ ᱫᱚ ᱱᱟᱦᱟᱜ ᱵᱟᱵᱚᱱ ᱜᱚᱜᱮᱫ ᱨᱮᱦᱚᱸ, ᱵᱟᱵᱚ ᱜᱚᱜᱮᱫ ᱨᱮᱦᱚᱸ ᱵᱚ, ᱢᱟᱱᱮ ᱮᱱ ᱨᱮᱦᱚᱸ, ᱮᱱ ᱨᱮᱦᱚᱸ ᱠᱟᱹᱴᱤᱡ ᱵᱚᱱ ᱴᱷᱮᱞᱟ ᱠᱟᱠᱚ ᱠᱟᱱ ᱥᱠᱩᱞ ᱥᱮᱱ᱾ ᱛᱚ ᱮᱱᱛᱮ ᱨᱮᱦᱚᱸ ᱱᱤᱭᱟᱹ ᱠᱟᱛᱷᱟ ᱡᱩᱫᱤ ᱠᱚ ᱪᱮᱯᱮᱫ ᱟᱹᱜᱩ ᱡᱚᱝᱟ, ᱮᱱᱛᱮ ᱨᱮᱦᱚᱸ ᱦᱟᱲᱟᱢ ᱟᱨ ᱵᱩᱰᱷᱤ ᱠᱚ ᱠᱚ ᱞᱟᱹᱭ ᱫᱟᱲᱮᱭᱟᱵᱚᱱᱟ ᱡᱮ ᱦᱟᱯᱮᱱ ᱫᱤᱱ ᱞᱟᱹᱜᱤᱫ ᱢᱟᱱᱮ ᱟᱵᱚᱨᱤᱱ ᱢᱟᱱᱮ ᱟᱠᱚᱣᱟᱜ ᱤᱭᱟᱹ ᱞᱟᱹᱜᱤᱫ᱾ ᱤᱱᱟᱹ ᱢᱤᱫᱴᱟᱝ᱾ ᱢᱤᱫᱴᱟᱝ ᱵᱷᱟᱨᱚᱛ ᱫᱤᱥᱚᱢᱮᱢ ᱪᱟᱞᱟᱣᱮᱱᱟ, ᱡᱮ ᱟᱵᱚ ᱳᱰᱤᱥᱟ ᱨᱮᱦᱚᱸᱢ ᱫᱟᱬᱟ ᱫᱟᱲᱮᱭᱟᱜᱼᱟ᱾ ᱪᱮᱫ ᱞᱮᱠᱟᱛᱮ ᱱᱚᱣᱟ ᱡᱤᱱᱤᱥᱴᱟ ᱚᱞ ᱟᱠᱟᱱᱟ, ᱱᱚᱜᱼᱚ ᱱᱚᱣᱟ ᱡᱤᱱᱤᱥᱴᱟ ᱚᱞ ᱟᱠᱟᱱ, ᱱᱚᱣᱟ ᱡᱤᱱᱤᱥᱴᱟ ᱜᱮ ᱟᱵᱚ ᱵᱚᱱ ᱨᱮᱸᱜᱮᱡᱚᱜ ᱠᱟᱱᱟ᱾ ᱱᱚᱣᱟ ᱡᱤᱱᱤᱥ ᱛᱮ ᱥᱤᱠᱠᱷᱤᱛᱚ ᱞᱟᱜᱟᱫ ᱛᱮ ᱟᱵᱚᱨᱮᱱ ᱜᱤᱫᱽᱨᱟᱹ ᱦᱚᱭᱛᱳ ᱟᱵᱚ ᱦᱟᱲᱟᱢ ᱠᱚ ᱵᱟᱵᱚᱱ ᱪᱟᱞᱟᱣ ᱟᱠᱟᱱ ᱨᱮᱦᱚᱸ, ᱛᱚ ᱟᱵᱚ ᱱᱤᱛᱚᱜ ᱠᱚᱲᱟ ᱜᱤᱫᱽᱨᱟᱹ ᱠᱚᱫᱚ ᱵᱚᱱ ᱴᱷᱮᱞᱟᱣ ᱠᱟᱠᱚᱣᱟ ᱡᱮ ᱠᱟᱛᱷᱟ᱾ ᱠᱟᱱᱴᱷᱟᱲᱵᱟᱲᱤ ᱞᱩᱜᱩ ᱵᱩᱨᱩ, ᱚᱱᱟ ᱵᱟᱵᱚ ᱥᱮᱴᱮᱨᱚᱜᱼᱟ ᱵᱚᱱ, ᱚᱱᱟ ᱨᱮᱱᱟᱜ ᱠᱟᱛᱷᱟ᱾ ᱚᱱᱟ ᱢᱟ ᱞᱟᱛᱟᱨ ᱯᱟᱹᱪᱷᱞᱟᱹ ᱞᱟᱛᱟᱨ, ᱵᱟᱝᱟ, ᱥᱚᱨᱠᱟᱨ ᱫᱚ ᱮᱢᱚᱜ ᱠᱟᱱ ᱜᱮᱭᱟ᱾ ᱥᱚᱨᱠᱟᱨ ᱫᱚ ᱮᱢᱚᱜ ᱠᱟᱱᱟ, ᱥᱚᱨᱠᱟᱨᱮ ᱢᱮᱱᱮᱜᱼᱟ ᱡᱮ ᱟᱯᱮ ᱫᱮ, ᱢᱟᱱᱮ ᱱᱚᱜᱼᱚᱭ ᱡᱮ ᱟᱵᱚ ᱮᱴᱟᱜ ᱡᱟᱹᱛᱤ ᱫᱷᱚᱨᱚᱢ ᱛᱮᱵᱚ ᱚᱞᱚᱜ ᱠᱟᱱᱟ ᱵᱚ, ᱩᱱᱠᱩ ᱞᱮᱠᱟ ᱟᱯᱮ ᱦᱚᱸ ᱵᱮᱱᱟᱜ ᱯᱮ, ᱟᱯᱮ ᱪᱮᱫ ᱜᱮᱯᱮ ᱠᱷᱚᱡᱚᱜᱼᱟ ᱚᱱᱟ ᱜᱤᱧ ᱮᱢᱟ ᱯᱮᱭᱟ᱾ ᱟᱫᱚ ᱟᱵᱚ ᱢᱟ ᱟᱹᱰᱤ ᱞᱟᱛᱟᱨ ᱨᱮᱜᱮ ᱢᱮᱱᱟᱜ ᱵᱚᱱᱟ, ᱚᱱᱟ ᱠᱷᱟᱹᱛᱤᱨ ᱛᱮ ᱱᱤᱛ ᱦᱚᱸ ᱵᱟᱵᱚ ᱥᱤᱠᱷᱱᱟᱹᱛ ᱟᱠᱟᱱᱟ᱾ ᱚᱱᱟ ᱱᱟᱯᱟᱭ ᱠᱟᱱ ᱜᱮᱭᱟ᱾ ᱪᱮᱫᱟᱜ? ᱛᱟᱨ ᱢᱟᱱᱮ ᱟᱵᱚ ᱵᱮᱥ ᱨᱮᱵᱚᱱ ᱛᱟᱦᱮᱱᱟ ᱚᱠᱟ ᱞᱮᱠᱟ ᱚᱱᱠᱟ᱾ ᱢᱤᱫᱴᱟᱝ ᱡᱟᱦᱮᱨ ᱜᱟᱲ ᱠᱤ ᱵᱟᱝ ᱡᱟᱦᱟᱱᱟᱜ ᱜᱮ ᱟᱵᱚ ᱚᱱᱠᱟ ᱟᱵᱚ ᱱᱚᱣᱟ ᱟᱵᱚᱣᱟᱜ ᱢᱮᱫ ᱢᱟᱨᱥᱟᱞ ᱡᱩᱫᱤ ᱵᱚᱱ ᱵᱮᱱᱟᱣᱟ, ᱟᱵᱚᱣᱟᱜ ᱢᱟ ᱫᱟᱫᱟ, ᱟᱵᱚᱣᱟᱜ ᱢᱟ ᱢᱩᱸᱫᱽᱨᱤ ᱢᱟ ᱡᱟᱦᱟᱸ ᱨᱮᱜᱮᱢ, ᱡᱟᱦᱟᱸ ᱜᱮ ᱢᱮᱱᱟᱜ ᱛᱟᱵᱚᱱᱟ, ᱪᱤᱞᱤ ᱦᱚᱸ ᱵᱟᱭ ᱡᱟᱦᱟᱸ ᱨᱮᱜᱮᱢ ᱫᱷᱚᱨᱥᱚᱱᱟ, ᱟᱵᱚᱣᱟᱜ ᱢᱟ ᱡᱟᱦᱮᱨ ᱜᱟᱲ᱾ ᱱᱤᱱᱟᱹ ᱠᱟᱛᱷᱟᱧ ᱢᱮᱱᱮᱫᱼᱟ, ᱟᱵᱚ ᱡᱮᱢᱛᱤ ᱟᱠᱚ ᱪᱟᱹᱠᱨᱤ ᱞᱮᱠᱟ, ᱟᱵᱚ ᱫᱚ ᱢᱤᱫ ᱫᱤᱱ ᱨᱮᱜᱮ ᱵᱚᱸᱜᱟ ᱫᱚ᱾ ᱩᱱᱠᱩ ᱠᱚ ᱪᱟᱹᱠᱨᱤ ᱠᱚᱜᱼᱟ, ᱟᱵᱚ ᱢᱤᱫᱴᱟᱝ ᱱᱟᱭᱠᱮ, ᱵᱩᱡᱷᱟᱹᱣ ᱠᱮᱜᱼᱟ? ᱟᱵᱚ ᱫᱚ ᱢᱤᱫ ᱫᱤᱱ ᱨᱮᱜᱮ ᱚᱱᱟ ᱫᱚ ᱜᱚᱴᱟ ᱵᱚᱸᱜᱟᱜᱼᱟ᱾ ᱚᱱᱟ ᱦᱚᱸ ᱤᱱᱟᱹᱜ ᱠᱷᱟᱱ, ᱟᱵᱚ ᱢᱤᱫᱴᱟᱝ ᱤᱱᱟᱹᱜ ᱠᱷᱟᱱ ᱫᱚ ᱟᱢᱤᱡ ᱵᱟᱹᱵᱩ ᱦᱚᱸ ᱫᱷᱚᱨᱚ ᱵᱷᱩᱵᱽᱱᱮᱥᱚᱨ ᱨᱮ ᱢᱮᱱᱟᱭ ᱨᱮᱦᱚᱸ ᱩᱱᱤ ᱢᱤᱫᱴᱟᱝ ᱪᱷᱩᱴᱤ ᱠᱚ ᱮᱢᱟᱭᱟ᱾ ᱪᱷᱩᱴᱤ ᱠᱚ ᱮᱢᱟᱭᱟ᱾ ᱟᱞᱮ ᱫᱚ ᱢᱤᱫ ᱫᱤᱱ ᱨᱮᱜᱮ ᱟᱞᱮ ᱵᱚᱸᱜᱟ ᱦᱩᱭᱩᱜᱼᱟ᱾ ᱱᱚᱣᱟ ᱢᱟᱥᱚ, ᱱᱚᱣᱟ ᱢᱟᱱᱮ ᱱᱚᱣᱟ ᱪᱟᱸᱫᱚ, ᱱᱚᱣᱟ ᱫᱤᱱ᱾ ᱱᱚᱣᱟ ᱫᱤᱱ ᱨᱮ ᱟᱞᱮ ᱵᱚᱸᱜᱟ ᱦᱩᱭᱩᱜᱼᱟ᱾ ᱚᱱᱟ ᱫᱚ ᱥᱚᱨᱠᱟᱨ ᱦᱚᱸ ᱟᱲᱟᱜᱟ᱾ ᱫᱟᱫᱟ, ᱟᱨ ᱪᱮᱫ ᱞᱟᱝ ᱜᱟᱯᱟᱞᱢᱟᱨᱟᱣᱟ? ᱟᱫᱚ ᱜᱟᱯᱟᱞᱢᱟᱨᱟᱣ ᱫᱚ ᱟᱯᱮ? ᱤᱧ ᱦᱚᱸ ᱫᱟᱫᱟ ᱜᱮ᱾ ᱫᱟᱫᱟ᱾ ᱱᱚᱛᱮ ᱧᱚᱜ ᱵᱚᱱ ᱦᱮᱡ ᱧᱚᱜᱚᱜᱼᱟ᱾ ᱱᱚᱛᱮ ᱢᱤᱫ ᱰᱚᱸᱰᱮᱠ ᱵᱚᱱ ᱛᱤᱸᱜᱩ ᱧᱚᱜᱼᱟ, ᱥᱩᱨ ᱥᱮᱫ ᱵᱚᱱ ᱦᱮᱡ ᱧᱚᱜᱚᱜᱼᱟ᱾ ᱥᱩᱨ ᱧᱚᱜᱚᱜ ᱯᱮ, ᱥᱩᱨ ᱧᱚᱜᱚᱜ, ᱡᱚᱛᱚ ᱵᱮᱨᱮᱫ ᱯᱮ᱾ ᱡᱚᱛᱚ ᱵᱮᱨᱮᱫ ᱯᱮ᱾ ᱡᱚᱛᱚ ᱜᱮ ᱛᱤᱸᱜᱩᱱ ᱯᱮ᱾ ᱢᱟ, ᱟᱢ ᱦᱚᱸ ᱱᱚᱛᱮ᱾ ᱡᱷᱚᱛᱚ ᱠᱩᱞᱦᱤ ᱵᱚᱱ ᱫᱟᱬᱟᱱᱟ, ᱡᱟᱦᱟᱸᱭ ᱜᱮᱵᱚᱱ ᱧᱟᱢ ᱠᱚᱣᱟ, ᱡᱟᱦᱟᱸ ᱞᱮᱠᱟ ᱵᱚᱱ ᱧᱟᱢ ᱠᱚᱣᱟ, ᱟᱭᱳ ᱛᱟᱠᱚ, ᱵᱟᱵᱟ ᱛᱟᱠᱚ, ᱜᱤᱫᱽᱨᱟᱹ ᱯᱤᱫᱽᱨᱟᱹ ᱡᱟᱦᱟᱸᱭ ᱜᱮᱵᱚᱱ ᱧᱟᱢ ᱠᱚᱣᱟ, ᱩᱱᱠᱩ ᱥᱟᱞᱟᱜ ᱵᱚᱱ ᱨᱚᱯᱚᱲᱟ᱾ ᱪᱮᱫ ᱱᱟᱹᱯᱤᱛ ᱛᱮ ᱛᱮᱦᱮᱧ ᱞᱮ ᱦᱮᱡ ᱟᱠᱟᱱᱟ, ᱯᱟᱞᱮᱱ ᱡᱷᱚᱛᱚ ᱦᱚᱲ ᱚᱞᱪᱤᱠᱤ ᱤᱫᱤ ᱠᱟᱛᱮ ᱫᱚᱵᱚᱱ ᱵᱟᱲᱟᱭ ᱜᱮᱭᱟ᱾ ᱵᱟᱲᱟᱭᱟᱵᱚᱱ ᱪᱮ ᱵᱟᱝᱟ? ᱛᱤᱱᱟᱹᱜ ᱦᱚᱲ ᱵᱚᱱ ᱵᱟᱲᱟᱭᱟ? ᱞᱟᱡᱟᱜ ᱨᱮᱱᱟᱜ ᱠᱟᱛᱷᱟ ᱫᱚ ᱵᱟᱝᱟ, ᱵᱟᱝ ᱵᱟᱲᱟᱭ ᱦᱚᱸ ᱵᱷᱟᱹᱜᱤ ᱠᱟᱛᱷᱟ ᱜᱮ᱾ ᱟᱫᱚ ᱤᱧ ᱢᱟ ᱵᱟᱹᱧ ᱵᱟᱲᱟᱭ᱾ ᱟᱨ ᱛᱤᱱᱟᱹᱜ ᱵᱟᱵᱚᱱ ᱵᱟᱲᱟᱭᱟ? ᱯᱟᱞᱮᱱ ᱟᱹᱰᱤ ᱜᱟᱱ ᱦᱚᱲ ᱵᱟᱵᱚᱱ ᱵᱟᱲᱟᱭ ᱜᱮᱭᱟ᱾ ᱦᱳᱭ᱾ ᱡᱟᱹᱥᱛᱤ ᱜᱟᱱ ᱜᱮ ᱦᱟᱸᱜ ᱵᱟᱵᱚᱱ ᱵᱟᱲᱟᱭᱟ᱾ ᱟᱵᱚᱨᱮᱱ ᱜᱤᱫᱽᱨᱟᱹ ᱯᱤᱫᱽᱨᱟᱹ ᱦᱚᱸ ᱱᱟᱜ ᱵᱟᱠᱚ ᱵᱟᱲᱟᱭᱟ, ᱟᱵᱚ ᱦᱚᱸ ᱵᱟᱵᱚᱱ ᱵᱟᱲᱟᱭᱟ᱾ ᱟᱵᱚ ᱵᱟᱵᱟ ᱛᱟᱠᱚ ᱢᱟ ᱦᱚᱸ ᱩᱱᱟᱹᱜ ᱥᱤᱠᱠᱷᱤᱛ ᱵᱟᱠᱚ ᱛᱟᱦᱮᱸ ᱠᱟᱱᱟ᱾ ᱟᱫᱚ ᱟᱞᱮ ᱫᱚ ᱚᱱᱟ ᱱᱟᱹᱯᱤᱛ ᱜᱮᱞᱮ ᱦᱮᱡ ᱟᱠᱟᱱᱟ ᱡᱮ ᱟᱵᱚ ᱡᱷᱚᱛᱚ ᱦᱚᱲ ᱵᱚᱱ ᱪᱮᱫᱚᱜᱼᱟ, ᱚᱞᱪᱤᱠᱤ ᱜᱮᱵᱚᱱ ᱪᱮᱫᱚᱜᱼᱟ᱾ ᱚᱞᱪᱤᱠᱤ ᱫᱚ ᱪᱮᱫᱟᱜ? ᱱᱚᱣᱟ ᱫᱚ ᱟᱵᱚᱣᱟᱜ ᱡᱟᱱᱟᱢ ᱟᱲᱟᱝ ᱨᱮᱱᱟᱜ ᱪᱤᱠᱤ ᱠᱟᱱᱟ᱾ ᱪᱤᱠᱤ ᱦᱚᱸ ᱱᱟᱜ ᱴᱷᱟᱹᱣᱠᱟᱹ ᱫᱷᱟᱨᱟᱧ ᱢᱮᱱᱮᱜᱼᱟ, ᱡᱟᱦᱟᱸ ᱵᱚᱱ ᱚᱞᱟ ᱚᱱᱟ ᱫᱚᱵᱚᱱ ᱪᱤᱠᱤ ᱠᱟᱱᱟ᱾ ᱟᱵᱚ ᱫᱚ ᱱᱤᱛ ᱫᱷᱟᱹᱵᱤᱡ ᱟᱵᱚᱨᱮᱱ ᱜᱤᱫᱽᱨᱟᱹ ᱯᱤᱫᱽᱨᱟᱹ ᱫᱚ ᱪᱮᱫ ᱛᱮᱠᱚ ᱚᱞᱚᱜ ᱠᱟᱱᱟ? ᱩᱲᱤᱭᱟ ᱛᱮᱠᱚ ᱚᱞᱚᱜ ᱠᱟᱱᱟ, ᱟᱨ ᱵᱟᱝᱠᱷᱟᱱ ᱤᱝᱞᱤᱥ ᱛᱮᱠᱚ ᱚᱞᱚᱜ ᱠᱟᱱᱟ, ᱟᱨ ᱵᱟᱝᱠᱷᱟᱱ ᱦᱤᱱᱫᱤ ᱛᱮᱠᱚ ᱚᱞᱚᱜ ᱠᱟᱱᱟ᱾ ᱦᱳᱭ᱾ ᱱᱚᱜᱼᱚ ᱱᱚᱣᱟ ᱠᱮᱸᱫᱽᱨᱟᱯᱟᱲᱟ ᱦᱚᱲ ᱠᱟᱹᱱᱟᱹᱧ᱾ ᱦᱤᱱᱫᱤ ᱛᱮᱵᱚᱱ ᱚᱞᱮᱜᱼᱟ, ᱦᱤᱱᱫᱤ ᱛᱮᱵᱚᱱ ᱚᱞᱮᱜᱼᱟ, ᱤᱝᱞᱤᱥ ᱛᱮᱵᱚᱱ ᱚᱞᱮᱜᱼᱟ, ᱩᱲᱤᱭᱟ ᱛᱮᱵᱚᱱ ᱚᱞᱮᱜᱼᱟ᱾ ᱛᱤᱞᱤ ᱜᱮ ᱟᱹᱥᱩᱞᱚᱜᱼᱟᱭ᱾ ᱟᱫᱚ ᱱᱤᱛᱚᱜ ᱚᱠᱛᱚ ᱥᱮᱴᱮᱨ ᱟᱠᱟᱱᱟ, ᱟᱵᱚᱨᱮᱱ ᱜᱤᱫᱽᱨᱟᱹ ᱫᱚ ᱟᱵᱚ ᱛᱮᱵᱚᱱ ᱥᱮᱪᱮᱫ ᱠᱚᱣᱟ᱾ ᱠᱚᱢ ᱥᱮ ᱠᱚᱢ ᱥᱮᱪᱮᱫᱚᱜ ᱫᱚᱨᱠᱟᱨ᱾ ᱪᱮᱫᱟᱜ ᱥᱮ ᱡᱟᱦᱟᱸ ᱞᱮᱠᱟ ᱟᱭᱳᱼᱵᱟᱵᱟ ᱫᱚ ᱡᱟᱦᱟᱸ ᱛᱤᱱᱟᱹᱜ ᱮ ᱱᱤᱫᱷᱟᱹᱱ ᱮᱱ ᱨᱮᱦᱚᱸ, ᱩᱱᱤ ᱫᱚ ᱟᱵᱚ ᱜᱮᱵᱚᱱ ᱧᱮᱞᱮᱭᱟ᱾ ᱥᱮ ᱟᱭᱳᱼᱵᱟᱵᱟ ᱦᱟᱲᱟᱢ ᱞᱮᱱᱠᱷᱟᱱ ᱵᱚᱱ ᱰᱷᱟᱠᱞᱟᱣ ᱜᱤᱰᱤ ᱠᱟᱭᱟ, ᱥᱮ ᱵᱚᱱ ᱛᱷᱤᱭᱟᱹ ᱜᱤᱰᱤ ᱠᱟᱭᱟ? ᱚᱱᱠᱟ ᱢᱟ ᱵᱟᱝ ᱠᱟᱱᱟ ᱱᱟᱦᱟᱜ᱾ ᱟᱵᱚᱨᱮᱱ ᱟᱭᱳᱼᱵᱟᱵᱟ ᱡᱟᱦᱟᱸ ᱛᱤᱱᱟᱹᱜ ᱠᱤᱱ ᱱᱤᱫᱷᱟᱹᱱ ᱨᱮᱦᱚᱸ, ᱩᱱᱠᱩ ᱫᱚ ᱟᱹᱥᱩᱞ ᱦᱩᱭᱩᱜ ᱜᱮᱭᱟ᱾ ᱚᱱᱠᱟᱜᱮ ᱟᱵᱚᱣᱟᱜ ᱡᱟᱱᱟᱢ ᱟᱲᱟᱝ ᱡᱟᱦᱟᱸ ᱥᱟᱱᱛᱟᱲ, ᱚᱱᱟ ᱨᱮᱱᱟᱜ ᱪᱤᱠᱤ ᱦᱩᱭᱩᱜ ᱠᱟᱱᱟ ᱚᱞ ᱪᱤᱠᱤ, ᱡᱟᱦᱟᱸ ᱜᱩᱨᱩ ᱜᱚᱢᱠᱮ ᱩᱰᱩᱠ ᱞᱮᱫᱟ᱾ ᱜᱩᱨᱩ ᱜᱚᱢᱠᱮ 1925 ᱨᱮ ᱱᱚᱣᱟ ᱚᱞ ᱪᱤᱠᱤ ᱩᱰᱩᱠ ᱞᱮᱫᱼᱟ, ᱡᱚᱛᱚ ᱦᱚᱲ ᱵᱚᱱ ᱵᱟᱲᱟᱭᱟ ᱯᱟᱞᱮ᱾ ᱟᱫᱚ 1925 ᱨᱮ ᱚᱞ ᱪᱤᱠᱤ ᱩᱰᱩᱠ ᱞᱮᱫᱼᱟᱭ, 2025 ᱛᱮ 100 ᱥᱮᱨᱢᱟ ᱯᱩᱨᱟᱹᱜ ᱠᱟᱱᱟ᱾ 1925 ᱠᱷᱚᱱ 2025 100 ᱥᱮᱨᱢᱟ ᱯᱩᱨᱟᱹᱜ ᱠᱟᱱᱟ᱾ 2025 ᱦᱩᱭᱩᱜ ᱞᱟᱹᱜᱤᱫ ᱟᱨ 6 ᱥᱮᱨᱢᱟ ᱜᱮ ᱥᱟᱨᱮᱡ ᱟᱠᱟᱱᱟ᱾ ᱢᱟᱱᱮ 94 ᱵᱚᱨᱥᱚ ᱛᱟᱵᱚᱱ ᱟᱵᱚᱣᱟᱜ ᱯᱟᱨᱚᱢ ᱟᱠᱟᱱᱟ᱾ 94 ᱵᱚᱨᱥᱚ ᱛᱮ ᱟᱵᱚ ᱚᱞ ᱪᱤᱠᱤ ᱵᱟᱵᱚᱱ ᱪᱮᱫ ᱫᱟᱲᱮ ᱟᱠᱟᱫᱟ᱾ ᱢᱟᱱᱮ 94 ᱵᱚᱨᱥᱚ ᱛᱮ ᱡᱩᱫᱤ ᱵᱟᱵᱚᱱ ᱪᱮᱫ ᱫᱟᱲᱮ ᱟᱠᱟᱫ, ᱮᱱᱠᱷᱟᱱ ᱧᱩᱛᱟᱹᱛ ᱜᱮ ᱵᱟᱝ ᱵᱩᱡᱷᱟᱹᱜ ᱠᱟᱱᱛᱮ? ᱦᱚᱸ, ᱧᱩᱛᱟᱹᱛ ᱜᱮ᱾ ᱟᱨ 6 ᱥᱮᱨᱢᱟ ᱛᱮ ᱟᱵᱚ ᱵᱚᱱ ᱪᱮᱫ ᱫᱟᱲᱮᱭᱟᱜᱼᱟ? ᱡᱩᱫᱤ ᱱᱚᱝᱠᱟ ᱫᱩᱲᱩᱵ ᱜᱮᱵᱚᱱ ᱛᱟᱦᱮᱱᱟ, ᱱᱚᱝᱠᱟ ᱛᱷᱤᱨ ᱜᱮᱵᱚᱱ ᱛᱟᱦᱮᱱᱟ, ᱮᱱᱠᱷᱟᱱ ᱫᱚ ᱟᱨᱦᱚᱸ 100 ᱥᱮᱨᱢᱟ ᱯᱟᱨᱚᱢᱚᱜᱼᱟ, ᱵᱟᱵᱚᱱ ᱪᱮᱫ ᱫᱟᱲᱮᱭᱟᱜᱼᱟ, ᱤᱱᱠᱟᱹ ᱜᱮ ᱛᱟᱦᱮᱱᱟ᱾ ᱟᱫᱚ ᱟᱞᱮ ᱫᱚ ᱱᱚᱣᱟ ᱞᱟᱹᱭ ᱞᱮ ᱦᱮᱡ ᱟᱠᱟᱱᱟ ᱡᱮ ᱱᱚᱣᱟ ᱢᱚᱱᱳᱦᱚᱨᱯᱩᱨ ᱟᱨ ᱵᱷᱟᱞᱤᱭᱟᱰᱟᱦᱟᱨ ᱟᱹᱛᱩ ᱨᱮᱱ ᱦᱚᱲ ᱚᱞᱪᱤᱠᱤ ᱠᱚ ᱪᱮᱫᱚᱜ ᱢᱟ ᱟᱨ ᱟᱞᱮᱭᱟᱜ ᱱᱚᱢᱵᱚᱨ ᱠᱚ ᱫᱚᱦᱚᱭ ᱢᱟ᱾ ᱡᱩᱫᱤ ᱱᱚᱰᱮᱱ ᱠᱚ ᱚᱞᱪᱤᱠᱤ ᱫᱚᱨᱚᱫᱤᱭᱟᱹ ᱫᱩᱞᱟᱹᱲᱤᱭᱟᱹ ᱦᱚᱲ ᱠᱚ ᱢᱮᱱᱟᱜ ᱠᱚᱣᱟ, ᱩᱱᱠᱩ ᱡᱩᱫᱤ ᱟᱯᱮ ᱨᱮᱱ ᱱᱚᱰᱮ ᱠᱚ ᱚᱞᱪᱤᱠᱤ ᱩᱱᱟᱹᱜ ᱥᱮᱬᱟ ᱟᱠᱟᱫ ᱦᱚᱲ ᱠᱚ ᱵᱟᱹᱱᱩᱜ ᱠᱚᱣᱟ, ᱟᱞᱮᱭᱟᱜ ᱱᱚᱢᱵᱚᱨ ᱫᱚᱦᱚ ᱠᱟᱜ ᱯᱮ᱾ ᱟᱹᱰᱤᱜᱟᱱ ᱢᱮᱱᱟᱜ ᱞᱮᱭᱟ ᱱᱚᱰᱮ ᱟᱞᱮ ᱥᱟᱶᱛᱮ, ᱠᱩᱞᱤᱭᱟᱱᱟ ᱵᱞᱚᱠ ᱨᱮᱱ ᱥᱟᱱᱟᱢ ᱦᱚᱲ ᱢᱮᱱᱟᱜ ᱠᱚᱣᱟ᱾ ᱟᱞᱮ ᱴᱷᱮᱱ ᱠᱷᱚᱱ ᱱᱚᱢᱵᱚᱨ ᱤᱫᱤ ᱯᱮ᱾ ᱟᱞᱮ ᱥᱟᱹᱜᱟᱹᱭ ᱡᱚᱲᱟᱣ ᱟᱛᱮᱫ ᱡᱟᱦᱟᱸ ᱞᱮᱠᱟ ᱠᱷᱚᱱ ᱜᱮ ᱢᱤᱫᱴᱟᱝ ᱥᱟᱱᱛᱟᱲ ᱢᱟᱪᱮᱫ ᱱᱚᱣᱟ ᱱᱚᱰᱮ ᱵᱟᱝᱠᱷᱟᱱ ᱫᱚ ᱱᱚᱰᱮ ᱥᱩᱨ ᱥᱩᱯᱩᱨ ᱡᱟᱦᱟᱸ ᱨᱮ ᱢᱚᱬᱮ ᱛᱩᱨᱩᱭ ᱜᱚᱴᱟᱝ ᱟᱹᱛᱩ ᱞᱟᱹᱜᱤᱫ ᱟᱞᱮ ᱢᱟᱪᱮᱫ ᱢᱤᱫᱴᱟᱝ ᱞᱮ ᱡᱩᱜᱟᱹᱲᱮᱭᱟ ᱟᱨ ᱟᱯᱮ ᱠᱚ ᱚᱞᱪᱤᱠᱤ ᱥᱮᱪᱮᱫᱚᱜ ᱞᱟᱹᱜᱤᱫ ᱟᱞᱮ ᱞᱮ ᱤᱭᱟᱹᱭᱟ᱾ ᱟᱨ ᱱᱚᱣᱟ ᱫᱚ ᱟᱞᱚᱵᱚᱱ, ᱵᱤᱪᱟᱹᱨ ᱜᱮ᱾ ᱦᱳᱭ᱾ ᱱᱚᱣᱟ ᱫᱚ ᱟᱫᱚ ᱱᱚᱣᱟ ᱫᱚ ᱱᱚᱝᱠᱟ ᱫᱚ ᱵᱟᱝᱟ ᱡᱮ ᱠᱷᱟᱹᱞᱤ ᱟᱵᱚᱨᱮᱱ ᱜᱤᱫᱽᱨᱟᱹ, ᱦᱳᱭ, ᱠᱷᱟᱹᱞᱤ ᱟᱵᱚ ᱜᱤᱫᱽᱨᱟᱹ ᱥᱩᱢᱩᱝ ᱠᱚ ᱪᱮᱫᱚᱜᱼᱟ᱾ ᱪᱮᱫᱟᱜ ᱥᱮ ᱟᱭᱳ ᱵᱟᱵᱟ ᱦᱚᱸ ᱪᱮᱫ ᱦᱩᱭ ᱟᱭᱟ᱾ ᱵᱟᱝᱟ, ᱚᱱᱟ ᱦᱟᱲᱟᱢ ᱦᱚᱲ, ᱵᱩᱰᱷᱤ ᱮᱨᱟ ᱦᱚᱸ᱾ ᱵᱩᱰᱷᱤ ᱮᱨᱟ, ᱦᱟᱲᱟᱢ ᱦᱚᱲ ᱦᱚᱸ, ᱵᱩᱰᱷᱤ ᱮᱨᱟ ᱦᱚᱲ ᱦᱚᱸ ᱪᱮᱫ ᱦᱩᱭ ᱟᱭᱟ᱾ ᱪᱮᱫᱟᱜ ᱥᱮ ᱩᱱᱤ ᱵᱟᱝᱠᱷᱟᱱ ᱜᱤᱫᱽᱨᱟᱹ ᱪᱮᱫ ᱞᱮᱠᱟᱨᱮ ᱟᱹᱭᱩᱨᱮᱭᱟ? ᱦᱳᱭ᱾ ᱱᱤᱛᱚᱜ ᱱᱚᱝᱠᱟ ᱚᱵᱚᱥᱛᱟ ᱨᱮ ᱦᱩᱭᱩᱜ ᱠᱟᱱᱟ, ᱥᱮᱪᱮᱫ ᱞᱮᱱᱠᱷᱟᱱ ᱜᱤᱫᱽᱨᱟᱹ ᱦᱚᱸᱠᱚ ᱥᱮᱪᱮᱫᱚᱜᱼᱟ᱾ ᱟᱫᱚ ᱟᱵᱚ ᱟᱵᱚ ᱵᱚᱱ ᱥᱮᱪᱮᱫᱚᱜᱼᱟ᱾ ᱱᱚᱣᱟ ᱫᱚ ᱜᱤᱫᱽᱨᱟᱹ ᱯᱤᱫᱽᱨᱟᱹ ᱦᱚᱸᱠᱚ ᱥᱮᱪᱮᱫᱚᱜᱼᱟ, ᱟᱭᱳ ᱵᱟᱵᱟ ᱦᱚᱸ ᱥᱮᱪᱮᱫᱚᱜᱼᱟ, ᱟᱠᱚ ᱟᱠᱚ ᱠᱚ ᱥᱮᱪᱮᱫᱚᱜᱼᱟ᱾ ᱮᱱᱠᱷᱟᱱ ᱱᱟ ᱡᱮ ᱠᱤ ᱱᱚᱣᱟ ᱚᱞᱪᱤᱠᱤ ᱡᱩᱫᱤ ᱟᱨ ᱡᱟᱦᱟᱸ 6 ᱥᱮᱨᱢᱟ ᱥᱟᱨᱮᱡ ᱟᱠᱟᱱᱟ, 6 ᱥᱮᱨᱢᱟ ᱢᱟᱲᱟᱝ ᱨᱮ ᱱᱚᱣᱟ ᱟᱵᱚ ᱵᱚᱱ ᱡᱷᱚᱛᱚ ᱦᱚᱲ ᱵᱚᱱ ᱥᱮᱪᱮᱫᱚᱜᱼᱟ᱾ ᱟᱫᱚ ᱱᱤᱱᱟᱹᱜ ᱜᱮᱞᱮ ᱢᱮᱱᱮᱜᱼᱟ᱾ ᱱᱤᱱᱟᱹᱜ ᱨᱚᱲ ᱠᱟᱛᱮ ᱜᱮᱞᱮ ᱢᱩᱪᱟᱹᱫᱮᱜᱼᱟ᱾ ᱱᱚᱣᱟ ᱢᱮᱱ ᱠᱟᱛᱮ ᱟᱨ ᱢᱤᱫᱴᱟᱝ ᱟᱹᱛᱩ ᱞᱮ ᱪᱟᱞᱟᱜᱼᱟ᱾ ᱱᱤᱭᱟᱹ ᱢᱩᱪᱟᱹᱫ ᱢᱟᱲᱟᱝ ᱨᱮ ᱟᱫᱚ ᱜᱚᱢᱠᱮ, ᱱᱚᱣᱟ ᱫᱚ ᱟᱹᱞᱤᱧ ᱯᱟᱥᱴᱟ ᱴᱷᱮᱱ ᱠᱷᱚᱱ ᱦᱚᱸ ᱡᱚᱦᱟᱨ ᱜᱮ, ᱡᱮᱢᱚᱱ ᱛᱮ ᱢᱟᱥᱴᱚᱨ ᱠᱚᱠᱚ ᱦᱮᱡ ᱠᱟᱛᱮ ᱡᱩᱫᱤ ᱟᱞᱮ ᱢᱟ ᱵᱚᱭᱚᱥᱠᱚ ᱦᱚᱲ ᱠᱟᱱᱟᱞᱮ, ᱪᱮᱫ ᱞᱮᱠᱟᱛᱮ ᱞᱮ ᱥᱮᱯᱮᱫᱚᱜᱼᱟ ᱞᱮ, ᱤᱱᱟᱹᱜᱮ ᱟᱞᱮ ᱟᱫᱚ ᱟᱞᱮᱭᱟᱜ ᱱᱚᱢᱵᱚᱨ ᱛᱟᱦᱞᱮ ᱫᱚᱦᱚᱭ ᱯᱮ᱾ ᱫᱚᱦᱚᱭ ᱯᱮ᱾ ᱪᱮᱫ ᱞᱮᱠᱟ ᱱᱚᱰᱮ ᱟᱹᱛᱩ ᱨᱮ ᱚᱞᱪᱤᱠᱤ ᱪᱮᱫ ᱦᱩᱭᱩᱜᱼᱟ, ᱚᱱᱟ ᱞᱟᱹᱜᱤᱫ ᱵᱮᱵᱚᱥᱛᱷᱟ ᱦᱩᱭᱩᱜᱼᱟ᱾ ᱢᱮᱱᱟᱜ ᱜᱮᱭᱟ᱾ ᱤᱧ ᱢᱟ ᱢᱮᱱᱟᱜ ᱠᱤᱱ ᱵᱟᱨᱭᱟ᱾ ᱦᱮᱸ, ᱵᱟᱝ, ᱤᱧ ᱢᱟ ᱢᱮᱱᱟᱜ, ᱦᱳᱭ, ᱢᱮᱱᱟᱜ ᱠᱤᱱ ᱵᱟᱨᱭᱟ᱾ ᱭᱟ, ᱱᱚᱜᱼᱚᱭ ᱦᱮᱡ ᱟᱠᱟᱱᱟ᱾ ᱭᱟ, ᱟᱢ ᱱᱚᱰᱮ ᱜᱟᱞᱢᱟᱨᱟᱣ ᱠᱟᱱᱟ᱾ ᱟᱫᱚ ᱱᱟᱯᱟᱭ ᱜᱮ, ᱦᱮᱸ? ᱟᱫᱚ ᱴᱷᱤᱠ ᱜᱮᱭᱟ ᱥᱮ ᱵᱟᱝ? ᱦᱮᱸ? ᱟᱫᱚ ᱚᱱᱟ ᱫᱚ ᱧᱮᱞᱚᱜᱚᱜ ᱠᱟᱱᱟ᱾ ᱟᱯᱮ ᱥᱮᱫ ᱦᱚᱸ ᱪᱮᱫᱟᱜ ᱵᱟᱵᱚᱱ ᱨᱟᱜᱟ ᱫᱟᱫᱟ ᱟᱵᱚᱱᱟ ᱪᱮᱫᱟᱜ ᱵᱟᱵᱚᱱ ᱨᱟᱜᱟ ᱫᱟᱫᱟ ᱟᱵᱚᱱᱟ ᱧᱮᱞᱛᱮ᱾ ᱜᱩᱡᱩᱜ ᱠᱟᱱᱟ ᱡᱟᱹᱛᱤ ᱫᱷᱚᱨᱚᱢ ᱫᱟᱨᱮ᱾ ᱪᱮᱫᱟᱜ ᱵᱟᱵᱚᱱ ᱨᱟᱜᱟ ᱵᱟᱱᱟᱢ ᱫᱚ ᱤᱧᱟᱹᱜ᱾ ᱱᱚᱣᱟ ᱜᱩᱡᱩᱜ ᱵᱩᱨᱩ ᱨᱮ ᱤᱧ ᱵᱟᱱᱟᱢ ᱠᱟᱱ ᱛᱤᱧᱟᱹ᱾ ᱥᱮ ᱵᱟᱝ? ᱱᱚᱰᱮ ᱠᱷᱚᱱ ᱠᱚᱭᱚᱜ ᱞᱮᱠᱷᱟᱱ ᱵᱟᱱᱟᱢ ᱫᱚ ᱪᱮᱫ ᱠᱟᱱᱟ? ᱡᱚᱦᱟᱨ ᱜᱮ, ᱡᱚᱛᱚ ᱜᱮ ᱡᱚᱦᱟᱨ ᱜᱮ, ᱦᱮᱸ? ᱟᱹᱞᱤᱧ ᱟᱹᱰᱤ ᱴᱷᱮᱱ ᱞᱤᱧ ᱜᱟᱞᱢᱟᱨᱟᱣ ᱠᱟᱜᱼᱟ᱾ ᱵᱚᱱ ᱢᱤᱫ ᱜᱮᱭᱟ ᱢᱮᱱᱛᱮ, ᱟᱨ ᱢᱤᱫ ᱜᱮ ᱛᱟᱵᱚᱱᱟ ᱨᱚᱲ, ᱢᱤᱫ ᱜᱮ ᱛᱟᱵᱚᱱᱟ ᱟᱲᱟᱝ, ᱢᱤᱫ ᱜᱮ ᱛᱟᱵᱚᱱᱟ ᱪᱤᱠᱤ, ᱚᱱᱠᱟ ᱜᱮᱠᱚ ᱩᱭᱦᱟᱹᱨ ᱜᱚᱫ ᱮᱱᱟ ᱟᱨ ᱵᱟᱝᱠᱷᱟᱱ ᱵᱩᱡᱷᱟᱹᱣ ᱜᱚᱫ ᱮᱱᱟ᱾ ᱟᱨ ᱱᱚᱰᱮ ᱢᱟᱜᱟᱛ ᱥᱟᱨ ᱛᱟᱹᱠᱤᱱ ᱡᱟᱦᱟᱸ ᱠᱤᱱ ᱥᱮᱨᱮᱧ ᱟᱲᱟᱝ ᱥᱮᱨᱮᱧ ᱠᱮᱜᱼᱟ ᱠᱤᱱ, ᱟᱨ ᱚᱱᱟ ᱥᱮᱨᱮᱧ ᱛᱮᱦᱚᱸ ᱟᱠᱚ ᱦᱚᱸᱠᱚ ᱢᱮᱥᱟ ᱜᱚᱫ ᱮᱱᱟ, ᱢᱟᱱᱮ ᱥᱮᱨᱮᱧ ᱢᱮᱥᱟ᱾ ᱚᱱᱟᱜᱮ ᱟᱹᱰᱤ ᱟᱹᱰᱤ ᱨᱟᱹᱥᱠᱟᱹ ᱵᱩᱡᱷᱟᱹᱣ ᱮᱱᱟ᱾ ᱱᱤᱛᱚᱜ ᱫᱚ ᱛᱚᱵᱮ ᱟᱨ ᱢᱤᱫᱴᱟᱝ ᱟᱹᱛᱩ ᱞᱮ ᱥᱮᱱᱚᱜ ᱠᱟᱱᱟ᱾ ᱱᱤᱛ ᱫᱚ ᱦᱟᱸᱜ ᱞᱮ ᱥᱮᱴᱮᱨᱚᱜ ᱠᱟᱱᱟ ᱟᱥᱱᱟ ᱟᱹᱛᱩ᱾ ᱟᱥᱱᱟ ᱟᱹᱛᱩ ᱞᱮ ᱥᱮᱴᱮᱨ ᱞᱮᱱᱠᱷᱟᱱ ᱟᱨᱦᱚᱸ ᱟᱯᱮ ᱠᱚ ᱦᱟᱸᱜ ᱞᱮ ᱵᱟᱲᱟᱭ ᱦᱚᱪᱚ ᱯᱮᱭᱟ ᱟᱥᱱᱟ ᱟᱹᱛᱩ ᱨᱮᱱᱟᱜ ᱪᱮᱫ ᱞᱮᱠᱟ ᱠᱟᱹᱢᱤ ᱦᱚᱨᱟ ᱦᱟᱸᱜ ᱟᱨ ᱜᱚᱲᱚ ᱥᱚᱯᱚᱦᱚᱫ ᱪᱮᱫ ᱞᱮᱠᱟ ᱚᱱᱟ ᱟᱹᱛᱩ ᱨᱮᱱ ᱦᱚᱲ ᱠᱚ ᱮᱢᱟ ᱞᱮ ᱠᱟᱱᱟ᱾ ᱟᱨ ᱱᱤᱱᱟᱹᱜ ᱢᱮᱱ ᱠᱟᱛᱮ ᱜᱮ ᱱᱤᱛᱚᱜ ᱫᱚ ᱦᱟᱸᱜ ᱱᱚᱰᱮ ᱞᱮ ᱢᱩᱪᱟᱹᱫ ᱠᱮᱜᱼᱟ᱾ ᱛᱤᱱᱟᱹᱜ ᱨᱟᱹᱥᱠᱟᱹ ᱵᱩᱡᱷᱟᱹᱣ ᱮᱱᱟ ᱱᱚᱰᱮ? ᱪᱮᱫ ᱞᱮᱠᱟ ᱵᱩᱡᱷᱟᱹᱣ ᱮᱱᱟ? ᱱᱚᱰᱮ ᱟᱹᱰᱤ ᱟᱹᱰᱤ ᱨᱟᱹᱥᱠᱟᱹ ᱵᱩᱡᱷᱟᱹᱣ ᱮᱱᱟ᱾ ᱡᱟᱦᱳ ᱦᱚᱲ ᱠᱚ ᱥᱟᱞᱟᱜ ᱧᱟᱯᱟᱢ ᱮᱱᱟ, ᱨᱚᱯᱚᱲ ᱦᱩᱭᱮᱱᱟ, ᱟᱨ ᱦᱚᱲ ᱠᱚᱣᱟᱜ ᱩᱛᱥᱟᱦᱚ, ᱡᱟᱦᱳ ᱦᱚᱲ ᱠᱚᱦᱚᱸ ᱨᱟᱹᱥᱠᱟᱹ ᱠᱚ ᱟᱹᱭᱠᱟᱹᱣ ᱠᱮᱜᱼᱟ᱾ ᱟᱵᱚᱣᱟᱜ ᱡᱟᱹᱛᱤ, ᱥᱟᱶᱛᱟ, ᱫᱷᱚᱨᱚᱢ, ᱞᱟᱠᱪᱟᱨ ᱟᱨ ᱚᱞ, ᱱᱚᱣᱟ ᱞᱟᱹᱜᱤᱫ ᱛᱮ ᱟᱹᱛᱩ ᱟᱹᱛᱩ ᱫᱟᱬᱟ ᱠᱟᱛᱮ ᱱᱚᱣᱟ ᱯᱨᱚᱪᱟᱨᱚᱜ ᱠᱟᱱᱟ ᱡᱚᱠᱷᱚᱱ, ᱟᱠᱚ ᱠᱚᱦᱚᱸ ᱟᱹᱰᱤ ᱨᱟᱹᱥᱠᱟᱹ ᱜᱮᱠᱚ ᱟᱹᱭᱠᱟᱹᱣ ᱠᱮᱜᱼᱟ, ᱟᱞᱮ ᱦᱚᱸ ᱟᱹᱰᱤ ᱨᱟᱹᱥᱠᱟᱹ ᱜᱮᱞᱮ ᱟᱹᱭᱠᱟᱹᱣ ᱠᱮᱜᱼᱟ᱾ ᱟᱞᱮ ᱦᱚᱸ ᱨᱟᱹᱥᱠᱟᱹ ᱞᱮ ᱵᱩᱡᱷᱟᱹᱣ ᱠᱟᱜᱼᱟ, ᱚᱱᱟᱛᱮ ᱢᱳᱵᱟᱭᱤᱞ ᱛᱮ ᱠᱟᱹᱴᱤᱡ ᱫᱮ, ᱠᱟᱹᱴᱤᱡ ᱯᱷᱳᱴᱳ ᱞᱤᱧ ᱩᱴᱷᱟᱹᱣ᱾ ᱮᱭᱳ, ᱥᱟᱱᱛᱟᱲ ᱦᱚᱲ ᱫᱚ ᱡᱚᱦᱟᱨ ᱜᱮ, ᱟᱹᱞᱤᱧ ᱞᱤᱧ ᱢᱮᱱᱮᱜᱼᱟ᱾ ᱟᱵᱚ ᱫᱚ ᱟᱹᱰᱤ ᱠᱤᱥᱟᱹᱬ ᱦᱚᱲ ᱠᱟᱱᱟ ᱵᱚᱱ, ᱥᱟᱱᱛᱟᱲ ᱦᱚᱲ ᱵᱟᱠᱚ ᱠᱚᱠᱚᱭᱟ᱾ ᱡᱮᱦᱮᱛᱩ ᱜᱚᱢᱠᱮ ᱠᱚᱠᱚ ᱦᱮᱡ ᱠᱟᱛᱮ ᱟᱵᱚ ᱱᱚᱜᱼᱚᱭ ᱟᱵᱚ ᱡᱮ ᱥᱚᱢᱟᱡᱽ ᱠᱚ ᱢᱤᱫ ᱵᱟᱨ ᱦᱚᱲ ᱫᱩᱯᱲᱩᱵ ᱠᱟᱛᱮ ᱜᱚᱰ ᱡᱚᱦᱟᱨ ᱠᱟᱛᱮ ᱛᱚ ᱪᱩᱱ ᱫᱚᱠᱛᱟ ᱡᱚᱢ ᱠᱟᱛᱮ ᱡᱟ ᱦᱳ ᱵᱩᱜᱤ ᱟᱨ ᱱᱟᱯᱟᱭ ᱠᱟᱛᱷᱟ ᱜᱟᱯᱟᱞ ᱢᱟᱨᱟᱣ ᱠᱟᱛᱮ ᱱᱚᱣᱟ ᱡᱮ ᱟᱵᱚ ᱵᱚᱱ ᱦᱤᱲᱤᱧᱮᱜᱼᱟ, ᱱᱚᱣᱟ ᱡᱤᱱᱤᱥᱴᱟ ᱠᱚ ᱚᱯᱮᱞ ᱟᱵᱚᱱ ᱠᱟᱱᱟ ᱡᱮᱦᱮᱛᱩ ᱜᱚᱢᱠᱮ ᱛᱟᱠᱚ, ᱛᱚ ᱱᱚᱣᱟ ᱜᱮ ᱟᱹᱰᱤ ᱟᱹᱰᱤ ᱤᱧᱟᱹᱜ ᱦᱚᱸ ᱨᱟᱹᱥᱠᱟᱹ ᱛᱤᱧ᱾ ᱟᱹᱰᱤ ᱥᱟᱨᱦᱟᱣ, ᱟᱹᱰᱤ ᱥᱟᱨᱦᱟᱣ᱾ ᱫᱚᱠᱛᱟ ᱪᱩᱱ ᱫᱚ ᱡᱚᱢ ᱫᱚ ᱱᱟᱯᱟᱭ ᱜᱮ, ᱚᱱᱟᱜᱮ ᱤᱱᱟᱹᱜᱮ ᱢᱟᱨᱟᱝ ᱡᱤᱱᱤᱥ᱾ ᱢᱟ ᱛᱚᱵᱮ ᱟᱯᱮ ᱴᱷᱮᱱ ᱠᱷᱚᱱᱟᱜ᱾ ᱟᱹᱰᱤ ᱟᱹᱰᱤ ᱥᱟᱨᱦᱟᱣ ᱢᱟᱜᱟᱛ ᱥᱟᱨ ᱛᱤᱠᱤᱱ ᱟᱨ ᱵᱚᱰᱟ ᱥᱟᱨ ᱛᱤᱠᱤᱱ᱾ ᱱᱚᱜᱼᱚᱭ ᱦᱟᱸᱜ ᱱᱤᱛᱚᱜ ᱟᱞᱮ ᱞᱮ ᱦᱮᱡ ᱥᱮᱴᱮᱨ ᱟᱠᱟᱱᱟ ᱡᱚᱥ ᱚᱞᱪᱤᱠᱤ 2025᱾ ᱚᱱᱟ ᱤᱫᱤ ᱠᱟᱛᱮ ᱜᱮ ᱟᱞᱮ ᱞᱮ ᱦᱮᱡ ᱟᱠᱟᱱᱟ᱾ ᱚᱱᱟ ᱢᱩᱪᱟᱹᱫ ᱨᱮ ᱢᱮᱱᱟᱜ ᱟᱠᱟᱱ ᱠᱤᱱ ᱵᱮᱱᱟᱨᱡᱤ ᱥᱟᱞᱮᱠᱟ ᱥᱚᱨᱚᱛ ᱪᱚᱱᱫᱨᱚ ᱦᱮᱢᱵᱨᱚᱢ ᱛᱤᱠᱤᱱ᱾ ᱤᱱᱟᱹ ᱱᱚᱣᱟ ᱥᱟᱦᱟ ᱨᱮ ᱠᱤᱱ ᱛᱤᱸᱜᱩ ᱟᱠᱟᱱ ᱥᱮᱨᱮᱧ ᱛᱮᱫ ᱠᱤᱱ ᱢᱟᱜᱟᱛ ᱪᱚᱱᱫᱨᱚ ᱪᱚᱯᱨᱟᱜ ᱛᱤᱠᱤᱱ᱾ ᱤᱱᱟᱹ ᱱᱚᱣᱟ ᱥᱟᱦᱟ ᱨᱮᱠᱤᱱ ᱛᱤᱸᱜᱩ ᱟᱠᱟᱱ ᱠᱤᱱ ᱥᱮᱨᱮᱧᱮᱫ ᱛᱟᱦᱮᱸᱫ ᱯᱨᱚᱫᱷᱟᱱ ᱢᱟᱨᱰᱤ ᱛᱤᱠᱤᱱ᱾ ᱤᱱᱟᱹ ᱟᱹᱠᱤᱱ ᱯᱟᱹᱪᱷᱞᱟᱹ ᱨᱮ ᱠᱤᱱ ᱛᱤᱸᱜᱩ ᱟᱠᱟᱱ ᱥᱩᱨᱩ ᱢᱟᱨᱰᱤ ᱛᱤᱠᱤᱱ᱾ ᱟᱨ ᱱᱚᱜᱼᱚᱭ ᱦᱟᱸᱜ ᱟᱹᱞᱤᱧᱟᱜ ᱡᱚᱡᱚᱢᱛᱤ ᱯᱟᱥᱴᱟ ᱨᱮ ᱡᱟᱦᱟᱸᱭ ᱢᱮᱱᱟᱜ ᱟᱠᱟᱫ ᱠᱤᱱᱟ, ᱩᱱᱠᱤᱱ ᱫᱚ ᱚᱞᱪᱤᱠᱤ ᱪᱷᱟᱨᱟᱣ ᱯᱟᱥᱱᱟᱣ ᱟᱨ ᱟᱵᱚᱣᱟᱜ ᱠᱚ ᱥᱮᱪᱮᱫ ᱦᱚᱪᱚ ᱞᱟᱹᱜᱤᱫ ᱛᱮ ᱟᱹᱠᱤᱱᱟᱜ ᱠᱩᱨᱩᱢᱩᱴᱩ, ᱟᱹᱠᱤᱱᱟᱜ ᱩᱭᱦᱟᱹᱨ ᱟᱨ ᱟᱹᱠᱤᱱ ᱤᱫᱤ ᱠᱟᱛᱮᱫ ᱜᱮ ᱱᱤᱛᱚᱜ ᱟᱥᱲᱟ ᱵᱮᱨᱮᱫ ᱟᱠᱟᱱᱟ ᱛᱚᱞᱠᱷᱚ ᱨᱮ᱾ ᱟᱨ ᱚᱸᱰᱮ ᱠᱷᱚᱱᱟᱜ ᱜᱮ ᱦᱟᱸᱜ ᱢᱩᱲᱩᱫ ᱫᱚ, ᱚᱸᱰᱮ ᱠᱷᱚᱱᱟᱜ ᱜᱮ ᱦᱟᱸᱜ ᱱᱚᱜᱼᱚᱭ ᱦᱟᱸᱜ ᱚᱞᱪᱤᱠᱤ ᱪᱷᱟᱨᱟᱣ ᱯᱟᱥᱱᱟᱣ ᱵᱟᱠᱷᱨᱟ ᱛᱮ ᱡᱟᱦᱟᱸ ᱦᱟᱸᱜ ᱱᱚᱜᱼᱚᱭ ᱜᱟᱹᱰᱤ ᱦᱮᱡ ᱟᱠᱟᱱᱟ, ᱱᱚᱣᱟ ᱟᱹᱛᱩ ᱟᱹᱛᱩ ᱫᱟᱬᱟᱱ ᱠᱟᱱᱟ᱾ ᱟᱨ ᱩᱱᱠᱤᱱ ᱢᱩᱲᱩᱫ ᱦᱚᱲ ᱫᱚᱠᱤᱱ ᱦᱩᱭᱩᱜ ᱠᱟᱱᱟ ᱱᱩᱠᱤᱱ ᱦᱟᱸᱜ ᱚᱥᱱᱤ ᱵᱚᱧᱡᱚᱱ ᱢᱩᱨᱢᱩ ᱛᱟᱹᱠᱤᱱ᱾ ᱟᱨ ᱚᱱᱟ ᱥᱟᱞᱟᱜ ᱛᱮ ᱟᱹᱞᱤᱧ ᱢᱟ ᱦᱟᱸᱜ ᱯᱮ ᱵᱟᱲᱟᱭ᱾ ᱟᱨ ᱱᱩᱜᱼᱩ ᱱᱩᱠᱩ ᱠᱚ ᱤᱫᱤ ᱠᱟᱛᱮ ᱱᱚᱣᱟ ᱪᱤᱠᱤ ᱪᱷᱟᱨᱟᱣ ᱟᱨ ᱯᱟᱥᱱᱟᱣ ᱵᱟᱠᱷᱨᱟ ᱛᱮ ᱱᱚᱣᱟ ᱡᱟᱦᱟᱸ ᱦᱟᱸᱜ ᱥᱟᱜᱟᱲ ᱜᱟᱹᱰᱤ ᱥᱮᱴᱮᱨ ᱟᱠᱟᱱᱟ, ᱚᱱᱟ ᱠᱚᱜᱮ ᱢᱤᱫ ᱵᱟᱨ ᱯᱚᱫ ᱠᱟᱛᱷᱟ ᱟᱯᱮ ᱠᱚ ᱵᱟᱲᱟᱭ ᱦᱚᱪᱚ ᱟᱨ ᱵᱟᱝᱠᱷᱟᱱ ᱞᱟᱹᱭ ᱥᱟᱰᱮ ᱟᱵᱚᱱᱟ ᱠᱤᱱ ᱱᱚᱣᱟ ᱚᱞᱪᱤᱠᱤ ᱟᱹᱭᱩᱨᱤᱭᱟᱹ ᱚᱥᱱᱤ ᱢᱚᱧᱡᱚᱱ ᱢᱩᱨᱢᱩ ᱛᱟᱹᱠᱤᱱ, ᱩᱱᱠᱤᱱᱟᱜ ᱢᱚᱪᱟ ᱠᱷᱚᱱᱟᱜ ᱜᱮᱵᱚᱱ ᱟᱸᱡᱚᱢ ᱞᱮᱜᱮ᱾ ᱟᱭᱢᱟ ᱢᱟᱲᱟᱝ ᱜᱚᱴᱟ ᱯᱟᱲᱟ ᱜᱮ ᱥᱟᱸᱜᱮ ᱦᱚᱲᱤᱧ ᱧᱮᱞᱮᱫ ᱯᱮ ᱛᱟᱵᱚᱱᱟ, ᱡᱷᱚᱛᱚ ᱦᱚᱲ ᱜᱮ ᱫᱚᱨᱚᱫᱤᱭᱟᱹ ᱦᱚᱲ ᱠᱟᱱᱟ ᱯᱮ᱾ ᱟᱯᱮ ᱥᱟᱱᱟᱢ ᱯᱟᱞᱮᱱ ᱯᱮ ᱵᱟᱲᱟᱭᱟ, ᱜᱩᱨᱩ ᱜᱚᱢᱠᱮ ᱛᱟᱹᱠᱤᱱ 1925 ᱨᱮ ᱚᱞᱪᱤᱠᱤ ᱠᱤᱱ ᱩᱰᱩᱠ ᱞᱮᱜᱼᱟ᱾ ᱵᱟᱲᱟᱭᱟᱵᱚᱱ ᱥᱮ ᱵᱟᱝᱟ? 1925 ᱨᱮ ᱚᱞᱪᱤᱠᱤ ᱟᱹᱠᱤᱱ ᱠᱤᱱ ᱟᱵᱚ ᱠᱚ ᱥᱟᱱᱟᱢ ᱨᱮᱠᱤᱱ ᱥᱚᱫᱚᱨ ᱞᱮᱜᱼᱟ᱾ ᱟᱫᱚ 2025 ᱛᱮ 100 ᱥᱮᱨᱢᱟ ᱥᱮᱴᱮᱨᱚᱜ ᱠᱟᱱᱟ᱾ ᱚᱞᱪᱤᱠᱤ ᱡᱚᱠᱷᱚᱱ ᱩᱰᱩᱠ ᱞᱮᱱ ᱛᱟᱦᱮᱸᱫ, 2025 ᱛᱮ 100 ᱥᱮᱨᱢᱟ ᱛᱟᱵᱚᱱ ᱯᱩᱨᱟᱹᱜ ᱠᱟᱱᱟ᱾ ᱟᱨ ᱱᱤᱭᱟᱹ 100 ᱥᱮᱨᱢᱟ ᱦᱩᱭᱩᱜ ᱞᱟᱹᱜᱤᱫ ᱟᱨ 6 ᱥᱮᱨᱢᱟ ᱜᱮ ᱥᱟᱨᱮᱡ ᱟᱠᱟᱱ ᱛᱟᱵᱚᱱᱟ᱾ ᱟᱫᱚ 94 ᱵᱚᱨᱥᱚ ᱛᱮ ᱟᱵᱚ ᱚᱞᱪᱤᱠᱤ ᱵᱟᱵᱚᱱ ᱪᱮᱫ ᱫᱟᱲᱮ ᱟᱠᱟᱫᱼᱟ᱾ ᱯᱟᱞᱮᱱᱤᱧ ᱵᱷᱟᱹᱵᱤᱭᱮᱫ ᱡᱷᱚᱛᱚ ᱦᱚᱲ ᱵᱟᱵᱚᱱ ᱪᱮᱫ ᱟᱠᱟᱫ ᱜᱮᱭᱟ᱾ ᱱᱚᱰᱮ ᱛᱤᱱᱟᱹᱜ ᱦᱚᱲ ᱵᱚᱱ ᱪᱮᱫ ᱟᱠᱟᱱᱟ ᱚᱞᱪᱤᱠᱤ? ᱯᱟᱞᱮᱱ ᱟᱹᱰᱤ ᱜᱟᱱ ᱦᱚᱲ ᱵᱟᱵᱚᱱ ᱪᱮᱫ ᱟᱠᱟᱱ ᱜᱮᱭᱟ, ᱥᱟᱹᱨᱤ ᱠᱟᱛᱷᱟ ᱜᱮ ᱠᱟᱱ ᱜᱮᱭᱟ᱾ ᱞᱟᱡᱟᱜ ᱠᱤ ᱟᱨᱦᱚᱸ 100 ᱥᱮᱨᱢᱟ ᱯᱟᱨᱚᱢᱚᱜᱼᱟ, ᱮᱱᱦᱚᱸ ᱵᱟᱵᱚᱱ ᱪᱮᱫ ᱫᱟᱲᱮᱭᱟᱜᱼᱟ᱾ ᱥᱮ ᱪᱮᱫ ᱵᱚᱱ ᱢᱮᱱᱮᱫᱼᱟ ᱵᱚᱭᱦᱟ ᱠᱚ? ᱦᱳᱭ᱾ ᱦᱳᱭ᱾ ᱟᱫᱚ ᱟᱞᱮ ᱞᱮ ᱵᱷᱟᱹᱵᱤ ᱠᱮᱜᱼᱟ, ᱚᱱᱟ ᱠᱷᱟᱹᱛᱤᱨ ᱵᱟᱝᱟ, ᱱᱤᱛᱚᱜ ᱫᱚ ᱟᱵᱚ ᱫᱚ ᱵᱮᱨᱮᱫ ᱦᱩᱭ ᱟᱵᱚᱱᱟ, ᱪᱮᱸᱜᱷᱟᱣ ᱦᱩᱭ ᱟᱵᱚᱱᱟ᱾ ᱟᱫᱚ ᱪᱮᱸᱜᱷᱟᱣ ᱪᱮᱫ ᱞᱮᱠᱟ? ᱢᱤᱫ ᱦᱚᱲ ᱟᱨ ᱢᱤᱫ ᱦᱚᱲ ᱢᱚᱪᱟ ᱠᱷᱚᱱ ᱵᱟᱭ ᱟᱸᱡᱚᱢ ᱞᱮᱠᱷᱟᱱ ᱵᱟᱭ ᱪᱮᱸᱜᱷᱟᱜᱼᱟ᱾ ᱟᱯᱟᱱ ᱟᱹᱯᱤᱱ ᱫᱚ ᱢᱟ ᱵᱟᱵᱚᱱ ᱪᱮᱸᱜᱷᱟᱜ ᱠᱟᱱᱟ᱾ ᱟᱫᱚ ᱚᱱᱟ ᱩᱭᱦᱟᱹᱨ ᱠᱟᱛᱮ ᱟᱞᱮ ᱞᱮ ᱵᱟᱝᱟ, ᱚᱲᱟᱜ ᱚᱲᱟᱜ ᱵᱚᱱ ᱪᱟᱞᱟᱜᱼᱟ, ᱫᱩᱣᱟᱹᱨ ᱫᱩᱣᱟᱹᱨ ᱵᱚᱱ ᱪᱟᱞᱟᱜᱼᱟ᱾ ᱚᱱᱟ ᱦᱤᱥᱟᱹᱵ ᱛᱮ ᱱᱚᱣᱟ ᱟᱥᱱᱟ ᱟᱹᱛᱩ ᱠᱟᱱᱟ, ᱟᱥᱱᱟ ᱟᱹᱛᱩ ᱠᱟᱱᱟ ᱯᱟᱞᱮ ᱱᱚᱣᱟ᱾ ᱢᱟᱨᱟᱝ ᱴᱚᱞᱟ ᱠᱟᱱᱟ ᱯᱟᱞᱮ ᱥᱮ? ᱦᱳᱭ᱾ ᱟᱯᱮ ᱡᱟᱦᱟᱸᱭ ᱠᱚ ᱱᱚᱣᱟ ᱵᱷᱤᱛᱨᱤ ᱠᱷᱚᱱ ᱯᱮ ᱪᱤᱱᱦᱟᱹᱣ ᱟᱠᱟᱫ ᱞᱮᱭᱟ, ᱟᱞᱮ ᱥᱟᱞᱟᱜ ᱥᱟᱹᱜᱟᱹᱭ ᱡᱚᱲᱟᱣ ᱯᱮ᱾ ᱟᱯᱮ ᱠᱚ ᱪᱮᱫ ᱞᱮᱠᱟ ᱨᱮ ᱚᱞ ᱪᱤᱠᱤ ᱯᱮ ᱪᱮᱫᱚᱜᱼᱟ, ᱚᱱᱟ ᱞᱟᱹᱜᱤᱫ ᱟᱞᱮ ᱞᱮ ᱠᱩᱨᱩᱢᱩᱴᱩᱭᱟ᱾ ᱟᱨ ᱱᱚᱣᱟ ᱫᱚ ᱵᱟᱝᱟ ᱡᱮ ᱡᱟᱦᱟᱸᱭ ᱥᱠᱩᱞ ᱮ ᱪᱟᱞᱟᱜ ᱠᱟᱱᱟ, ᱠᱚᱞᱮᱡᱽ ᱮ ᱪᱟᱞᱟᱜ ᱠᱟᱱᱟ, ᱩᱱᱠᱩ ᱥᱩᱢᱩᱝ ᱫᱚ ᱵᱟᱝᱟ᱾ ᱟᱵᱚ ᱠᱚ ᱜᱤᱫᱽᱨᱟᱹ ᱠᱚ, ᱯᱤᱫᱽᱨᱟᱹ ᱠᱚ, ᱦᱟᱲᱟᱢ ᱠᱚ, ᱵᱩᱰᱷᱤ ᱠᱚ, ᱟᱭᱳ ᱠᱚ, ᱵᱟᱵᱟ ᱠᱚ, ᱡᱚᱛᱚ ᱚᱞ ᱪᱤᱠᱤ ᱵᱚᱱ ᱪᱮᱫᱚᱜᱼᱟ᱾ ᱵᱟᱝᱟ, ᱱᱮᱛᱟᱨ ᱜᱮᱵᱚᱱ ᱪᱮᱫᱚᱜᱼᱟ᱾ ᱪᱮᱫᱟᱜ ᱥᱮ ᱩᱱ ᱥᱮᱫᱟᱭ ᱵᱟᱵᱚᱱ ᱪᱮᱫ ᱠᱟᱜ, ᱩᱱ ᱡᱚᱠᱷᱟᱱ ᱢᱟᱵᱚᱱ, ᱢᱟᱱᱮ, ᱚᱱᱟ ᱦᱩᱭᱩᱜ ᱠᱟᱱᱟ ᱠᱟᱛᱷᱟ᱾ ᱟᱫᱚ ᱟᱵᱚ ᱢᱟᱲᱟᱝ ᱵᱮᱵᱷᱟᱨ ᱞᱮᱜᱮ ᱵᱚᱱ, ᱟᱵᱚ ᱚᱠᱟ ᱨᱮᱵᱚ ᱚᱞ ᱪᱤᱠᱤ ᱵᱚᱱ ᱵᱮᱵᱷᱟᱨᱟ? ᱟᱵᱚᱣᱟᱜ ᱫᱤᱱᱟᱹᱢ ᱡᱤᱭᱚᱱ ᱨᱮ ᱟᱵᱚ ᱚᱞ ᱪᱤᱠᱤ ᱵᱚᱱ ᱵᱮᱵᱷᱟᱨᱟ᱾ ᱵᱟᱯᱞᱟ ᱵᱷᱟᱸᱰᱟᱱᱚᱜ ᱠᱟᱱᱟ ᱵᱚᱱ, ᱡᱟᱦᱟᱸ ᱜᱤᱨᱟᱹ ᱵᱚᱱ ᱚᱞᱮᱜᱼᱟ, ᱚᱱᱟ ᱪᱮᱫ ᱛᱮᱵᱚᱱ ᱚᱞᱮᱜᱼᱟ? ᱩᱲᱤᱭᱟᱹ ᱛᱮᱵᱚᱱ ᱚᱞᱮᱜᱼᱟ᱾ ᱟᱫᱚ ᱚᱱᱟ ᱚᱞ ᱪᱤᱠᱤ ᱛᱮ ᱚᱞ ᱜᱤᱨᱟᱹ ᱡᱟᱦᱟᱸ ᱥᱟᱠᱟᱢ ᱵᱚᱱ ᱚᱞᱮᱜᱼᱟ, ᱚᱱᱟ ᱚᱞ ᱪᱤᱠᱤ ᱛᱮᱵᱚᱱ ᱚᱞ ᱞᱮᱠᱷᱟᱱ ᱫᱚ ᱥᱚᱨᱠᱟᱨᱮ ᱵᱟᱲᱟᱭᱟ, ᱵᱟᱝᱟ, ᱟᱹᱰᱤ ᱡᱳᱨ ᱠᱚ ᱫᱩᱞᱟᱹᱲᱟᱜ ᱠᱟᱱᱟ᱾ ᱥᱯᱳᱨᱴᱥ ᱮᱜᱼᱟ ᱵᱚᱱ, ᱡᱟᱛᱨᱟᱭᱮᱜᱼᱟ ᱵᱚᱱ, ᱪᱮᱫ ᱛᱮᱵᱚᱱ ᱚᱞᱮᱜᱼᱟ? ᱩᱲᱤᱭᱟᱹ ᱛᱮᱵᱚᱱ ᱚᱞᱮᱜᱼᱟ᱾ ᱚᱸᱰᱮ ᱥᱟᱱᱛᱟᱲ ᱛᱮᱵᱚᱱ ᱚᱞ ᱞᱮᱠᱷᱟᱱ ᱫᱚ ᱵᱟᱲᱟᱭᱟ, ᱵᱟᱝᱟ, ᱱᱩᱠᱩᱣᱟᱜ ᱫᱚ ᱚᱞ ᱪᱤᱠᱤ ᱪᱮᱛᱟᱱ ᱨᱮ ᱟᱹᱰᱤ ᱜᱮ ᱜᱚᱨᱚᱡᱽ ᱢᱮᱱᱟᱜᱼᱟ, ᱫᱮ ᱱᱩᱠᱩ ᱞᱟᱹᱜᱤᱫ ᱪᱮᱫ ᱵᱚᱱ ᱪᱤᱠᱟᱹᱭᱟ? ᱟᱵᱚᱣᱟᱜ ᱜᱮ ᱚᱞ ᱪᱤᱠᱤ ᱞᱟᱹᱜᱤᱫ ᱢᱟ ᱜᱚᱨᱚᱡᱽ ᱵᱟᱹᱱᱩᱜ ᱟᱹᱱᱤᱡ, ᱟᱵᱚ ᱛᱮᱜᱮ ᱵᱮᱵᱚᱦᱟᱨ ᱢᱟ ᱟᱹᱣᱨᱤ ᱵᱚᱱ ᱪᱮᱫᱚᱜ᱾ ᱟᱫᱚ ᱱᱤᱛᱚᱜ ᱥᱚᱢᱚᱭ ᱥᱮᱴᱮᱨ ᱠᱟᱱᱟ, ᱡᱷᱚᱛᱚ ᱦᱚᱲ ᱟᱵᱚ ᱟᱵᱚ ᱛᱮᱜᱮ ᱵᱚᱱ ᱪᱮᱫᱚᱜᱼᱟ᱾ ᱟᱵᱚ ᱟᱵᱚ ᱵᱚᱱ ᱪᱮᱫ ᱞᱮᱠᱷᱟᱱ, ᱟᱵᱚ ᱟᱵᱚ ᱛᱮᱵᱚᱱ ᱠᱩᱨᱩᱢᱩᱴᱩ ᱤᱫᱤ ᱞᱮᱠᱷᱟᱱ ᱥᱚᱨᱠᱟᱨᱮ ᱵᱟᱲᱟᱭᱟ, ᱵᱟᱝᱟ, ᱱᱩᱠᱩᱣᱟᱜ ᱫᱚ ᱟᱹᱰᱤ ᱜᱟᱱ ᱜᱮ ᱫᱩᱞᱟᱹᱲ ᱢᱮᱱᱟᱜᱼᱟ, ᱟᱹᱰᱤ ᱜᱟᱱ ᱜᱮ ᱜᱚᱨᱚᱡᱽ ᱢᱮᱱᱟᱜᱼᱟ, ᱡᱮ ᱱᱩᱠᱩ ᱞᱟᱹᱜᱤᱫ ᱪᱮᱫ ᱤᱧ ᱵᱮᱵᱚᱥᱛᱷᱟᱭᱟ᱾ ᱟᱵᱚ ᱡᱚᱠᱷᱚᱱ ᱟᱵᱚᱣᱟᱜ ᱚᱞᱪᱤᱠᱤ ᱞᱟᱹᱜᱤᱫ ᱨᱟᱹᱥᱠᱟᱹ ᱵᱚᱱ ᱵᱩᱡᱷᱟᱹᱣᱟ, ᱮᱴᱟᱜ ᱞᱟᱹᱜᱤᱫ ᱠᱷᱚᱱ ᱡᱟᱹᱥᱛᱤ ᱱᱚᱣᱟ ᱨᱮᱜᱮ ᱦᱩᱭᱩᱜ ᱠᱟᱱᱟ ᱜᱚᱨᱚᱡᱽ ᱛᱟᱵᱚᱱ ᱛᱟᱦᱮᱸᱭᱮᱱᱟ, ᱮᱱᱠᱷᱟᱱ ᱫᱚ ᱡᱚᱛᱚ ᱦᱚᱲ ᱵᱚᱱ ᱪᱮᱫᱚᱜᱼᱟ ᱟᱨ 100 ᱥᱮᱨᱢᱟ ᱦᱚᱸ ᱵᱟᱝ ᱞᱟᱜᱟᱜᱼᱟ᱾ 1 ᱥᱮᱨᱢᱟ 2 ᱥᱮᱨᱢᱟ ᱵᱷᱤᱛᱨᱤ ᱨᱮᱜᱮ ᱚᱞᱪᱤᱠᱤ ᱵᱚᱱ ᱥᱮᱬᱟᱭᱟ᱾ ᱟᱫᱚ ᱱᱤᱭᱟᱹ ᱜᱮ ᱛᱟᱹᱞᱤᱧ ᱟᱹᱞᱤᱧᱟᱜ ᱱᱮᱦᱚᱨ᱾ ᱟᱨᱦᱚᱸ ᱟᱹᱰᱤ ᱜᱟᱱ ᱟᱹᱛᱩ ᱛᱟᱞᱮ ᱫᱟᱬᱟᱱ ᱨᱮᱱᱟᱜ ᱢᱮᱱᱟᱜ ᱛᱟᱞᱮᱭᱟ᱾ ᱟᱯᱮ ᱠᱚᱯᱮ ᱦᱮᱡ ᱟᱠᱟᱱᱟ, ᱟᱸᱡᱚᱢ ᱠᱮᱜᱼᱟ ᱯᱮ ᱨᱟᱹᱥᱠᱟᱹ, ᱟᱨ ᱚᱠᱚᱭ ᱠᱚ ᱡᱩᱫᱤ ᱢᱤᱫ ᱵᱟᱨ ᱯᱚᱫ ᱪᱮᱫ ᱠᱚ ᱠᱩᱞᱤ ᱫᱚᱦᱚ ᱥᱟᱱᱟᱭᱮᱫ ᱯᱮᱭᱟ, ᱞᱟᱹᱭ ᱯᱮ, ᱵᱟᱝᱠᱷᱟᱱ ᱟᱨᱦᱚᱸ ᱢᱟᱲᱟᱝ ᱟᱹᱛᱩ ᱥᱮᱫ ᱞᱮ ᱞᱟᱦᱟ ᱤᱫᱤᱜᱼᱟ᱾ ᱟᱥᱱᱟ ᱟᱹᱛᱩ ᱨᱮ ᱱᱤᱭᱟᱹ ᱥᱩᱨ ᱨᱮ ᱟᱥᱲᱟ ᱵᱮᱨᱮᱫ ᱟᱠᱟᱱᱟ, ᱡᱟᱦᱟᱸᱭ ᱠᱚ ᱚᱞᱪᱤᱠᱤ ᱪᱮᱫᱚᱜ ᱞᱟᱹᱜᱤᱫ ᱯᱮ ᱢᱚᱱᱮᱭᱮᱫ ᱠᱷᱟᱱ, ᱚᱸᱰᱮ ᱦᱚᱸ ᱥᱟᱹᱜᱟᱹᱭ ᱯᱮ ᱫᱚᱦᱚ ᱫᱟᱲᱮᱭᱟᱜᱼᱟ᱾ ᱢᱮᱱᱟ ᱥᱟᱨ ᱢᱮᱱᱛᱮ ᱢᱤᱫᱴᱟᱝ ᱥᱟᱨ ᱢᱟᱪᱮᱫ ᱛᱟᱹᱠᱤᱱ ᱢᱮᱱᱟᱜ ᱠᱤᱱᱟ, ᱚᱸᱰᱮ ᱦᱚᱸᱵᱚᱱ ᱪᱮᱫ ᱫᱟᱲᱮᱭᱟᱜ ᱜᱮᱭᱟ᱾ ᱟᱹᱰᱤ ᱟᱹᱰᱤ ᱥᱟᱨᱦᱟᱣ᱾ ᱚᱥᱤᱢ ᱨᱚᱧᱡᱚᱱ ᱢᱩᱨᱢᱩ ᱛᱟᱹᱠᱤᱱ ᱚᱞᱪᱤᱠᱤ ᱪᱷᱟᱨᱟᱣ ᱯᱟᱥᱱᱟᱣ ᱤᱫᱤ ᱠᱟᱛᱮ ᱟᱵᱚ ᱠᱚᱠᱤᱱ ᱞᱟᱹᱭ ᱥᱚᱫᱚᱨᱟᱫ ᱵᱚᱱᱟ᱾ ᱟᱨ ᱟᱞᱮᱭᱟᱜ ᱠᱟᱹᱢᱤ ᱫᱚ ᱦᱩᱭᱩᱜ ᱠᱟᱱᱟ ᱚᱞᱪᱤᱠᱤ ᱪᱮᱫ ᱞᱮᱠᱟ ᱛᱮᱵᱚᱱ ᱪᱮᱫᱟ ᱡᱚᱛᱚ ᱦᱚᱲ, ᱚᱱᱟ ᱤᱫᱤ ᱠᱟᱛᱮ ᱜᱮ ᱟᱞᱮ ᱫᱚᱞᱮ ᱫᱟᱬᱟᱱ ᱠᱟᱱᱟ ᱟᱨ ᱟᱯᱮ ᱠᱚᱞᱮ ᱪᱮᱸᱜᱷᱟᱭᱮᱫ ᱯᱮᱭᱟ᱾ ᱱᱤᱭᱟᱹ ᱱᱚᱰᱮ ᱟᱥᱲᱟ ᱞᱮ ᱵᱮᱨᱮᱫ ᱦᱚᱴᱚ ᱞᱮᱫ ᱛᱟᱦᱮᱸᱫ᱾ ᱮᱱᱠᱷᱟᱱ ᱱᱚᱰᱮ ᱱᱤᱛ ᱫᱷᱟᱹᱵᱤᱡ ᱛᱮ ᱦᱟᱸᱜ ᱚᱞᱚᱜ ᱤᱫᱤ ᱠᱟᱛᱮ, ᱢᱟᱱᱮ, ᱟᱥᱲᱟ ᱨᱮ ᱦᱟᱸᱜ ᱵᱟᱝ ᱫᱚ ᱜᱤᱫᱽᱨᱟᱹ ᱜᱮ ᱵᱟᱝ ᱠᱚ ᱥᱮᱴᱮᱨᱚᱜ ᱠᱟᱱ, ᱟᱨ ᱵᱟᱝ ᱫᱚ ᱢᱟᱪᱮᱫ ᱠᱚᱜᱮ ᱵᱟᱝ ᱠᱚ ᱥᱮᱴᱮᱨᱚᱜ ᱠᱟᱱ ᱠᱷᱟᱹᱛᱤᱨ ᱛᱮ ᱦᱟᱸᱜ ᱱᱚᱰᱮᱱᱟᱜ ᱟᱥᱲᱟ ᱴᱷᱤᱠ ᱫᱷᱟᱨᱟ ᱵᱟᱭ ᱪᱟᱹᱞᱩ ᱟᱠᱟᱱᱟ᱾ ᱟᱨ ᱮᱴᱟᱜ ᱠᱚᱨᱮ ᱫᱚ ᱱᱤᱛ ᱫᱷᱟᱹᱵᱤᱡ ᱛᱮ ᱦᱟᱸᱜ ᱪᱟᱹᱞᱩ ᱟᱠᱟᱱᱟ ᱜᱚᱦᱟᱲ ᱠᱟᱴᱟ, ᱥᱟᱹᱭᱨᱤ, ᱥᱩᱠᱟᱹᱯᱩᱨ, ᱟᱨ ᱛᱚᱞᱠᱷᱚ᱾ ᱱᱚᱣᱟ ᱠᱚᱨᱮ ᱟᱹᱰᱤ ᱟᱭᱢᱟ ᱚᱞᱪᱤᱠᱤ ᱠᱚ ᱚᱞᱚᱜ ᱠᱟᱱᱟ᱾ ᱟᱨ ᱥᱮᱠᱟ ᱥᱟᱨ ᱚᱱᱟ ᱯᱮ ᱫᱚᱦᱚ ᱟᱠᱟᱫ ᱠᱤᱱ ᱜᱮᱭᱟ ᱵᱷᱟᱜᱮ ᱫᱷᱟᱨᱟ, ᱟᱵᱚ ᱢᱟᱜᱟᱛ ᱥᱟᱨ ᱛᱟᱹᱠᱤᱱ ᱯᱨᱮᱢᱟ ᱯᱟᱬᱤ ᱱᱩᱠᱤᱱ᱾ ᱟᱨ ᱤᱱᱟᱹ ᱛᱟᱭᱚᱢ ᱱᱩᱠᱤᱱ ᱥᱟᱨ ᱛᱟᱹᱠᱤᱱ ᱦᱟᱸᱜ ᱥᱩᱨᱩ ᱢᱟᱨᱰᱤ᱾ ᱥᱩᱨᱩ ᱢᱟᱨᱰᱤ, ᱪᱟᱸᱫᱣᱟ ᱱᱩᱠᱤᱱ᱾ ᱟᱨ ᱱᱩᱠᱤᱱ ᱫᱚ ᱟᱵᱚᱨᱮᱱ ᱢᱟᱨᱮ ᱦᱚᱲ ᱠᱟᱱᱟ ᱦᱟᱸᱜ ᱠᱤᱱ, ᱱᱩᱠᱤᱱ ᱢᱩᱨᱢᱩ ᱥᱟᱨ ᱛᱟᱹᱠᱤᱱ, ᱟᱵᱚ ᱡᱟᱦᱟᱸ ᱟᱵᱚ ᱥᱴᱮᱴ ᱵᱳᱨᱰ ᱯᱟᱹᱪᱨᱤ ᱥᱟᱠᱷᱟ ᱨᱮᱠᱤᱱ ᱛᱟᱦᱮᱸ ᱠᱟᱱᱟ, ᱱᱩᱠᱤᱱ ᱦᱟᱸᱜ ᱯᱚᱱᱚᱛ ᱢᱟᱹᱡᱷᱤ ᱦᱟᱸᱜ ᱵᱚᱱ ᱩᱨᱩᱢ ᱟᱠᱟᱫ ᱠᱤᱱᱟ᱾ ᱱᱤᱛᱚᱜ ᱫᱚ ᱱᱟᱦᱟᱜ ᱥᱟᱨ ᱛᱟᱹᱠᱤᱱ ᱚᱠᱟ ᱨᱮ ᱛᱟᱨ ᱠᱤᱱ ᱵᱚᱫᱚᱞᱚᱜ ᱠᱟᱱᱟ, ᱚᱱᱟ ᱠᱟᱛᱷᱟ ᱫᱚ ᱱᱟᱦᱟᱜ ᱵᱟᱹᱞᱤᱧ ᱞᱟᱹᱭ ᱫᱟᱲᱮᱭᱟᱜ ᱠᱟᱱᱟ᱾ ᱱᱩᱠᱩ ᱠᱚ ᱟᱨ ᱤᱱᱟᱹ ᱥᱟᱶᱛᱮ ᱱᱩᱠᱤᱱ ᱦᱟᱸᱜ ᱠᱤᱱ ᱯᱷᱳᱴᱳ ᱠᱤᱱ ᱨᱟᱠᱟᱵ ᱮᱫ ᱛᱟᱵᱚᱱ, ᱱᱩᱠᱤᱱ ᱫᱚ ᱨᱚᱵᱤᱱᱫᱨᱚ ᱥᱩᱠᱮᱯᱩᱨ᱾ ᱱᱩᱠᱩᱣᱟᱜ ᱩᱯᱨᱩᱢ ᱫᱚ ᱱᱚᱜᱼᱚ ᱱᱚᱝᱠᱟ᱾ ᱛᱚ ᱛᱚᱵᱮ ᱱᱤᱛᱚᱜ ᱫᱚ ᱦᱟᱸᱜ ᱢᱟᱜᱟᱛ ᱥᱟᱨ ᱛᱟᱹᱠᱤᱱ ᱱᱚᱣᱟ ᱤᱫᱤ ᱠᱟᱛᱮ ᱢᱤᱫ ᱵᱟᱨ ᱟᱨ ᱱᱩᱠᱩ ᱡᱚᱥ ᱚᱞᱪᱤᱠᱤ ᱯᱟᱦᱴᱟ ᱥᱮᱱ ᱠᱷᱚᱱᱟᱜ ᱟᱵᱚ ᱜᱚᱢᱠᱮ ᱠᱚ ᱥᱮᱴᱮᱨ ᱟᱠᱟᱱ ᱥᱟᱱᱟᱢ ᱠᱚᱜᱮ ᱟᱹᱞᱤᱧᱟᱜ ᱜᱚᱰ ᱡᱚᱦᱟᱨ ᱞᱤᱧ ᱮᱢ ᱛᱤᱭᱳᱜ᱾ ᱟᱫᱚ ᱡᱚᱥ ᱚᱞᱪᱤᱠᱤ 2025 ᱚᱱᱟ ᱢᱟᱵᱚᱱ ᱞᱟᱹᱭᱮᱫ ᱜᱮᱭᱟ, ᱡᱮ ᱚᱱᱟ ᱫᱚ ᱴᱷᱟᱹᱣᱠᱟᱹ ᱴᱷᱤᱠᱟᱹᱱᱟ ᱫᱚ ᱪᱮᱫ? ᱱᱚᱜᱼᱚᱭ ᱡᱮ ᱟᱵᱚ ᱡᱟᱦᱟᱸ ᱠᱚᱨᱮ ᱡᱟᱦᱟᱱᱟᱜ ᱡᱟᱛᱨᱟ ᱠᱚ ᱯᱟᱛᱟ ᱠᱚᱨᱮ ᱦᱩᱭᱩᱜ ᱠᱟᱱᱟ, ᱮᱱᱠᱷᱟᱱ ᱡᱟᱦᱟᱱᱟᱜ ᱚᱱᱩᱥᱴᱷᱟᱱ ᱵᱚᱱ ᱠᱚᱨᱟᱣᱮᱫᱼᱟ, ᱢᱤᱢᱤᱫᱴᱮᱱ ᱵᱮᱡᱷᱟ ᱛᱩᱧ ᱵᱚᱱ ᱫᱚᱦᱚᱭᱮᱫᱼᱟ, ᱚᱱᱟ ᱫᱚᱵᱚᱱ ᱧᱩᱛᱩᱢᱮᱫᱼᱟ ᱢᱤᱢᱤᱫᱴᱮᱱ ᱫᱚ ᱡᱚᱥ ᱛᱩᱧ, ᱵᱮᱡᱷᱟ ᱛᱩᱧ ᱦᱟᱸᱜ᱾ ᱡᱚᱥ ᱢᱟᱱᱮ ᱫᱚ ᱡᱟᱦᱟᱸ ᱥᱮᱫ ᱡᱚᱥ ᱠᱟᱜᱼᱟ, ᱚᱠᱟ ᱴᱷᱮᱱ ᱦᱟᱸᱜ ᱠᱚᱭᱚᱜ ᱠᱟᱛᱮᱢ ᱛᱩᱧᱟ, ᱚᱸᱰᱮ ᱜᱮ ᱵᱟᱡᱟᱜ ᱢᱟ᱾ ᱚᱱᱟ ᱦᱩᱭᱩᱜ ᱠᱟᱱᱟ ᱡᱚᱥ᱾ ᱟᱫᱚ ᱡᱚᱥ ᱚᱞᱪᱤᱠᱤ ᱢᱮᱱ ᱞᱮᱠᱷᱟᱱ ᱫᱚ ᱦᱟᱸᱜ ᱡᱚᱥ ᱫᱚ ᱦᱟᱸᱜ ᱦᱩᱭᱩᱜ ᱛᱟᱵᱚᱱᱟ ᱟᱵᱚᱣᱟᱜ ᱪᱤᱠᱤ ᱯᱨᱚᱥᱟᱨ ᱵᱟᱝ ᱩᱪᱷᱟᱹᱱ, ᱯᱟᱨᱥᱟᱞ, ᱟᱵᱚ ᱯᱟᱥᱱᱟᱣ᱾ ᱟᱨ ᱦᱳᱭ, ᱡᱚᱥ ᱫᱚ ᱦᱟᱸᱜ ᱦᱩᱭᱩᱜ ᱠᱟᱱ ᱛᱟᱵᱚᱱᱟ ᱚᱱᱟ᱾ ᱥᱟᱨ ᱫᱚ ᱦᱟᱸᱜ ᱚᱱᱟ ᱚᱞᱪᱤᱠᱤ ᱴᱷᱤᱠ ᱡᱟᱭᱜᱟ ᱨᱮ ᱟᱵᱚ ᱯᱨᱚᱛᱮᱠ ᱚᱲᱟᱜ ᱠᱮ ᱚᱲᱟᱜ ᱢᱤᱫ ᱦᱚᱲ ᱵᱟᱨ ᱦᱚᱲ ᱠᱷᱩᱵ ᱠᱚᱢ ᱨᱮ 2025 ᱥᱩᱫᱷᱟᱹ ᱛᱮᱵᱚᱱ ᱪᱮᱫ ᱢᱟ᱾ ᱚᱱᱟ ᱫᱚ ᱦᱟᱸᱜ ᱚᱱᱟ ᱡᱚᱥ ᱛᱩᱧ ᱨᱮ ᱡᱟᱦᱟᱸ ᱞᱮᱠᱟ ᱦᱟᱸᱜ ᱠᱚ ᱜᱩᱞᱟᱹᱭ ᱠᱚ ᱛᱮᱭᱟᱨᱟᱵᱚᱱ ᱫᱚ, ᱚᱱᱟ ᱜᱩᱞᱟᱹᱭ ᱫᱚ ᱦᱟᱸᱜ ᱵᱚᱱ ᱵᱷᱟᱹᱵᱤ ᱠᱟᱜᱼᱟ ᱟᱵᱚ ᱫᱚ ᱯᱨᱚᱛᱮᱠ ᱚᱲᱟᱜ ᱨᱮ ᱚᱞᱪᱤᱠᱤ ᱪᱮᱫᱚᱜ᱾ ᱟᱨ ᱱᱚᱜᱼᱚᱭ ᱦᱟᱸᱜ ᱵᱚᱱ ᱯᱟᱥᱱᱟᱣᱮᱫ ᱫᱚ, ᱱᱚᱣᱟ ᱫᱚ ᱦᱟᱸᱜ ᱥᱟᱨ ᱠᱟᱱᱟ᱾ ᱟᱨ ᱱᱚᱣᱟ ᱫᱚᱵᱚᱱ ᱛᱤᱭᱟᱹᱜᱮᱜᱼᱟ᱾ ᱱᱩᱠᱩ ᱦᱟᱸᱜ ᱡᱟᱦᱟᱸᱭ ᱦᱟᱸᱜ ᱠᱚ ᱦᱮᱡ ᱟᱠᱟᱱ ᱫᱚ, ᱢᱤᱫ ᱵᱟᱨ ᱠᱟᱛᱷᱟ ᱠᱚ ᱞᱟᱹᱭᱮᱫ ᱫᱚ ᱡᱚᱥ ᱚᱞᱪᱤᱠᱤ, ᱱᱚᱣᱟ ᱫᱚ ᱦᱟᱸᱜ ᱫᱷᱚᱨᱚ ᱟᱜ ᱠᱟᱱᱟ᱾ ᱟᱨ ᱚᱠᱟ ᱦᱟᱸᱜ ᱥᱟᱨ ᱵᱚᱱ ᱛᱩᱧᱮᱫ ᱫᱚ, ᱚᱱᱮ ᱚᱱᱟ ᱚᱞᱪᱤᱠᱤ ᱪᱮᱫᱚᱜ᱾ ᱟᱫᱚ ᱱᱚᱜᱼᱚ ᱱᱚᱣᱟ ᱤᱫᱤ ᱠᱟᱛᱮ ᱜᱮ ᱡᱚᱥ ᱚᱞᱪᱤᱠᱤ 2025 ᱫᱚ ᱦᱟᱸᱜ ᱱᱚᱣᱟ ᱩᱭᱦᱟᱹᱨ ᱠᱟᱛᱮ ᱟᱨ ᱱᱚᱣᱟ ᱠᱚᱭᱚᱜ ᱦᱚᱨ ᱤᱫᱤ ᱠᱟᱛᱮ ᱜᱮ ᱦᱟᱸᱜ ᱦᱚᱲ ᱠᱚ ᱞᱟᱦᱟ ᱦᱚᱪᱚ ᱞᱟᱹᱜᱤᱫ ᱱᱤᱛᱚᱜ ᱫᱚᱠᱚ ᱛᱟᱲᱟᱢ ᱟᱠᱟᱫ ᱛᱟᱵᱚᱱᱟ᱾ ᱟᱨ ᱵᱮᱥᱤ ᱫᱚ ᱦᱟᱸᱜ ᱵᱟᱝ ᱞᱤᱧ ᱞᱟᱹᱭᱮᱜᱼᱟ, ᱟᱵᱚ ᱜᱚᱢᱠᱮ ᱛᱟᱹᱠᱤᱱ ᱦᱟᱸᱜ ᱞᱤᱧ ᱮᱢ ᱟᱹᱠᱤᱱ ᱠᱟᱱᱟ᱾ ᱟᱹᱰᱤ ᱟᱹᱰᱤ ᱥᱟᱨᱦᱟᱣ ᱢᱟᱜᱟᱛ ᱥᱟᱨ ᱛᱟᱹᱠᱤᱱ᱾ ᱛᱚᱵᱮ ᱠᱷᱟᱱ ᱱᱤᱛᱚᱜ ᱫᱚ ᱱᱚᱣᱟ ᱛᱟᱞᱟᱨᱮ ᱱᱟᱥᱮᱱᱟᱜ ᱨᱟᱦᱟ ᱵᱚᱱ ᱩᱛᱱᱟᱹᱣᱟ᱾ ᱚᱞᱪᱤᱠᱤ ᱪᱷᱟᱨᱟᱣ ᱯᱟᱥᱱᱟᱣ ᱤᱫᱤ ᱠᱟᱛᱮ ᱢᱟᱜᱟᱛ ᱥᱟᱨ ᱟᱨ ᱯᱨᱚᱫᱷᱟᱱ ᱥᱟᱨ ᱟᱨ ᱥᱟᱶᱛᱮ ᱦᱟᱸᱜ ᱥᱩᱨ ᱢᱟᱨᱰᱤ ᱛᱟᱹᱠᱤᱱ᱾ ᱡᱚᱛᱚ ᱜᱮ ᱟᱵᱚ ᱫᱟᱭᱱᱟ ᱟᱠᱷᱲᱟ ᱥᱚᱵᱷᱟᱭᱟ᱾ ᱟᱵᱚ ᱡᱟᱹᱛᱤ ᱨᱮᱱᱟᱜ ᱚᱞᱚᱜ ᱡᱤᱲᱤ ᱡᱟᱲᱟ ᱫᱟᱭᱱᱟ ᱚᱞᱚᱜ ᱥᱮᱬᱟᱭ ᱜᱮ᱾ ᱡᱤᱲᱤ ᱡᱟᱲᱟ ᱫᱟᱭᱱᱟ ᱚᱞᱚᱜ ᱥᱮᱬᱟᱭ ᱜᱮ᱾ ᱵᱟᱦᱨᱮ ᱥᱚᱫᱚᱨ ᱥᱚᱫᱚᱨ ᱢᱚᱡᱤ ᱫᱟᱭᱱᱟ ᱢᱚᱱᱮ ᱨᱟᱣᱟᱞᱟ᱾ ᱦᱚᱲᱢᱚ ᱡᱤᱣᱤ ᱫᱟᱭᱱᱟ ᱢᱚᱱᱮ ᱨᱟᱣᱟᱞᱟ᱾ ᱟᱵᱚ ᱡᱟᱹᱛᱤ ᱨᱮᱱᱟᱜ ᱚᱞᱚᱜ ᱡᱤᱲᱤ ᱡᱟᱲᱟ ᱫᱟᱭᱱᱟ ᱡᱟᱹᱛᱤ ᱢᱟᱨᱥᱟᱞᱟ᱾ ᱡᱤᱲᱤ ᱡᱟᱲᱟ ᱫᱟᱭᱱᱟ ᱡᱟᱹᱛᱤ ᱢᱟᱨᱥᱟᱞᱟ᱾ ᱟᱹᱰᱤ ᱟᱹᱰᱤ ᱥᱟᱨᱦᱟᱣ᱾ ᱛᱚᱵᱮ ᱱᱤᱛᱚᱜ ᱫᱚ ᱱᱚᱣᱟ ᱚᱞᱪᱤᱠᱤ ᱪᱷᱟᱨᱟᱣ ᱯᱟᱥᱱᱟᱣ, ᱦᱚᱲ ᱠᱚ ᱥᱮᱪᱮᱫᱚᱜ ᱢᱟ ᱟᱨ ᱥᱟᱱᱛᱟᱲ ᱥᱟᱶᱛᱟ ᱞᱟᱦᱟᱜ ᱢᱟ, ᱠᱟᱱᱟ, ᱵᱟᱝᱠᱷᱟᱱ ᱠᱩᱠᱢᱩ ᱥᱮᱴᱮᱨ᱾ ᱛᱮᱦᱮᱧ ᱱᱚᱰᱮ ᱦᱮᱡ ᱥᱮᱴᱮᱨ ᱟᱠᱟᱱ ᱟᱥᱢᱟ ᱟᱛᱳ ᱨᱮᱱ ᱢᱟᱹᱡᱷᱤ ᱢᱟᱯᱟᱧᱡᱤ, ᱟᱭᱳ ᱠᱚ, ᱵᱟᱵᱟ ᱠᱚ, ᱜᱤᱫᱽᱨᱟᱹ ᱯᱤᱫᱽᱨᱟᱹ, ᱥᱟᱱᱟᱢ ᱠᱚᱜᱮ ᱤᱧ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ᱾ ᱦᱚᱨᱤᱢᱳᱦᱚᱱ ᱵᱟᱹᱵᱩ ᱛᱟᱹᱠᱤᱱ ᱠᱤᱱ ᱢᱮᱱ ᱠᱮᱜᱼᱟ, ᱱᱚᱣᱟ ᱡᱟᱦᱟᱸ ᱚᱞᱪᱤᱠᱤ ᱚᱲᱟᱜ ᱚᱲᱟᱜ ᱥᱮᱴᱮᱨᱚᱜᱼᱟ, ᱚᱱᱟ ᱫᱚ ᱟᱹᱞᱤᱧᱟᱜ ᱠᱩᱠᱢᱩ ᱠᱟᱱᱟ᱾ ᱚᱱᱟ ᱠᱟᱹᱴᱤᱡ ᱞᱤᱧ ᱞᱟᱹᱭ ᱥᱚᱫᱚᱨ ᱥᱚᱡᱷᱮ ᱞᱟᱹᱜᱤᱫ᱾ ᱱᱚᱣᱟ ᱫᱚ ᱟᱹᱞᱤᱧᱟᱜ ᱠᱩᱠᱢᱩ ᱫᱚ ᱵᱟᱝ ᱠᱟᱱᱟ, ᱱᱚᱣᱟ ᱫᱚ ᱜᱩᱨᱩ ᱜᱚᱢᱠᱮ ᱛᱟᱹᱠᱤᱱᱟᱜ ᱠᱩᱠᱢᱩ ᱠᱟᱱ ᱛᱟᱦᱮᱸᱫ᱾ ᱚᱱᱟ ᱠᱷᱟᱹᱛᱤᱨ ᱟᱹᱠᱤᱱᱟᱜ ᱡᱟᱦᱟᱸ ᱠᱩᱠᱢᱩ ᱛᱟᱦᱮᱸ ᱠᱟᱱᱟ, ᱛᱤᱥ ᱛᱮ ᱥᱟᱹᱛᱚᱜᱼᱟ, ᱚᱱᱟᱜᱮ ᱡᱚᱥ ᱵᱟᱝ ᱛᱟᱦᱮᱸ ᱠᱟᱱᱟ᱾ ᱟᱹᱠᱤᱱ ᱢᱤᱫᱴᱟᱝ, ᱡᱟᱦᱟᱸ ᱞᱮᱠᱟ ᱢᱤᱫᱴᱟᱝ ᱯᱤᱲᱦᱤ ᱯᱚᱨᱮ ᱟᱨ ᱢᱤᱫᱴᱟᱝ ᱯᱤᱲᱦᱤ ᱟᱵᱚᱣᱟᱜ ᱥᱚᱥᱱᱚᱜ ᱵᱚᱱ ᱮᱢ ᱪᱟᱞ ᱟᱠᱚᱣᱟ, ᱚᱱᱠᱟᱜᱮ ᱟᱹᱠᱤᱱ ᱚᱞᱪᱤᱠᱤ ᱟᱵᱚ ᱠᱚ ᱮᱢ ᱪᱟᱞ, ᱟᱹᱠᱤᱱ ᱠᱤᱱ ᱵᱟᱹᱜᱤ ᱦᱚᱴᱚᱣᱟᱜ ᱛᱟᱦᱮᱸᱫ᱾ ᱟᱹᱠᱤᱱ ᱵᱚᱸᱜᱟᱭᱮᱱ ᱛᱟᱭᱚᱢ ᱟᱹᱰᱤᱜᱟᱱ ᱜᱟᱶᱛᱟ ᱛᱩᱞᱩᱡ ᱛᱮ ᱚᱞᱪᱤᱠᱤ ᱯᱟᱥᱱᱟᱜ ᱠᱟᱱ ᱜᱮᱭᱟ, ᱟᱹᱰᱤᱜᱟᱱ ᱜᱟᱶᱛᱟ ᱛᱩᱞᱩᱡ ᱛᱮ ᱚᱞᱪᱤᱠᱤ ᱪᱷᱟᱨᱟᱜ ᱠᱟᱱ ᱜᱮᱭᱟ᱾ ᱮᱱᱦᱚᱸ ᱵᱷᱟᱹᱵᱤᱛᱚᱜ ᱠᱟᱱᱟ, ᱟᱹᱠᱤᱱ 1925 ᱨᱮ ᱚᱞᱪᱤᱠᱤ ᱠᱤᱱ ᱩᱰᱩᱠ ᱠᱮᱜᱼᱟ, ᱟᱵᱚ ᱥᱟᱢᱟᱝ ᱨᱮᱠᱤᱱ ᱥᱚᱫᱚᱨ ᱠᱮᱜᱼᱟ᱾ ᱮᱱᱦᱚᱸ 1925 ᱠᱷᱚᱱ 2025 ᱯᱩᱨᱟᱹᱣ ᱞᱟᱹᱜᱤᱫ ᱟᱨ 6 ᱥᱮᱨᱢᱟ ᱜᱮ ᱥᱟᱨᱮᱡ ᱢᱮᱱᱟᱜᱼᱟ᱾ ᱛᱮᱦᱮᱧ ᱛᱮ 94 ᱵᱚᱪᱷᱚᱨ ᱵᱚᱱ ᱯᱟᱨᱚᱢ ᱠᱮᱜᱼᱟ᱾ 94 ᱵᱚᱪᱷᱚᱨ ᱥᱮᱴᱮᱨᱮᱱ ᱨᱮᱦᱚᱸ ᱚᱞᱪᱤᱠᱤ ᱡᱚᱛᱚ ᱦᱚᱲ ᱵᱟᱵᱚᱱ ᱪᱮᱫ ᱠᱟᱱᱟ, ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱱᱚᱣᱟ ᱟᱹᱛᱩ ᱨᱮ ᱪᱮᱫ, ᱟᱞᱮ ᱟᱹᱛᱩ ᱨᱮ ᱪᱮᱫ, ᱟᱯᱮ ᱟᱹᱛᱩ ᱨᱮ ᱪᱮᱫ, ᱡᱟᱦᱟᱸ ᱛᱤᱱᱟᱹᱜ ᱥᱟᱱᱛᱟᱲ ᱟᱹᱛᱩ ᱢᱮᱱᱟᱜᱼᱟ, ᱡᱷᱚᱛᱚ ᱥᱟᱱᱛᱟᱲ ᱟᱹᱛᱩ ᱨᱮᱜᱮ ᱚᱞᱪᱤᱠᱤ ᱵᱟᱵᱚᱱ ᱪᱮᱫ ᱟᱠᱟᱫᱼᱟ᱾ ᱡᱟᱦᱟᱸ ᱛᱤᱱᱟᱹᱜ ᱪᱮᱫᱚᱜ ᱨᱮᱱᱟᱜ ᱠᱟᱛᱷᱟ, ᱩᱱᱟᱹᱜ ᱵᱟᱵᱚᱱ ᱪᱮᱫ ᱟᱠᱟᱫᱼᱟ᱾ ᱚᱠᱟᱨᱮ ᱯᱟᱞᱮᱱ ᱚᱠᱟ ᱟᱹᱛᱩ ᱨᱮ ᱢᱤᱫ ᱦᱚᱲᱮ ᱪᱮᱫ ᱟᱠᱟᱫᱼᱟ, ᱚᱠᱟ ᱟᱹᱛᱩ ᱨᱮᱱ ᱵᱟᱨ ᱦᱚᱲᱮ ᱪᱮᱫ ᱟᱠᱟᱫᱼᱟ, ᱤᱱᱟᱹᱜ ᱜᱮᱵᱚᱱ ᱪᱮᱫ ᱟᱠᱟᱫᱼᱟ᱾ ᱠᱤᱱᱛᱩ 94 ᱵᱚᱪᱷᱚᱨ ᱵᱷᱤᱛᱨᱤ ᱨᱮ ᱵᱟᱵᱚᱱ ᱪᱮᱫ ᱫᱟᱲᱮ ᱟᱠᱟᱫᱼᱟ, ᱚᱱᱟ ᱦᱩᱭᱩᱜ ᱠᱟᱱᱟ ᱫᱩᱠ ᱨᱮᱱᱟᱜ ᱠᱟᱛᱷᱟ ᱠᱟᱱᱟ᱾ ᱜᱩᱨᱩ ᱜᱚᱢᱠᱮ ᱛᱟᱹᱠᱤᱱ ᱛᱤᱱᱟᱹᱜ ᱫᱤᱥᱚᱢ ᱫᱤᱥᱚᱢ ᱫᱟᱬᱟ ᱠᱟᱛᱮ, ᱛᱤᱱᱟᱹᱜ ᱚᱲᱟᱜ ᱫᱩᱣᱟᱹᱨ ᱵᱟᱹᱜᱤ ᱠᱟᱛᱮ ᱟᱹᱠᱤᱱ ᱚᱞᱪᱤᱠᱤ ᱠᱤᱱ ᱵᱮᱱᱟᱣ ᱞᱮᱫ ᱛᱟᱦᱮᱸᱫ, ᱛᱤᱱᱟᱹᱜ ᱢᱟᱱᱮ ᱵᱷᱟᱹᱵᱤ ᱠᱟᱛᱮ ᱚᱱᱟ ᱥᱟᱬᱮᱥ ᱚᱸᱰᱮ ᱨᱮ ᱢᱮᱥᱟ ᱠᱟᱛᱮ ᱟᱵᱚᱣᱟᱜ ᱚᱞ, ᱟᱵᱚᱣᱟᱜ ᱨᱚᱲ ᱛᱟᱵᱚᱱ ᱯᱩᱥᱴᱟᱹᱜ ᱢᱟ, ᱚᱱᱟ ᱠᱷᱟᱹᱛᱤᱨ ᱠᱤᱱ ᱚᱞᱪᱤᱠᱤ ᱠᱤᱱ ᱤᱭᱟᱹ ᱞᱮᱜᱼᱟ᱾ ᱮᱱᱠᱷᱟᱱ ᱟᱵᱚ ᱱᱤᱭᱟᱹ 94 ᱵᱚᱪᱷᱚᱨ ᱨᱮ ᱟᱵᱚ ᱪᱮᱫ ᱵᱚᱱ ᱪᱤᱠᱟᱹ ᱟᱠᱟᱫᱼᱟ? ᱜᱩᱨᱩ ᱜᱚᱢᱠᱮ ᱛᱟᱹᱠᱤᱱ ᱟᱹᱠᱤᱱᱟᱜ ᱮᱱᱮᱢ ᱞᱟᱹᱜᱤᱫ ᱟᱵᱚ ᱯᱟᱦᱴᱟ ᱠᱷᱚᱱ ᱮᱱᱮᱢ ᱫᱚ ᱪᱮᱫ ᱠᱟᱱᱟ? ᱵᱟᱹᱱᱩᱜ ᱟᱹᱱᱤᱡ ᱪᱮᱫ ᱦᱚᱸ᱾ ᱚᱱᱟ ᱦᱩᱭᱩᱜ ᱠᱟᱱᱟ ᱠᱟᱛᱷᱟ᱾ ᱚᱱᱟ ᱠᱷᱟᱹᱛᱤᱨ ᱜᱩᱨᱩ ᱜᱚᱢᱠᱮ ᱛᱟᱹᱠᱤᱱᱟᱜ ᱠᱩᱠᱢᱩ ᱛᱟᱦᱮᱸ ᱠᱟᱱᱟ ᱚᱞᱪᱤᱠᱤ ᱚᱲᱟᱜ ᱚᱲᱟᱜ ᱥᱮᱴᱮᱨᱚᱜ᱾ ᱟᱵᱚ ᱪᱮᱫ ᱵᱚᱱ ᱩᱭᱦᱟᱹᱨ ᱠᱮᱭᱟ? ᱚᱱᱠᱟ ᱡᱩᱫᱤ ᱵᱚᱱ ᱫᱩᱲᱩᱵ ᱛᱷᱤᱨᱚᱜᱼᱟ, ᱮᱱᱠᱷᱟᱱ ᱫᱚ ᱚᱞᱪᱤᱠᱤ ᱫᱚ ᱵᱟᱝ ᱯᱟᱥᱱᱟᱜᱼᱟ᱾ ᱚᱱᱠᱟ ᱜᱮᱵᱚᱱ ᱫᱩᱲᱩᱵ ᱞᱮᱱ ᱛᱟᱦᱮᱸᱫ ᱜᱮ, ᱚᱞᱪᱤᱠᱤ ᱵᱟᱝ ᱥᱮᱴᱮᱨᱚᱜ ᱠᱟᱱᱟ ᱚᱲᱟᱜ ᱚᱲᱟᱜ᱾ ᱟᱞᱮ ᱚᱸᱰᱮ ᱢᱤᱫᱴᱟᱝ ᱜᱟᱱᱟᱲᱮ ᱞᱮ ᱛᱤᱸᱜᱩ ᱠᱮᱜᱼᱟ, ᱵᱟᱝᱟ, ᱡᱟᱹᱥᱛᱤ ᱫᱤᱱ ᱫᱚ ᱵᱟᱝᱟ, 100 ᱥᱮᱨᱢᱟ ᱥᱮᱴᱮᱨ ᱵᱷᱤᱛᱨᱤ ᱨᱮ ᱡᱟᱦᱟᱸ ᱞᱮᱠᱟ ᱨᱮᱜᱮ ᱚᱞᱪᱤᱠᱤ ᱟᱵᱚ ᱡᱚᱛᱚ ᱦᱚᱲ ᱪᱮᱫ ᱦᱩᱭ ᱟᱵᱚᱱᱟ᱾ ᱮᱱᱠᱷᱟᱱ ᱪᱮᱫ ᱞᱮᱠᱟ ᱨᱮᱵᱚᱱ ᱪᱮᱫᱚᱜᱼᱟ? ᱩᱱᱟᱹᱜ ᱫᱤᱱ ᱨᱮ ᱵᱟᱵᱚᱱ ᱪᱮᱫ ᱠᱟᱱᱟ᱾ ᱟᱞᱮ ᱛᱤᱱᱟᱹᱜ ᱦᱚᱲ ᱱᱚᱰᱮ ᱟᱞᱮ ᱜᱚᱝᱜᱟᱱᱟᱢ ᱵᱞᱚᱠ ᱨᱮᱱ ᱞᱮ ᱵᱷᱟᱹᱵᱤ ᱠᱮᱜᱼᱟ, ᱵᱟᱝᱟ, ᱱᱤᱛᱚᱜ ᱫᱚ ᱚᱲᱟᱜ ᱚᱲᱟᱜ ᱫᱟᱬᱟ ᱦᱩᱭ ᱟᱵᱚᱱᱟ᱾ ᱡᱟᱦᱟᱸ ᱛᱤᱱᱟᱹᱜ ᱴᱟᱠᱟ ᱠᱟᱹᱣᱰᱤ ᱛᱮ ᱡᱟᱦᱟᱸ ᱛᱤᱱᱟᱹᱜ ᱵᱚᱱ ᱫᱟᱲᱮᱭᱟᱜᱼᱟ, ᱡᱟᱦᱟᱸ ᱛᱤᱱᱟᱹᱜ ᱟᱵᱚ ᱡᱚᱲᱚ ᱡᱚᱛᱚ ᱠᱟᱛᱮ ᱡᱟᱦᱟᱸ ᱛᱤᱱᱟᱹᱜ ᱵᱚᱱ ᱫᱟᱲᱮᱭᱟᱜᱼᱟ, ᱤᱱᱟᱹᱜ ᱛᱮᱜᱮ ᱡᱟᱦᱟᱸ ᱛᱤᱱᱟᱹᱜ ᱟᱹᱛᱩ ᱵᱚᱱ ᱫᱟᱲᱮᱭᱟᱜᱼᱟ, ᱪᱟᱸᱫᱚ ᱵᱚᱸᱜᱟ ᱡᱟᱦᱟᱸ ᱛᱤᱱᱟᱹᱜ ᱛᱷᱩᱢ ᱮ ᱮᱢᱟ ᱵᱚᱱᱟ, ᱡᱟᱦᱟᱸ ᱛᱤᱱᱟᱹᱜ ᱫᱟᱲᱮ ᱮ ᱮᱢᱟ ᱵᱚᱱᱟ, ᱤᱱᱟᱹ ᱟᱹᱛᱩ ᱵᱚᱱ ᱫᱟᱬᱟᱱᱟ ᱟᱨ ᱚᱱᱟ ᱞᱟᱹᱜᱤᱫ ᱵᱚᱱ ᱪᱤᱨᱜᱟᱹᱞ ᱠᱚᱣᱟ᱾ ᱚᱲᱟᱜ ᱚᱲᱟᱜ ᱫᱩᱣᱟᱹᱨ ᱫᱩᱣᱟᱹᱨ ᱢᱟᱲᱟᱝ ᱵᱚᱱ ᱞᱟᱹᱭ ᱟᱠᱚ ᱜᱮ, ᱟᱵᱚ ᱟᱵᱚ ᱯᱟᱦᱴᱟ ᱠᱷᱚᱱ ᱛᱤᱱᱟᱹᱜ ᱵᱚᱱ ᱪᱷᱩᱴᱟᱹᱣ ᱟᱠᱟᱱᱟ᱾ ᱡᱚᱛᱚ ᱦᱚᱲ ᱢᱟ ᱚᱞᱪᱤᱠᱤ ᱤᱫᱤ ᱠᱟᱛᱮ ᱵᱚᱱ ᱢᱮᱱᱮᱜᱼᱟ, ᱚᱞᱪᱤᱠᱤ ᱵᱚᱱ ᱪᱮᱫᱚᱜᱼᱟ, ᱪᱮᱫᱚᱜᱼᱟ᱾ ᱟᱵᱚ ᱯᱟᱦᱴᱟ ᱠᱷᱚᱱ ᱟᱹᱞᱤᱧ ᱛᱤᱱᱟᱹᱜ ᱞᱤᱧ ᱪᱷᱩᱴᱟᱹᱣ ᱟᱠᱟᱱᱟ ᱚᱞᱪᱤᱠᱤ ᱦᱚᱲ ᱪᱮᱫᱚᱜ ᱞᱟᱹᱜᱤᱫ, ᱜᱚᱢᱠᱮ ᱛᱟᱹᱠᱤᱱ ᱛᱤᱱᱟᱹᱜ ᱠᱤᱱ ᱪᱷᱩᱴᱟᱹᱣ ᱟᱠᱟᱱᱟ ᱦᱚᱲ ᱠᱚ ᱛᱤᱱᱟᱹᱜ ᱪᱮᱫᱚᱜ ᱞᱟᱹᱜᱤᱫ᱾ ᱱᱤᱛᱚᱜ ᱚᱠᱛᱚ ᱥᱮᱴᱮᱨ ᱠᱟᱱᱟ, ᱟᱵᱚ ᱡᱚᱛᱚ ᱦᱚᱲ ᱛᱮ ᱱᱚᱣᱟ ᱠᱟᱹᱢᱤ ᱵᱚᱱ ᱠᱩᱨᱩᱢᱩᱴᱩᱭᱟ᱾ ᱟᱞᱮ ᱟᱹᱛᱩ ᱟᱹᱛᱩ ᱞᱮ ᱦᱮᱡ ᱟᱠᱟᱱᱟ, ᱟᱯᱮ ᱟᱹᱛᱩ ᱠᱷᱚᱱ ᱦᱚᱸ ᱠᱤᱪᱷᱩ ᱦᱚᱲ ᱠᱚ ᱩᱰᱩᱠᱚᱜ ᱢᱟ ᱟᱨ ᱢᱤᱫᱴᱟᱝ ᱟᱹᱛᱩ ᱠᱚ ᱪᱟᱞᱟᱜ ᱢᱟ᱾ ᱚᱱᱠᱟ ᱚᱱᱠᱟᱛᱮ ᱢᱤᱫᱴᱟᱝ ᱟᱹᱛᱩ ᱠᱷᱚᱱ ᱢᱤᱫᱴᱟᱝ ᱟᱹᱛᱩ ᱠᱷᱚᱱ ᱢᱤᱫᱴᱟᱝ ᱟᱹᱛᱩ ᱟᱨ ᱢᱤᱫᱴᱟᱝ ᱟᱹᱛᱩ ᱛᱮ ᱚᱱᱠᱟ ᱟᱹᱛᱩ ᱡᱷᱚᱛᱚ ᱟᱹᱛᱩ ᱵᱚᱱ ᱥᱟᱸᱜᱮ ᱤᱫᱤᱭᱟ᱾ ᱡᱷᱚᱛᱚ ᱦᱚᱲ ᱢᱤᱫ ᱫᱷᱟᱣ ᱛᱮᱵᱚᱱ ᱪᱷᱩᱴᱟᱹᱣ ᱞᱮᱱᱠᱷᱟᱱ ᱯᱟᱞᱮᱱ 100 ᱥᱮᱨᱢᱟ ᱞᱟᱹᱜᱤᱫ ᱫᱚ ᱟᱫᱚ ᱛᱟᱺᱜᱤ ᱟᱨ 6 ᱥᱮᱨᱢᱟ ᱞᱟᱹᱜᱤᱫ ᱫᱚ ᱵᱟᱝ ᱛᱟᱺᱜᱤ ᱦᱩᱭ ᱟᱵᱚᱱᱟ᱾ ᱢᱤᱫ ᱥᱮᱨᱢᱟ 2 ᱥᱮᱨᱢᱟ ᱵᱷᱤᱛᱨᱤ ᱨᱮᱜᱮ ᱡᱷᱚᱛᱚ ᱦᱚᱲ ᱚᱞᱪᱤᱠᱤ ᱵᱚᱱ ᱪᱮᱫ ᱯᱩᱨᱟᱹᱣ ᱫᱟᱲᱮᱭᱟᱜᱼᱟ᱾ ᱟᱨ ᱱᱚᱣᱟ ᱡᱚᱥ ᱡᱟᱦᱟᱸ ᱚᱞᱪᱤᱠᱤ ᱢᱤᱥᱚᱱ ᱚᱞᱪᱤᱠᱤ 2025 ᱵᱟᱝ ᱡᱚᱥ ᱚᱞᱪᱤᱠᱤ 2025, ᱱᱚᱣᱟ ᱫᱚ ᱟᱞᱚᱵᱚᱱ ᱵᱷᱟᱹᱵᱤ ᱢᱟ ᱡᱮ ᱵᱟᱝᱟ ᱜᱤᱫᱽᱨᱟᱹ ᱯᱤᱫᱽᱨᱟᱹ ᱥᱩᱢᱩᱝ ᱜᱮᱠᱚ ᱪᱮᱫᱚᱜᱼᱟ, ᱟᱞᱮ ᱢᱟᱞᱮ ᱦᱟᱲᱟᱢ ᱵᱩᱲᱦᱤ ᱟᱨ ᱟᱞᱮ ᱫᱚ ᱪᱮᱫ ᱠᱟᱛᱮ ᱫᱚ ᱪᱮᱫ ᱞᱮ ᱪᱤᱠᱟᱹᱭᱟ? ᱱᱚᱣᱟ ᱱᱚᱝᱠᱟ ᱦᱩᱭ ᱟᱵᱚᱱᱟ, ᱟᱵᱚ ᱜᱤᱫᱽᱨᱟᱹ ᱯᱤᱫᱽᱨᱟᱹ ᱠᱷᱚᱱ ᱮᱦᱚᱵ ᱠᱟᱛᱮ ᱦᱟᱲᱟᱢ ᱵᱩᱲᱦᱤ ᱴᱷᱮᱱ ᱠᱷᱚᱱ ᱮᱦᱚᱵ ᱠᱟᱛᱮ ᱡᱷᱚᱛᱚ ᱦᱚᱲ ᱜᱮ ᱪᱮᱫ ᱦᱩᱭ ᱟᱵᱚᱱᱟ᱾ ᱨᱚᱲ ᱞᱮ ᱢᱤᱫᱴᱟᱝ ᱯᱨᱚᱛᱤᱥᱨᱩᱛᱤ ᱞᱮ ᱠᱷᱚᱡᱚᱜ ᱠᱟᱱᱟ ᱡᱮ ᱱᱚᱣᱟ ᱟᱹᱛᱩ ᱨᱮ ᱡᱷᱚᱛᱚ ᱦᱚᱲ ᱡᱮᱢᱚᱱ ᱚᱲᱟᱜ ᱯᱤᱪᱷᱤ ᱚᱲᱟᱜ ᱡᱷᱚᱛᱚ ᱦᱚᱲ ᱚᱞᱪᱤᱠᱤ ᱠᱚ ᱪᱮᱫᱚᱜ ᱢᱟ᱾ ᱮᱱᱟ ᱡᱮ ᱠᱤ ᱟᱵᱚ ᱱᱚᱣᱟ ᱡᱟᱦᱟᱸ ᱡᱚᱥ ᱚᱞᱪᱤᱠᱤ 2025 ᱢᱮᱱᱟᱜ ᱛᱟᱵᱚᱱᱟ, ᱚᱱᱟ ᱵᱚᱱ ᱜᱮᱞᱮ ᱵᱤᱞᱤ ᱫᱟᱲᱮᱭᱟᱜᱼᱟ᱾ ᱟᱨ ᱜᱩᱨᱩ ᱜᱚᱢᱠᱮ ᱛᱟᱹᱠᱤᱱᱟᱜ ᱡᱟᱦᱟᱸ ᱠᱩᱠᱢᱩ ᱢᱮᱱᱟᱜᱼᱟ, ᱚᱱᱟ ᱦᱚᱸᱵᱚᱱ ᱜᱮᱞᱮ ᱵᱤᱞᱤ ᱫᱟᱲᱮᱭᱟᱜᱼᱟ᱾ ᱟᱨ ᱡᱩᱫᱤ ᱛᱮᱦᱮᱧ ᱞᱮᱠᱟᱱ ᱫᱤᱱ ᱨᱮ ᱱᱚᱣᱟ ᱤᱫᱤ ᱠᱟᱛᱮ ᱵᱟᱵᱚᱱ ᱪᱤᱨᱜᱟᱹᱞᱚᱜᱼᱟ, ᱵᱟᱠᱷᱟᱱ ᱠᱟᱹᱢᱤ ᱦᱚᱨᱟ ᱵᱟᱵᱚᱱ ᱥᱟᱵᱟ, ᱫᱤᱱ ᱯᱟᱨᱚᱢ ᱤᱫᱤᱭᱟ, ᱟᱵᱚᱣᱟᱜ ᱨᱚᱲ ᱟᱫᱚᱜᱼᱟ, ᱟᱵᱚᱣᱟᱜ ᱚᱞ ᱟᱫᱚᱜᱼᱟ, ᱵᱟᱹᱭ ᱵᱟᱹᱭ ᱛᱮ ᱟᱵᱚᱨᱮᱱ ᱜᱤᱫᱽᱨᱟᱹ ᱯᱤᱫᱽᱨᱟᱹ ᱠᱚᱦᱚᱸ ᱫᱤᱠᱩᱣᱟᱜ ᱠᱚ ᱯᱟᱸᱡᱟᱭᱟ᱾ ᱟᱨ ᱵᱤᱫᱟᱹᱞ ᱛᱮᱫᱚ ᱥᱟᱱᱛᱟᱲ ᱨᱚᱲ ᱦᱚᱸ ᱪᱮᱫ ᱦᱚᱸ ᱵᱟᱝ ᱛᱟᱦᱮᱱᱟ, ᱚᱞ ᱵᱟᱝ ᱛᱟᱦᱮᱱᱟ, ᱟᱵᱚᱣᱟᱜ ᱟᱹᱨᱤᱪᱟᱹᱞᱤ ᱵᱟᱝ ᱛᱟᱦᱮᱱᱟ, ᱟᱵᱚᱣᱟᱜ ᱫᱷᱚᱨᱚᱢ ᱦᱚᱸ ᱵᱟᱝ ᱛᱟᱦᱮᱱᱟ, ᱵᱤᱦᱟ ᱵᱟᱯᱞᱟ ᱟᱪᱟᱨ ᱵᱮᱵᱚᱦᱟᱨ ᱪᱮᱫ ᱦᱚᱸ ᱡᱟᱦᱟᱸ ᱞᱮᱠᱟ ᱵᱚᱱ ᱧᱮᱞ ᱤᱫᱤᱭᱟ, ᱟᱵᱚᱣᱟᱜ ᱮᱱᱮᱡ ᱥᱮᱨᱮᱧ ᱵᱟᱹᱭ ᱵᱟᱹᱭ ᱛᱮ ᱰᱤᱥᱠᱳ ᱞᱟᱜᱽᱬᱮ ᱰᱤᱡᱮ ᱤᱫᱤᱜ ᱠᱟᱱᱟ᱾ ᱟᱨ ᱫᱤᱱ ᱛᱮ ᱱᱟᱦᱟᱜ ᱚᱞᱚᱜ ᱯᱟᱲᱦᱟᱣ ᱦᱚᱸ ᱚᱱᱠᱟ ᱤᱫᱤᱜᱼᱟ, ᱟᱪᱟᱨ ᱵᱮᱵᱚᱦᱟᱨ ᱦᱚᱸ ᱛᱟᱵᱚᱱ ᱚᱱᱠᱟ ᱤᱫᱤᱜᱼᱟ, ᱵᱤᱦᱟ ᱵᱟᱯᱞᱟ ᱵᱷᱟᱸᱰᱟᱱ ᱡᱚᱛᱚ ᱱᱟᱦᱟᱜ ᱚᱱᱠᱟ ᱤᱫᱤᱜᱼᱟ᱾ ᱛᱚ ᱚᱞᱪᱤᱠᱤ ᱦᱩᱭᱩᱜ ᱠᱟᱱᱟ ᱢᱩᱬᱩᱫ ᱡᱤᱱᱤᱥ ᱠᱟᱱᱟ᱾ ᱟᱵᱚ ᱡᱟᱹᱛᱤ ᱥᱟᱶᱛᱟ ᱨᱮᱱᱟᱜ ᱢᱩᱛᱟᱹᱱ ᱠᱷᱩᱱᱴᱤ ᱦᱩᱭᱩᱜ ᱠᱟᱱᱟ ᱚᱞᱪᱤᱠᱤ᱾ ᱚᱞᱪᱤᱠᱤ ᱵᱷᱤᱛᱨᱤ ᱨᱮᱜᱮ ᱫᱷᱚᱨᱚᱢ ᱢᱮᱱᱟᱜ ᱛᱟᱵᱚᱱᱟ, ᱚᱞᱪᱤᱠᱤ ᱵᱷᱤᱛᱨᱤ ᱨᱮᱜᱮ ᱟᱹᱨᱤᱪᱟᱹᱞᱤ ᱢᱮᱱᱟᱜ ᱛᱟᱵᱚᱱᱟ, ᱚᱞᱪᱤᱠᱤ ᱵᱷᱤᱛᱨᱤ ᱨᱮᱜᱮ ᱨᱟᱭ ᱞᱟᱠᱪᱟᱨ ᱛᱟᱵᱚᱱ ᱢᱮᱱᱟᱜᱼᱟ᱾ ᱚᱱᱟ ᱠᱷᱟᱹᱛᱤᱨ ᱱᱤᱱᱟᱹᱜ ᱜᱤᱧ ᱢᱮᱱ ᱠᱟᱛᱮ ᱤᱧ ᱠᱮᱪᱮᱫᱮᱜᱼᱟ᱾ ᱟᱨ ᱟᱯᱮ ᱥᱟᱱᱟᱢ ᱠᱚᱴᱷᱮᱱ ᱦᱚᱸ ᱢᱤᱫ ᱵᱟᱨ ᱯᱚᱫ ᱨᱚᱲ ᱤᱧ ᱟᱥᱚᱜᱼᱟ, ᱟᱯᱮ ᱪᱮᱫ ᱞᱮᱠᱟ ᱯᱮ ᱠᱩᱨᱩᱢᱩᱴᱩ ᱫᱟᱲᱮᱭᱟᱜᱼᱟ᱾ ᱛᱚ ᱱᱤᱱᱟᱹᱜ ᱢᱮᱱ ᱠᱟᱛᱮ ᱟᱹᱞᱤᱧᱟᱜ ᱜᱟᱞᱚᱪ ᱤᱧ ᱠᱮᱪᱮᱫᱮᱜᱼᱟ᱾ ᱟᱯᱮ ᱟᱹᱛᱩ ᱵᱷᱤᱛᱨᱤ ᱠᱷᱚᱱ ᱢᱤᱫ ᱵᱟᱨ ᱦᱚᱲ ᱢᱮᱱ ᱛᱟᱵᱚᱱ ᱯᱮ, ᱟᱯᱮ ᱪᱮᱫ ᱞᱮᱠᱟ ᱟᱺᱜᱤᱵᱷᱟᱨ ᱯᱮ ᱜᱚᱜ ᱫᱟᱲᱮᱭᱟᱜᱼᱟ᱾ ᱚᱱᱟ ᱟᱸᱡᱚᱢ ᱠᱟᱛᱮ ᱜᱮ ᱟᱹᱞᱤᱧ ᱞᱤᱧ ᱵᱷᱟᱹᱵᱤᱭᱟ ᱡᱮ ᱦᱚᱸ, ᱟᱨ ᱢᱟᱱᱮ ᱚᱱᱟ ᱯᱟᱹᱛᱭᱟᱹᱣ ᱛᱮ ᱱᱟᱦᱟᱜ ᱚᱱᱟ ᱞᱤᱧ ᱤᱫᱤ ᱛᱚᱨᱟᱭᱟ ᱱᱚᱰᱮ ᱠᱷᱚᱱ, ᱡᱮ ᱦᱚᱸ ᱱᱚᱰᱮ ᱫᱚ ᱱᱤᱱᱟᱹᱜ ᱯᱟᱹᱛᱭᱟᱹᱣ ᱠᱚ ᱮᱢᱟ ᱟᱠᱟᱫ ᱞᱤᱧᱟ ᱦᱟᱸᱜ᱾ ᱟᱫᱚ ᱱᱤᱱᱟᱹᱜ ᱠᱟᱛᱮ ᱨᱚᱲ ᱞᱤᱧ ᱠᱮᱪᱮᱫᱮᱜᱼᱟ, ᱡᱟᱦᱟᱸ ᱨᱚᱲ ᱵᱟᱹᱲᱤᱡ ᱠᱟᱛᱷᱟ ᱞᱤᱧ ᱤᱠᱟᱹ ᱞᱤᱧ ᱠᱷᱚᱡᱚᱜ ᱠᱟᱱᱟ᱾ ᱟᱯᱮ ᱟᱹᱛᱩ ᱯᱟᱦᱴᱟ ᱠᱷᱚᱱ ᱢᱤᱫ ᱦᱚᱲ ᱵᱟᱨ ᱦᱚᱲ ᱡᱟᱦᱟᱸᱭ ᱜᱮ ᱢᱮᱱ ᱛᱟᱵᱚᱱ ᱯᱮ, ᱪᱮᱫ ᱪᱮᱫ ᱞᱮᱠᱟ ᱟᱯᱮ ᱱᱚᱰᱮ ᱟᱺᱜᱤᱵᱷᱟᱨ ᱯᱮ ᱤᱫᱤᱭᱟ? ᱚᱠᱚᱭ? ᱥᱤᱠᱷᱱᱟᱹᱛ ᱦᱚᱪᱚ ᱠᱚᱣᱟ ᱢᱮᱱᱛᱮ ᱟᱹᱞᱤᱧ ᱯᱟᱦᱴᱟ ᱠᱷᱚᱱ ᱦᱚᱸ ᱢᱮᱱ ᱞᱤᱧ ᱫᱚᱦᱚ ᱠᱮᱜᱼᱟ᱾ ᱠᱩᱞᱤᱭᱟᱹ ᱵᱞᱚᱠ ᱵᱚᱥᱟ ᱥᱮᱫ ᱠᱚ ᱥᱮᱴᱮᱨ ᱟᱠᱟᱫᱼᱟ᱾ ᱱᱤᱭᱟᱹ ᱜᱮ ᱟᱹᱞᱤᱧ ᱦᱚᱸ ᱵᱚᱦᱩᱛ ᱜᱚᱨᱵᱚ ᱞᱤᱧ ᱵᱩᱡᱷᱟᱹᱣᱮᱫᱼᱟ᱾ ᱱᱚᱣᱟ ᱚᱞᱪᱤᱠᱤ ᱥᱟᱜᱟᱲ ᱟᱵᱚ ᱢᱩᱨᱢᱩ ᱥᱟᱨ ᱛᱟᱹᱠᱤᱱ ᱡᱟᱦᱟᱸ ᱠᱤᱱ ᱞᱟᱹᱭ ᱠᱮᱜᱼᱟ, ᱟᱨ 6 ᱵᱚᱪᱷᱚᱨ ᱢᱮᱱᱟᱜᱼᱟ, 6 ᱵᱚᱪᱷᱚᱨ ᱵᱟᱝ ᱯᱩᱨᱟᱹᱣ ᱛᱮ ᱟᱵᱚ ᱟᱨ 3 ᱵᱚᱪᱷᱚᱨ ᱵᱷᱤᱛᱤᱨ ᱨᱮ ᱪᱮᱫ ᱞᱮᱠᱟ ᱛᱮᱵᱚᱱ ᱚᱞ ᱵᱚᱱ ᱥᱮᱬᱟᱭᱟ, ᱛᱟᱨᱯᱚᱨᱮ ᱢᱩᱨᱢᱩ ᱥᱟᱨ ᱛᱟᱹᱠᱤᱱ ᱵᱚᱱ ᱯᱩᱡᱟᱹ ᱠᱤᱱᱟ, ᱱᱚᱣᱟ ᱜᱮ ᱟᱹᱞᱤᱧᱟᱜ ᱟᱹᱞᱤᱧ ᱯᱟᱦᱴᱟ ᱥᱮᱫ ᱠᱷᱚᱱ ᱫᱚ ᱟᱹᱰᱤ ᱟᱥᱟ ᱢᱮᱱᱟᱜᱼᱟ᱾ ᱟᱨ ᱡᱟᱦᱟᱸ ᱵᱤᱱ ᱞᱟᱹᱭ ᱠᱮᱜᱼᱟ ᱥᱟᱨ, ᱱᱚᱣᱟ 6 ᱥᱮᱨᱢᱟ ᱫᱚ ᱵᱟᱝᱟ, 3 ᱥᱮᱨᱢᱟ᱾ ᱢᱟ ᱟᱭᱳ ᱯᱟᱦᱴᱟ ᱠᱷᱚᱱ ᱚᱠᱚᱭ ᱠᱚ ᱡᱩᱫᱤ ᱱᱚᱣᱟ ᱟᱵᱚ ᱪᱤᱠᱤ ᱯᱟᱦᱴᱟ ᱠᱷᱚᱱ ᱢᱮᱱ ᱨᱮᱱᱟᱜ ᱡᱩᱫᱤ ᱢᱮᱱᱟᱜ ᱠᱷᱟᱱ, ᱵᱟᱹᱦᱩ ᱜᱤᱫᱽᱨᱟᱹ ᱠᱚ ᱵᱟᱠᱷᱟᱱ ᱢᱟᱹᱭ ᱜᱤᱫᱽᱨᱟᱹ ᱯᱟᱦᱴᱟ ᱠᱷᱚᱱ, ᱟᱵᱚ ᱱᱚᱣᱟ ᱟᱥᱱᱟ ᱟᱹᱛᱩ ᱨᱮ ᱛᱮᱦᱮᱧ ᱪᱤᱠᱤ ᱥᱟᱜᱟᱲ ᱥᱮᱴᱮᱨ ᱟᱠᱟᱱ ᱫᱚ ᱪᱮᱫ ᱞᱮᱠᱟ ᱯᱮ ᱵᱩᱡᱷᱟᱹᱣᱮᱫᱼᱟ? ᱦᱟᱯᱮᱱ ᱫᱤᱱ ᱨᱮ ᱟᱵᱚ ᱱᱚᱣᱟ ᱚᱞ ᱪᱤᱠᱤ ᱛᱮᱵᱚᱱ ᱪᱮᱫᱚᱜᱼᱟ ᱥᱮ ᱵᱟᱝᱟ? ᱚᱱᱮ ᱚᱱᱟ ᱠᱚ ᱡᱩᱫᱤ ᱩᱭᱦᱟᱹᱨ ᱢᱮᱱᱟᱜ ᱛᱟᱵᱚᱱᱟ, ᱢᱮᱱ ᱨᱮᱱᱟᱜ ᱢᱮᱱᱟᱜᱼᱟ, ᱱᱤᱛᱚᱜ ᱜᱮ ᱱᱚᱰᱮ ᱵᱚᱱ ᱢᱮᱱ ᱥᱚᱫᱚᱨᱟ᱾ ᱢᱟᱥᱮ ᱨᱚᱲ ᱯᱮ ᱢᱤᱫ ᱦᱚᱲ ᱜᱟᱱ᱾ ᱱᱩᱠᱤᱱ ᱵᱟᱹᱦᱩ ᱛᱟᱹᱠᱤᱱ᱾ ᱟᱵᱚ ᱡᱚᱥ ᱪᱤᱠᱤ ᱥᱟᱜᱟᱲ ᱵᱤᱥᱚᱭ ᱛᱮ ᱱᱟᱥᱮᱱᱟᱜ ᱞᱟᱹᱭ ᱵᱤᱱ᱾ ᱟᱨ ᱡᱟᱠ ᱜᱮ ᱡᱟᱦᱟᱱᱟᱜ ᱜᱮ ᱞᱟᱹᱭ ᱵᱤᱱ᱾ ᱪᱮᱫ ᱞᱮᱠᱟ ᱵᱤᱱ ᱢᱮᱱ ᱫᱟᱲᱮᱭᱟᱜᱼᱟ, ᱚᱱᱠᱟ ᱞᱟᱹᱭ ᱵᱤᱱ᱾ ᱦᱟᱯᱮᱱ ᱫᱤᱱ ᱨᱮ ᱟᱞᱮ ᱞᱮ ᱪᱮᱫᱚᱜᱼᱟ ᱢᱮᱱᱛᱮ ᱚᱱᱟ ᱠᱟᱛᱷᱟ ᱞᱟᱹᱭ ᱵᱤᱱ ᱥᱮ᱾ ᱢᱮᱱ ᱵᱤᱱ, ᱢᱮᱱ ᱜᱟᱱᱚᱜᱼᱟ᱾ ᱛᱮᱦᱮᱧ ᱱᱚᱰᱮ ᱡᱟᱦᱟᱸᱭ ᱜᱚᱢᱠᱮ ᱠᱚ ᱥᱮᱴᱮᱨ ᱟᱠᱟᱱᱟ, ᱛᱚ ᱩᱱᱠᱩ ᱠᱚ ᱟᱹᱰᱤ ᱟᱹᱰᱤ ᱥᱟᱨᱦᱟᱣ ᱟᱨ ᱩᱱᱠᱩ ᱠᱚ ᱤᱧᱟᱹᱜ ᱯᱟᱦᱴᱟ ᱠᱷᱚᱱ ᱟᱹᱰᱤ ᱟᱹᱰᱤ ᱡᱚᱦᱟᱨ᱾ ᱛᱚ ᱛᱮᱦᱮᱧ ᱱᱚᱣᱟ ᱜᱟᱹᱲᱤ ᱱᱚᱰᱮ ᱥᱮᱴᱮᱨ ᱟᱠᱟᱱ ᱫᱚ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱦᱟᱯᱮᱱ ᱫᱤᱱ ᱨᱮ ᱟᱞᱮᱨᱮᱱ ᱜᱤᱫᱽᱨᱟᱹ ᱠᱚ ᱚᱞ ᱪᱤᱠᱤ ᱪᱮᱫ ᱞᱟᱹᱜᱤᱫ ᱟᱹᱰᱤ ᱡᱳᱨ ᱞᱮ ᱠᱩᱨᱩᱢᱩᱴᱩ ᱞᱮ ᱪᱷᱩᱴᱟᱹᱜᱼᱟ᱾ ᱟᱨ ᱡᱚᱛᱚ ᱜᱮ ᱦᱟᱲᱟᱢ ᱵᱩᱲᱦᱤ ᱟᱭᱳ ᱵᱟᱵᱟ ᱠᱚ ᱡᱟᱦᱟᱸ ᱜᱮ ᱢᱮᱱᱟᱜ ᱠᱚ, ᱩᱱᱠᱩ ᱠᱚ ᱡᱚᱛᱚ ᱪᱮᱫ ᱦᱚᱪᱚ ᱞᱟᱹᱜᱤᱫ ᱞᱮ ᱨᱤᱠᱟᱹᱭᱟ᱾ ᱟᱨ ᱤᱱᱟᱹᱜᱮ ᱢᱮᱱ ᱠᱟᱛᱮ ᱱᱤᱭᱟᱹ ᱥᱮᱨᱢᱟ ᱢᱟ ᱱᱚᱜᱼᱚᱭ 8 ᱛᱟᱹᱨᱤᱠᱷ ᱯᱚᱨᱤᱠᱠᱷᱟ ᱮᱢᱚᱜ ᱦᱩᱭᱩᱜ ᱠᱟᱱᱟ᱾ ᱫᱚᱥᱟᱨ ᱥᱮᱨᱢᱟ ᱞᱟᱹᱜᱤᱫ ᱛᱮ ᱥᱟᱯᱲᱟᱜ ᱵᱤᱱ᱾ ᱵᱤᱴᱤ, ᱟᱢ ᱦᱚᱸᱢ ᱚᱞᱚᱜ ᱠᱟᱱᱟ? ᱩᱱᱤ ᱵᱟᱭ ᱚᱞᱚᱜ ᱠᱟᱱᱟ᱾ ᱟᱹᱵᱤᱱ ᱱᱟᱥᱮᱱᱟᱜ ᱞᱟᱹᱭ ᱧᱚᱜ ᱵᱤᱱ᱾ ᱱᱤᱛᱚᱜ ᱟᱞᱮ ᱱᱚᱣᱟ ᱪᱤᱠᱤ ᱥᱟᱜᱟᱲ ᱜᱟᱹᱰᱤ ᱦᱮᱡ ᱟᱠᱟᱱᱟ᱾ ᱟᱹᱵᱤᱱ ᱦᱚᱲ ᱠᱚ, ᱵᱟᱠᱷᱟᱱ ᱱᱚᱣᱟ ᱟᱹᱛᱩ ᱨᱤᱱ ᱥᱟᱱᱟᱢ ᱠᱚ ᱪᱮᱫ ᱢᱤᱫᱴᱟᱝ ᱢᱟᱱᱮ ᱢᱮᱱ ᱥᱟᱱᱟᱭᱮᱫ ᱵᱤᱱᱟ ᱩᱱᱠᱩ ᱠᱚ ᱚᱞ ᱪᱤᱠᱤ ᱤᱫᱤ ᱠᱟᱛᱮ? ᱟᱹᱵᱤᱱ ᱪᱮᱫ ᱢᱮᱱ ᱥᱟᱱᱟᱭᱮᱫ ᱵᱤᱱᱟ, ᱚᱱᱟ ᱢᱮᱱ ᱵᱤᱱ᱾ ᱟᱞᱚᱢ ᱞᱟᱸᱫᱟᱭᱟ᱾ ᱚᱞ ᱪᱤᱠᱤ ᱛᱮ ᱟᱹᱵᱤᱱ ᱚᱞ ᱵᱤᱱ ᱵᱟᱲᱟᱭᱟ? ᱤᱱᱠᱟᱹ ᱢᱤᱫᱴᱤᱡ ᱵᱟᱨᱭᱟ᱾ ᱚᱠᱠᱷᱚᱨ ᱛᱮᱫ ᱵᱤᱱ ᱪᱮᱫ ᱟᱠᱟᱫᱼᱟ? ᱦᱳᱭ᱾ ᱵᱚᱦᱤ ᱠᱚᱫᱚ ᱵᱤᱱ ᱯᱟᱲᱦᱟᱣ ᱫᱟᱲᱮᱭᱟᱜ ᱜᱮᱭᱟ? ᱵᱟᱝ ᱜᱮ᱾ ᱟᱪᱪᱷᱟ, ᱟᱪᱪᱷᱟ᱾ ᱠᱤᱱ ᱢᱮᱱᱛᱮ ᱠᱤᱱ ᱢᱮᱱᱮᱫᱼᱟ ᱠᱤᱱ᱾ ᱟᱪᱪᱷᱟ, ᱵᱩᱰᱷᱤ ᱟᱭᱳ ᱛᱟᱹᱠᱤᱱ ᱵᱚᱱ ᱠᱩᱞᱤ ᱠᱤᱱᱟ᱾ ᱯᱟᱹᱦᱤᱞ ᱥᱮᱫᱟᱭ ᱜᱩᱨᱩ ᱜᱚᱢᱠᱮ ᱛᱟᱹᱠᱤᱱ ᱚᱞ ᱪᱤᱠᱤ ᱠᱤᱱ ᱩᱪᱷᱟᱹᱱ ᱞᱟᱜᱼᱟ, ᱡᱮ ᱱᱚᱣᱟ ᱵᱤᱱ ᱵᱟᱲᱟᱭ ᱛᱟᱦᱮᱸᱫ ᱥᱮ ᱵᱟᱝᱟ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ? ᱵᱟᱝᱜᱮ, ᱵᱟᱞᱮ ᱵᱟᱲᱟᱭᱟ ᱟᱞᱮ ᱫᱚ᱾ ᱟᱞᱮ ᱢᱟ ᱜᱤᱫᱽᱨᱟᱹ ᱨᱮ ᱠᱚ ᱴᱩᱣᱟᱹᱨ ᱵᱟᱹᱜᱤᱭᱟᱫ ᱞᱮ, ᱟᱭᱳ ᱵᱟᱵᱟ ᱢᱟ ᱪᱤᱞᱤ ᱵᱟᱭ ᱚᱞ ᱯᱟᱲᱦᱟᱣ ᱦᱚᱪᱚ ᱞᱮ, ᱟᱨ ᱠᱟᱹᱢᱤ ᱠᱟᱹᱢᱤ ᱠᱚᱛᱮ ᱞᱮ ᱦᱟᱨᱟ ᱵᱟᱲᱟᱭᱮᱱᱟ ᱦᱟᱸᱰᱮ ᱱᱟᱰᱮ, ᱫᱟᱜ ᱞᱮ ᱧᱩ ᱠᱟᱛᱮ ᱚᱲᱟᱜ ᱠᱚᱨᱮ ᱠᱷᱚᱱ ᱞᱮ ᱦᱟᱨᱟᱭᱮᱱᱟ, ᱟᱨ ᱚᱠᱟᱨᱮ ᱚᱞ ᱞᱮ ᱯᱟᱲᱦᱟᱣ, ᱵᱟᱞᱮ ᱪᱮᱫ ᱟᱠᱟᱫ ᱚᱞ ᱯᱟᱲᱦᱟᱣ ᱠᱚ᱾ ᱩᱱ ᱡᱚᱠᱷᱟᱜ ᱜᱮᱥᱮ ᱚᱞ ᱯᱟᱲᱦᱟᱣ ᱠᱚ ᱵᱟᱝ ᱯᱮ ᱪᱮᱫ ᱞᱮᱫ ᱛᱟᱦᱮᱸᱫ? ᱱᱤᱭᱟᱹ ᱯᱚᱨᱮ ᱱᱚᱜᱼᱚᱭ ᱟᱞᱮ ᱦᱟᱸᱜ ᱪᱤᱠᱤ ᱥᱟᱜᱟᱲ ᱜᱟᱹᱰᱤ ᱟᱯᱮ ᱟᱹᱛᱩ ᱥᱮᱴᱮᱨ ᱟᱠᱟᱱᱟ᱾ ᱱᱤᱭᱟᱹ ᱯᱚᱨᱮ ᱜᱤᱫᱽᱨᱟᱹ ᱠᱚ ᱪᱮᱫ ᱦᱚᱪᱚ ᱠᱚ ᱞᱟᱹᱜᱤᱫ ᱢᱚᱱᱮᱭᱟ ᱵᱤᱱ? ᱦᱮᱸ, ᱢᱚᱱᱮᱭᱟᱞᱮ ᱛᱚᱵᱮ᱾ ᱞᱟᱹᱭᱮᱫ ᱠᱟᱱ ᱯᱮ ᱦᱮᱡ ᱠᱟᱱᱟ ᱯᱮ, ᱟᱫᱚ ᱥᱮᱴᱮᱨ ᱠᱟᱱᱟ ᱯᱮ᱾ ᱪᱮᱫ ᱦᱚᱪᱚ ᱠᱚ ᱠᱚᱣᱟᱞᱮ ᱛᱚᱵᱮ ᱜᱚᱲᱚᱢ ᱠᱚᱲᱟ ᱠᱚ, ᱜᱚᱲᱚᱢ ᱠᱩᱲᱤ ᱠᱚ᱾ ᱟᱹᱰᱤ ᱟᱹᱰᱤ ᱥᱟᱨᱦᱟᱣ᱾ ᱡᱟᱦᱟᱸ ᱞᱟᱹᱭᱮᱫᱼᱟ ᱠᱚ ᱱᱤᱭᱟᱹ ᱯᱚᱨᱮ ᱡᱚᱛᱚ ᱦᱚᱲ ᱜᱮᱠᱚ ᱪᱮᱫ ᱦᱚᱪᱚ ᱠᱚᱣᱟ᱾ ᱛᱚᱵᱮ ᱟᱹᱰᱤ ᱟᱹᱰᱤ ᱥᱟᱨᱦᱟᱣ᱾ ᱥᱟᱱᱟᱢ ᱠᱚᱜᱮ᱾ ᱜᱟᱱᱚᱜᱼᱟ, ᱜᱟᱱᱚᱜᱼᱟ᱾ ᱱᱟᱥᱮᱱᱟᱜ ᱞᱟᱛᱟᱨ ᱧᱚᱜ᱾ ᱟᱯᱮ ᱦᱚᱸ ᱢᱤᱫ ᱫᱷᱟᱣ ᱛᱤᱸᱜᱩᱱ ᱯᱮ ᱟᱨ ᱡᱟᱦᱟᱸᱭ ᱮᱢᱟ ᱠᱚ ᱩᱭᱦᱟᱹᱨ ᱫᱚᱦᱚ᱾ ᱪᱮᱫ ᱞᱮᱠᱟ? ᱢᱮᱱ ᱟᱯᱮ ᱦᱚᱸ ᱢᱤᱫ ᱫᱷᱟᱣ ᱛᱤᱸᱜᱩᱱ ᱯᱮ ᱟᱨ ᱡᱟᱦᱟᱸᱭ ᱮᱢᱟ ᱠᱚ ᱩᱭᱦᱟᱹᱨ ᱫᱚᱦᱚ ᱡᱤᱱᱤᱥ ᱱᱚᱣᱟ ᱫᱚ᱾ ᱱᱚᱣᱟ ᱛᱟᱦᱮᱱᱟ᱾ ᱥᱟᱱᱛᱟᱲ ᱛᱮ ᱪᱮᱫ ᱞᱮᱠᱟ ᱵᱟᱵᱤᱱ ᱫᱚᱦᱚᱭᱮᱫᱼᱟ? ᱚᱱᱟ ᱠᱷᱟᱹᱛᱤᱨ ᱵᱟᱠᱷᱟᱱ ᱫᱚ ᱵᱮᱥ ᱫᱷᱟᱨᱟ ᱯᱷᱳᱴᱳ ᱟᱹᱞᱤᱧᱟᱜ ᱢᱳᱵᱟᱭᱤᱞ ᱜᱚᱡ ᱟᱠᱟᱱᱟ᱾ ᱱᱚᱣᱟ ᱱᱟᱦᱟᱜ ᱦᱚᱨᱤᱢᱳᱦᱚᱱ ᱵᱟᱹᱵᱩ ᱛᱟᱹᱠᱤᱱᱟᱜ ᱤᱭᱟᱹ ᱨᱮ᱾ ᱩᱱᱠᱤᱱ ᱵᱟᱹᱧ ᱴᱷᱟᱹᱣᱠᱟᱹ ᱞᱮᱫ ᱠᱤᱱᱟ ᱠᱤᱱ᱾ ᱦᱚᱨᱤᱢᱳᱦᱚᱱ ᱵᱟᱹᱵᱩ ᱛᱟᱹᱠᱤᱱᱟᱜ ᱠᱮᱢᱮᱨᱟ ᱨᱮ ᱨᱟᱠᱟᱵ ᱠᱟᱱᱟ᱾ ᱴᱷᱤᱠ ᱜᱮᱭᱟ᱾ ᱯᱷᱳᱴᱳ ᱨᱮ ᱡᱟᱦᱟᱸ ᱨᱟᱠᱟᱵ ᱠᱟᱱᱟ, ᱚᱱᱟ ᱫᱚ ᱜᱟᱨᱰ ᱯᱷᱟᱭᱤᱞ ᱨᱮ ᱵᱟᱵᱚᱱ ᱫᱚᱦᱚᱭᱟ᱾ ᱯᱷᱳᱴᱳ ᱨᱮ ᱡᱟᱦᱟᱸ ᱨᱟᱠᱟᱵ ᱚᱱᱟ ᱜᱟᱨᱰ ᱯᱷᱟᱭᱤᱞ ᱨᱮ ᱵᱟᱵᱚᱱ ᱫᱚᱦᱚᱭᱟ᱾ ᱯᱷᱟᱭᱤᱞ ᱨᱮ ᱫᱚᱦᱚ ᱞᱮᱠᱷᱟᱱ ᱪᱮᱫ ᱢᱩᱥᱠᱤᱞ ᱵᱟᱝ? ᱜᱟᱨᱰ ᱯᱷᱟᱭᱤᱞ ᱠᱚᱨᱮ ᱫᱚᱦᱚ ᱠᱟᱜ ᱠᱷᱟᱱ ᱫᱚ ᱚᱱᱟ ᱫᱚ ᱦᱚᱸ, ᱦᱚᱸ᱾ ᱛᱮᱦᱮᱧ ᱚᱞᱪᱤᱠᱤ ᱯᱟᱹᱭ ᱠᱚ ᱟᱵᱚ ᱱᱚᱣᱟ ᱥᱟᱜᱟᱲ ᱠᱚ ᱥᱮᱴᱮᱨ ᱠᱟᱜᱼᱟ ᱟᱵᱚ ᱟᱹᱛᱩ ᱛᱮ᱾ ᱛᱚ ᱚᱱᱟᱜᱮ ᱟᱵᱚ ᱡᱟᱦᱟᱸ ᱠᱤ ᱱᱩᱠᱩ ᱜᱚᱢᱠᱮ ᱠᱚᱠᱚ ᱟᱸᱡᱚᱢ ᱥᱟᱰᱮᱭᱟᱫ ᱵᱚᱱᱟ ᱡᱮ ᱱᱚᱣᱟ ᱚᱞᱪᱤᱠᱤ ᱪᱮᱫ ᱞᱮᱠᱟᱨᱮ ᱟᱵᱚ ᱡᱚᱛᱚ ᱦᱚᱲ ᱚᱲᱟᱜ ᱨᱮ ᱢᱤᱫ ᱵᱟᱨ ᱦᱚᱲ ᱵᱚᱱ ᱥᱤᱠᱷᱱᱟᱹᱛᱚᱜᱼᱟ ᱚᱞᱪᱤᱠᱤ ᱤᱫᱤ ᱠᱟᱛᱮ᱾ ᱛᱚ ᱟᱵᱚ ᱡᱮᱛᱮ ᱠᱚ ᱟᱹᱭᱩᱨᱮᱫ ᱵᱚᱱᱟ ᱠᱚ ᱜᱚᱢᱠᱮ ᱠᱚ, ᱚᱱᱮ ᱠᱚ ᱛᱟᱨᱟ ᱢᱟᱨᱟᱭᱮᱫ ᱵᱚᱱᱟ ᱠᱚ, ᱚᱱᱟ ᱛᱟᱨᱟ ᱢᱟᱨᱟ ᱡᱩᱫᱤ ᱟᱞᱚ ᱦᱩᱭᱩᱜ ᱛᱟᱵᱚᱱ ᱢᱟ᱾ ᱟᱵᱚᱨᱮᱱ ᱦᱚᱲ ᱠᱚ ᱡᱟᱦᱟᱸ ᱠᱤ ᱱᱚᱜᱼᱚᱭ ᱥᱮᱫᱟᱭ ᱠᱷᱚᱱ ᱟᱸᱡᱚᱢ ᱟᱹᱜᱩ ᱟᱠᱟᱫᱼᱟ, ᱤᱧ ᱫᱟᱲᱮ ᱞᱮᱱᱠᱷᱟᱱ ᱚᱞᱪᱤᱠᱤᱧ ᱞᱟᱹᱜᱩᱭᱟ, ᱡᱷᱟᱲᱠᱷᱚᱸᱰ ᱯᱨᱚᱫᱮᱥ ᱤᱧ ᱫᱷᱩᱨᱟᱹᱣᱟ᱾ ᱠᱤᱱᱛᱩ ᱚᱱᱟ ᱟᱸᱡᱚᱢ ᱟᱸᱡᱚᱢ ᱠᱟᱛᱮ ᱱᱤᱛᱚᱜ ᱟᱹᱞᱤᱧ ᱱᱚᱜᱼᱚᱭ ᱚᱵᱚᱥᱚᱨᱚᱜ ᱞᱤᱧ ᱦᱟᱛᱟᱣ ᱠᱮᱜᱼᱟ᱾ ᱡᱚᱛᱚᱣᱟᱜ ᱜᱮᱞᱤᱧ ᱴᱷᱤᱠᱟᱹ ᱡᱚᱝ ᱠᱟᱱᱟ ᱡᱮ ᱥᱟᱹᱨᱤᱜᱮ ᱱᱩᱠᱩ ᱫᱚᱠᱚ ᱮᱲᱮ ᱠᱟᱱ ᱜᱮᱭᱟ᱾ ᱱᱤᱛᱚᱜ ᱡᱮᱛᱮ ᱡᱷᱟᱲᱠᱷᱚᱸᱰ ᱯᱨᱚᱫᱮᱥ ᱦᱩᱭᱱᱟ, ᱚᱞᱪᱤᱠᱤ ᱡᱟᱦᱳ ᱟᱵᱚ ᱫᱨᱚᱯᱚᱫᱤ ᱢᱩᱨᱢᱩ ᱥᱚᱝᱵᱤᱫᱷᱟᱱᱤᱠ ᱦᱚᱴᱚ ᱠᱟᱫᱟᱭ, ᱱᱤᱛᱚᱜ ᱚᱱᱟ ᱤᱫᱤ ᱠᱟᱛᱮ ᱠᱟᱛᱷᱟ ᱫᱚ ᱵᱟᱝ ᱩᱰᱩᱠᱚᱜ ᱠᱟᱱᱟ᱾ ତେଣୁ ᱟᱵᱚ ᱡᱮᱛᱮ ᱠᱚ ᱥᱟᱱᱛᱟᱲ ᱟᱹᱫᱤᱢ ᱡᱟᱹᱛᱤ ᱡᱟᱦᱟᱸᱭ ᱵᱚᱱ ᱢᱮᱱᱟᱜ ᱵᱚᱱᱟ, ᱛᱚ ᱱᱤᱛ ᱦᱚᱸ ᱵᱟᱵᱚᱱ ᱩᱭᱦᱟᱹᱨ ᱴᱷᱤᱠᱟᱹ ᱡᱚᱝ ᱠᱟᱱᱟ ᱡᱮ ᱟᱵᱚ ᱫᱚ ᱚᱠᱚᱭ ᱠᱟᱱᱟ ᱵᱚᱱ᱾ ᱥᱮᱫᱟᱭ ᱪᱮᱫ ᱵᱚᱱ ᱪᱤᱠᱟᱹᱭᱮᱫ ᱛᱟᱦᱮᱸ, ᱱᱟᱦᱟᱜ ᱪᱮᱫ ᱵᱚᱱ ᱪᱤᱠᱟᱹᱭᱮᱫ? ᱥᱮᱫᱟᱭ ᱵᱟᱵᱟ ᱛᱮᱠᱚ ᱪᱟᱠᱞᱤ ᱡᱷᱚᱞᱟ ᱠᱚ ᱜᱚᱜ ᱞᱮᱫ ᱠᱟᱛᱮ ᱠᱚ ᱯᱟᱲᱦᱟᱣ ᱞᱮᱫ ᱵᱚᱱ ᱛᱮ, ᱡᱟᱦᱳ ᱟᱵᱚ ᱵᱚᱱ ᱱᱤᱛᱚᱜ ᱵᱚᱱ ᱥᱤᱠᱷᱱᱟᱹᱛ ᱟᱠᱟᱱᱟ ᱵᱚᱱ᱾ ᱥᱤᱠᱷᱱᱟᱹᱛ ᱠᱟᱛᱮ ᱡᱩᱫᱤ ᱟᱨᱦᱚᱸ ᱚᱱᱟ ᱪᱟᱠᱞᱤ ᱡᱷᱚᱞᱟ ᱜᱮᱵᱚᱱ ᱜᱚᱜᱟ, ᱛᱟᱦᱚᱞᱮ ᱫᱚ ᱟᱵᱚ ᱥᱤᱠᱷᱤᱛ ᱠᱟᱛᱮ ᱞᱟᱵᱷ ᱦᱚᱸ ᱪᱮᱫ ᱛᱟᱵᱚᱱ? ᱟᱵᱚ ᱥᱤᱠᱷᱤᱛ ᱠᱟᱛᱮ ᱟᱵᱚ ᱟᱥᱚᱞ ᱦᱚᱨ ᱰᱟᱦᱟᱨ ᱦᱚᱸ ᱵᱟᱵᱚᱱ ᱪᱮᱫ ᱟᱠᱟᱫᱟ᱾ ᱛᱮᱦᱮᱧ ᱧᱮᱞ ᱯᱮ, ᱡᱟᱦᱟᱸᱭ ᱠᱚ ᱟᱹᱭᱩᱨᱮᱫ ᱵᱚᱱᱟ ᱠᱚ, ᱛᱮᱦᱮᱧ ᱠᱚ ᱩᱱᱠᱩ ᱫᱚ ᱢᱟᱱᱮ ᱪᱷᱟᱹᱰᱩᱭᱚᱜ ᱠᱟᱱᱟ ᱠᱚ, ᱦᱟᱸᱰᱮ ᱡᱟᱶᱟᱭ ᱞᱮᱱ ᱜᱮ, ᱦᱟᱸᱰᱮ ᱡᱟᱶᱟᱭ ᱞᱮᱱ ᱜᱮ, ᱟᱨ ᱛᱚᱵᱮ ᱟᱹᱭᱩᱨ ᱠᱟᱱ ᱛᱮ ᱛᱟᱨᱟ ᱢᱟᱨᱮ ᱵᱟᱹᱜᱤ ᱦᱚᱴᱚ ᱢᱮ᱾ ᱛᱮᱦᱮᱧ ᱠᱟᱹᱴᱤᱡ ᱥᱤᱠᱷᱤᱛ ᱮᱱ ᱥᱮᱵᱚᱱ, ᱢᱟᱨᱰᱤ ᱵᱟᱹᱵᱩ ᱠᱷᱚᱱᱟᱜ ᱵᱚᱱ ᱢᱟᱦᱛᱤ ᱵᱟᱹᱵᱩᱜ ᱠᱟᱱᱟ ᱵᱚᱱ, ᱢᱟᱹᱡᱷᱤ ᱵᱟᱹᱵᱩ ᱠᱷᱚᱱᱟᱜ ᱵᱚᱱ ᱢᱟᱦᱛᱤ ᱵᱟᱹᱵᱩᱜ ᱠᱟᱱᱟ ᱵᱚᱱ᱾ ᱟᱵᱚ ᱡᱟᱱᱟᱢ ᱨᱚᱲ ᱫᱚᱵᱚᱱ ᱵᱟᱵᱚᱱ ᱪᱟᱞᱟᱜ ᱠᱟᱱᱟ ᱡᱟᱱᱟᱢ ᱨᱚᱲ᱾ ᱟᱵᱚ ᱫᱚ ᱫᱤᱠᱩ ᱛᱮᱵᱚᱱ ᱪᱟᱞᱟᱜ᱾ ᱱᱚᱣᱟ ᱜᱚᱢᱠᱮ ᱛᱟᱹᱠᱤᱱ ᱠᱤᱱ ᱢᱮᱱ ᱠᱮᱜᱼᱟ ᱠᱤ ᱫᱷᱤᱱᱟᱹᱝ ᱫᱚ ᱦᱟᱸᱜ ᱡᱟᱱᱟᱢ ᱨᱚᱲ ᱦᱚᱸᱵᱚᱱ ᱦᱤᱲᱤᱧᱟᱵᱚᱱ᱾ ᱟᱵᱚ ᱢᱟᱵᱚᱱ ᱡᱮᱦᱮᱛᱩ ᱨᱤᱡᱟᱨᱵᱷ ᱥᱤᱴ ᱢᱮᱱᱟᱜ ᱢᱮᱱᱛᱮ ᱵᱚᱱ ᱱᱚᱣᱟ ᱦᱚᱸᱵᱚᱱ ᱢᱟᱹᱡᱷᱤ ᱵᱟᱹᱵᱩ ᱠᱷᱚᱱᱟᱜ ᱵᱚᱱ ᱢᱟᱦᱛᱤ ᱵᱟᱹᱵᱩᱜ ᱠᱟᱱᱟ, ᱢᱟᱨᱰᱤ ᱵᱟᱹᱵᱩ ᱠᱷᱚᱱᱟᱜ ᱵᱚᱱ ᱢᱟᱦᱛᱤ ᱵᱟᱹᱵᱩᱜ ᱠᱟᱱᱟ᱾ ᱨᱤᱡᱟᱨᱵᱷ ᱥᱤᱴ ᱩᱴᱷᱟᱹᱣ ᱢᱟ ᱦᱟᱸᱜ ᱥᱮᱫᱟᱭ ᱪᱮᱫ ᱞᱮᱠᱟ ᱛᱟᱦᱮᱸ ᱠᱟᱱᱟ ᱪᱟᱠᱞᱤ ᱡᱷᱚᱞᱟ, ᱚᱱᱠᱟ ᱜᱮ ᱦᱟᱸᱜ ᱡᱚᱛᱚ ᱜᱮ ᱦᱮᱡ ᱟᱵᱚᱱᱟ᱾ ᱛᱮᱬᱩ ᱟᱵᱚ ᱪᱮᱥᱴᱟᱭᱟᱵᱚᱱ ᱪᱮᱫ ᱞᱮᱠᱟ ᱟᱵᱚᱣᱟᱜ ᱡᱟᱸᱜᱟ ᱛᱮ ᱟᱵᱚ ᱫᱟᱲᱮ ᱛᱤᱸᱜᱩ ᱠᱟᱛᱮ ᱟᱵᱚᱣᱟᱜ ᱦᱚᱨ ᱰᱟᱦᱟᱨ, ᱟᱵᱚᱣᱟᱜ ᱫᱷᱚᱨᱚᱢ, ᱟᱵᱚᱣᱟᱜ ᱚᱞ ᱪᱮᱫ ᱞᱮᱠᱟ ᱵᱚ ᱫᱚᱦᱚᱭᱟ, ᱚᱱᱟ ᱪᱮᱥᱴᱟᱭᱟ᱾ ᱩᱱᱠᱩ ᱚᱱᱟᱛᱮ ᱛᱟᱨᱟ ᱢᱟᱨᱟ ᱟᱞᱚᱵᱚᱱ ᱛᱟᱦᱮᱱ ᱢᱟ᱾ ᱛᱟᱨᱟ ᱢᱟᱨᱟ ᱠᱷᱟᱱ ᱫᱚ ᱤᱱᱠᱟᱹ ᱛᱟᱨᱟ ᱨᱮᱵᱚᱱ ᱛᱟᱦᱮᱱᱟ᱾ ᱛᱮᱬᱩ ᱟᱫᱚ ᱵᱤᱥᱮᱥ ᱠᱟᱛᱷᱟ ᱵᱟᱹᱞᱤᱧ ᱫᱚᱦᱚᱭᱟ, ᱱᱤᱱᱟᱹᱜ ᱜᱮ ᱟᱹᱞᱤᱧᱟᱜ ᱜᱟᱞᱚᱪ ᱫᱚᱧ ᱥᱮᱥ ᱠᱮᱫ ᱛᱟᱹᱞᱤᱧᱟ᱾ ᱩᱭᱦᱟᱹᱨ ᱠᱟᱛᱮ ᱜᱮ, ᱢᱟᱱᱮ, ᱚᱱᱟ ᱡᱮᱦᱮᱛᱩ ᱚᱱᱟ ᱟᱛᱨᱟ ᱫᱚᱦᱚ ᱠᱟᱱᱟ, ᱱᱤᱛ ᱫᱷᱟᱹᱵᱤᱡ ᱚᱞᱪᱤᱠᱤ ᱵᱟᱵᱚᱱ ᱚᱲᱟᱜ ᱚᱲᱟᱜ ᱵᱟᱵᱚᱱ ᱥᱮᱴᱮᱨ ᱟᱠᱟᱫ, ᱚᱱᱟ ᱟᱛᱨᱟ ᱠᱟᱹᱢᱤ ᱜᱮ ᱟᱞᱮ ᱥᱟᱹᱛ ᱞᱟᱹᱜᱤᱫ ᱞᱮ ᱩᱰᱩᱠ ᱠᱟᱱᱟ᱾ ᱟᱨ ᱱᱚᱣᱟ ᱫᱚ ᱞᱟᱹᱭ ᱴᱷᱟᱹᱣᱠᱟᱹ ᱡᱤᱱᱤᱥ, ᱟᱞᱮᱭᱟᱜ ᱨᱟᱡᱽᱟᱹᱨᱤ ᱥᱟᱶ ᱨᱟᱡᱽᱟᱹᱨᱤ ᱡᱚᱥ ᱦᱟᱥᱚᱞ ᱨᱮᱱᱟᱜ ᱦᱚᱸ ᱪᱮᱫ ᱦᱚᱸ ᱦᱩᱫᱤᱥ ᱫᱚ ᱵᱟᱹᱱᱩᱜ ᱛᱟᱞᱮᱭᱟ᱾ ᱟᱹᱛᱩ ᱟᱹᱛᱩ, ᱚᱲᱟᱜ ᱚᱲᱟᱜ, ᱫᱤᱥᱚᱢ ᱫᱤᱥᱚᱢ ᱟᱯᱱᱟᱨᱟᱜ ᱴᱟᱠᱟ ᱠᱟᱹᱣᱰᱤ ᱡᱟᱦᱟᱸ ᱛᱤᱱᱟᱹᱜ ᱜᱮᱞᱮ ᱫᱟᱲᱮᱭᱟᱜ ᱠᱟᱱᱟ, ᱤᱱᱟᱹ ᱤᱱᱟᱹ ᱛᱮᱜᱮ ᱡᱚᱲᱚ ᱡᱚᱴᱟ ᱠᱟᱛᱮ ᱞᱮ ᱫᱟᱬᱟᱱ ᱠᱟᱱᱟ᱾ ᱪᱮᱫ ᱱᱚᱣᱟ ᱨᱮ ᱛᱤᱱᱟᱹᱜ ᱞᱮ ᱫᱟᱲᱮᱭᱟᱜᱼᱟ, ᱛᱤᱱᱟᱹᱜ ᱞᱮ ᱥᱟᱹᱛᱚᱜᱼᱟ, ᱚᱱᱟ ᱨᱮᱱᱟᱜ ᱫᱚ ᱵᱟᱞᱮ ᱵᱷᱟᱹᱵᱤᱭᱮᱜᱼᱟ᱾ ᱱᱚᱣᱟ ᱠᱷᱚᱱ ᱪᱮᱫ ᱧᱟᱢᱚᱜᱼᱟ, ᱚᱱᱟ ᱦᱚᱸ ᱵᱟᱞᱮ ᱵᱷᱟᱹᱵᱤᱭᱮᱜᱼᱟ᱾ ᱟᱞᱮ ᱠᱷᱟᱹᱞᱤ ᱱᱤᱱᱟᱹᱜ ᱛᱟᱞᱮ ᱠᱩᱠᱢᱩ ᱢᱮᱱᱟᱜᱼᱟ, ᱦᱚᱲ ᱚᱞᱪᱤᱠᱤ ᱠᱚ ᱪᱮᱫᱚᱜ ᱢᱟ, ᱚᱞᱪᱤᱠᱤ ᱥᱮᱬᱟᱜ ᱢᱟ, ᱚᱞᱪᱤᱠᱤ ᱵᱟᱧᱪᱟᱣ ᱫᱚᱦᱚᱜ ᱢᱟ, ᱟᱨ ᱜᱩᱨᱩ ᱜᱚᱢᱠᱮ ᱛᱟᱹᱠᱤᱱᱟᱜ ᱠᱩᱠᱢᱩ ᱥᱟᱹᱨᱤᱜ ᱢᱟ᱾ ᱟᱨ ᱱᱚᱣᱟ ᱡᱤᱱᱤᱥ ᱦᱚᱸ ᱟᱞᱮ ᱟᱯᱮ ᱴᱷᱮᱱ ᱠᱷᱚᱱ ᱦᱚᱸᱞᱮ ᱟᱥᱚᱜᱼᱟ, ᱪᱮᱫᱟᱜ ᱥᱮ ᱡᱟᱦᱟᱸ ᱠᱟᱹᱢᱤ ᱟᱛᱨᱟ ᱟᱠᱟᱱᱟ, ᱚᱱᱟ ᱫᱚ ᱢᱤᱫ ᱯᱟᱦᱴᱟ ᱛᱮᱫᱚ ᱵᱟᱝ ᱜᱟᱱᱚᱜᱼᱟ᱾ ᱥᱮᱪᱮᱫ ᱞᱟᱹᱜᱤᱫ ᱢᱟᱪᱮᱫ ᱫᱚᱨᱠᱟᱨ ᱟᱨ ᱢᱟᱪᱮᱫ ᱞᱟᱹᱜᱤᱫ ᱯᱟᱹᱴᱷᱩᱣᱟᱹ ᱫᱚᱨᱠᱟᱨ᱾ ᱢᱟᱪᱮᱫ ᱟᱨ ᱯᱟᱹᱴᱷᱩᱣᱟᱹ ᱵᱷᱤᱛᱨᱤ ᱢᱤᱫᱴᱟᱝ ᱥᱟᱹᱜᱟᱹᱭ ᱵᱟᱝ ᱡᱚᱲᱟᱣ ᱞᱮᱱᱠᱷᱟᱱ, ᱚᱱᱟ ᱥᱟᱹᱜᱟᱹᱭ ᱵᱟᱝ ᱛᱤᱸᱜᱩ ᱠᱮᱴᱮᱡ ᱞᱮᱱᱠᱷᱟᱱ ᱚᱞᱪᱤᱠᱤ ᱵᱟᱝ ᱪᱷᱟᱨᱟᱣᱜᱼᱟ᱾ ᱡᱟᱦᱟᱸ ᱞᱤᱧ ᱵᱟᱲᱟᱭ ᱠᱮᱜᱼᱟ, ᱱᱚᱣᱟ ᱢᱚᱫᱷᱩᱵᱚᱱ ᱟᱹᱛᱩ ᱨᱮ ᱟᱹᱰᱤ ᱚᱞᱪᱤᱠᱤ ᱫᱚᱨᱚᱫᱤᱭᱟᱹ ᱦᱚᱲ ᱢᱮᱱᱟᱜ ᱵᱚᱱ ᱜᱮᱭᱟ, ᱤᱠᱷᱟᱹᱱ ᱪᱮᱫ ᱠᱷᱟᱹᱛᱤᱨ ᱪᱚ ᱦᱟᱸᱜ, ᱪᱮᱫ ᱱᱟᱹᱛᱤᱡ ᱪᱚ ᱦᱟᱸᱜ, ᱚᱱᱟ ᱵᱟᱝ ᱜᱚᱲᱚ ᱫᱚᱦᱚ ᱟᱠᱟᱱᱟ᱾ ᱟᱹᱰᱤ ᱚᱞᱪᱤᱠᱤ ᱵᱟᱲᱟᱭᱟᱱ ᱦᱚᱲ ᱜᱮ ᱢᱮᱱᱟᱜ ᱯᱮᱭᱟ, ᱜᱚᱨᱚᱡᱟᱱ ᱦᱚᱲ ᱜᱮ ᱢᱮᱱᱟᱜ ᱯᱮᱭᱟ᱾ ᱚᱱᱟ ᱠᱷᱟᱹᱛᱤᱨ ᱱᱮᱦᱚᱨ ᱛᱟᱦᱮᱱ ᱠᱟᱱᱟ, ᱡᱮᱢᱚᱱ ᱟᱨ ᱫᱚᱥᱨᱟ ᱡᱟᱦᱟᱸ ᱥᱮᱫᱟᱭ ᱡᱟᱦᱟᱸ ᱞᱮᱠᱟ ᱛᱟᱦᱮᱸ ᱠᱟᱱᱟ, ᱚᱱᱠᱟ ᱟᱨ ᱫᱚᱥᱨᱟ ᱱᱚᱰᱮ ᱛᱤᱸᱜᱩ ᱨᱩᱣᱟᱹᱲᱚᱜ ᱢᱟ᱾ ᱟᱨ ᱥᱟᱱᱟᱢ ᱠᱚᱜᱮ ᱚᱞᱪᱤᱠᱤ ᱪᱮᱫᱚᱜ ᱢᱟᱵᱚᱱ᱾ ᱚᱱᱟ ᱨᱮ ᱪᱟᱹᱠᱨᱤ ᱧᱟᱢᱚᱜᱼᱟ, ᱱᱚᱠᱨᱤ ᱧᱟᱢᱚᱜᱼᱟ, ᱵᱟᱝ ᱧᱟᱢᱚᱜᱼᱟ, ᱚᱱᱟ ᱠᱚᱫᱚ ᱩᱱᱟᱹᱜ ᱵᱷᱟᱹᱵᱤ ᱨᱮᱱᱟᱜ ᱠᱟᱛᱷᱟ ᱵᱟᱝ ᱠᱟᱱᱟ᱾ ᱟᱵᱚᱣᱟᱜ ᱡᱟᱱᱟᱢ ᱟᱲᱟᱝ ᱠᱟᱱᱟ, ᱟᱵᱚ ᱵᱚᱱ ᱪᱮᱫᱚᱜᱼᱟ᱾ ᱡᱟᱦᱟᱸ ᱞᱮᱠᱟ ᱟᱵᱚᱨᱮᱱ ᱟᱭᱳᱼᱵᱟᱵᱟ, ᱩᱱᱤ ᱡᱚᱢᱟᱜ ᱮᱢᱟ ᱵᱚᱱ ᱵᱟᱵᱚ, ᱦᱟᱲᱟᱢ ᱵᱩᱲᱦᱤ ᱯᱚᱨᱮ ᱟᱹᱠᱤᱱ ᱟᱵᱚ ᱠᱚ ᱟᱹᱥᱩᱞ ᱫᱟᱲᱮᱭᱟᱵᱚᱱ, ᱵᱟᱠᱚ ᱟᱹᱥᱩᱞ ᱫᱟᱲᱮᱭᱟᱵᱚᱱ, ᱟᱵᱚ ᱵᱚᱱ ᱟᱹᱥᱩᱞ ᱠᱚᱜᱮᱭᱟ᱾ ᱪᱮᱫᱟᱜ ᱥᱮ ᱟᱵᱚᱨᱮᱱ ᱟᱭᱳᱼᱵᱟᱵᱟ ᱠᱟᱱᱟ ᱠᱚ᱾ ᱚᱱᱠᱟᱜᱮ ᱟᱵᱚᱣᱟᱜ ᱡᱟᱱᱟᱢ ᱟᱲᱟᱝ, ᱩᱱᱤ ᱡᱟᱱᱟᱢ ᱟᱲᱟᱝ ᱫᱚ ᱡᱟᱦᱟᱸ ᱛᱤᱱᱟᱹᱜ ᱱᱤᱨᱵᱷᱚᱨ ᱨᱮᱦᱚᱸ ᱟᱵᱚ ᱜᱮᱵᱚᱱ ᱚᱱᱟ ᱵᱚᱱ ᱥᱮᱬᱟᱭᱟ᱾ ᱚᱱᱟ ᱟᱺᱜᱤᱵᱷᱟᱨ ᱜᱚᱜ ᱞᱟᱹᱜᱤᱫ ᱟᱯᱮ ᱥᱟᱱᱟᱢ ᱦᱚᱲᱤᱧ ᱱᱮᱦᱚᱨᱮᱫ ᱯᱮᱭᱟ, ᱤᱱᱟᱹᱜ ᱢᱮᱱ ᱠᱟᱛᱮ ᱱᱮᱦᱚᱨ᱾ ᱟᱨ ᱱᱤᱛᱚᱜ ᱟᱨ ᱩᱥᱟᱹᱨᱟ ᱞᱤᱧ ᱱᱮᱦᱚᱨ ᱠᱤᱱᱟ ᱢᱟᱜᱟ ᱥᱟᱨ ᱛᱟᱹᱠᱤᱱ ᱟᱨ ᱯᱨᱚᱫᱷᱟᱱ ᱥᱟᱨ ᱛᱟᱹᱠᱤᱱ ᱟᱨ ᱢᱤᱫᱴᱟᱝ ᱥᱮᱨᱮᱧ ᱠᱤᱱ ᱟᱬᱜᱚ ᱪᱟᱞ ᱛᱟᱵᱚᱱᱟ᱾ ᱟᱹᱰᱤ ᱟᱹᱰᱤ ᱥᱟᱨᱦᱟᱣ᱾ ᱡᱚᱥ ᱚᱞᱪᱤᱠᱤ 2025᱾ ᱱᱚᱣᱟ ᱫᱚ ᱟᱹᱰᱤ ᱱᱟᱯᱟᱭ ᱠᱟᱛᱷᱟ ᱠᱟᱱᱟ᱾ ᱪᱤᱠᱤ ᱪᱷᱟᱨᱟᱣ ᱞᱮᱱᱠᱷᱟᱱ ᱟᱵᱚᱣᱟᱜ ᱡᱟᱹᱛᱤ, ᱫᱷᱚᱨᱚᱢ, ᱥᱟᱶᱛᱟ, ᱱᱚᱣᱟ ᱠᱚ ᱵᱟᱝ ᱟᱫᱚᱜᱼᱟ᱾ ᱟᱵᱚ ᱱᱤᱛᱚᱜ ᱵᱟᱰᱟᱭ ᱛᱩᱞᱩᱡ ᱜᱮ ᱵᱟᱝ ᱵᱟᱰᱟᱭ ᱞᱮᱠᱟ ᱢᱮᱱᱟᱜ ᱵᱚᱱᱟ᱾ ᱢᱮᱱᱫᱚ ᱟᱵᱚᱣᱟᱜ ᱪᱤᱠᱤ ᱱᱚᱰᱮ ᱟᱹᱞᱤᱧ ᱢᱮᱱ ᱫᱚᱦᱚᱭᱟᱞᱤᱧ, ᱢᱮᱱ ᱦᱚᱸ ᱜᱟᱱᱚᱜ ᱠᱟᱱ ᱜᱮᱭᱟ, 2004 ᱢᱚᱥᱤᱦᱟ ᱨᱮ ᱵᱟᱹᱨᱭᱟᱹᱲ ᱥᱚᱨᱮᱱ ᱩᱱᱠᱤᱱ ᱢᱤᱫ ᱵᱟᱨ ᱯᱚᱫ ᱠᱤᱱ ᱢᱮᱱ ᱧᱚᱜᱟ ᱠᱤᱱ᱾ ᱟᱹᱞᱤᱧ ᱫᱚ ᱱᱚᱣᱟ ᱴᱚᱞᱟ ᱨᱤᱱᱤᱡ ᱡᱟᱦᱟᱸ ᱵᱟᱠᱚ ᱢᱮᱱᱟ ᱦᱟᱲᱟᱢ ᱦᱚᱲ ᱦᱤᱥᱟᱹᱵ ᱛᱮᱦᱮᱧ ᱦᱮᱡ ᱟᱠᱟᱱ, ᱥᱮᱴᱮᱨ ᱟᱠᱟᱱ ᱡᱟᱦᱟᱸ ᱜᱚᱢᱠᱮ ᱠᱚ ᱡᱚᱛᱚ ᱜᱮ ᱟᱹᱞᱤᱧ ᱫᱚ ᱟᱹᱰᱤ ᱠᱩᱥᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨ ᱱᱚᱣᱟ ᱩᱛᱱᱟᱹᱣ ᱡᱤᱱᱤᱥ ᱡᱟᱦᱟᱸ ᱵᱟᱠᱚ ᱩᱛᱱᱟᱹᱣ ᱮᱫ ᱵᱚᱱᱟ, ᱡᱚᱛᱚ ᱦᱚᱲ ᱜᱮᱵᱚᱱ ᱩᱛᱱᱟᱹᱣ ᱞᱮᱱᱠᱷᱟᱱ ᱠᱩᱲᱤ ᱠᱚᱲᱟ ᱴᱷᱮᱱ ᱠᱷᱚᱱ ᱦᱚᱸ ᱡᱚᱛᱚ ᱜᱮ ᱟᱵᱚ ᱵᱚᱱ ᱩᱛᱱᱟᱹᱣ ᱞᱮᱱᱠᱷᱟᱱ ᱟᱵᱚᱣᱟᱜ ᱡᱟᱦᱟᱸ ᱥᱟᱶᱛᱟ ᱨᱮᱱᱟᱜ ᱟᱵᱚ ᱵᱚᱱ ᱵᱮᱨᱮᱫ ᱫᱟᱲᱮᱭᱟᱜ ᱟᱨ ᱥᱟᱶᱛᱟ ᱠᱟᱛᱷᱟ ᱡᱚᱛᱚ ᱦᱚᱲ ᱮᱨᱟ ᱩᱨᱩ ᱵᱚᱱ ᱵᱩᱡᱷᱟᱹᱣ ᱦᱚᱪᱚ ᱞᱮᱠᱚ ᱠᱷᱟᱱ ᱟᱹᱰᱤ ᱱᱟᱯᱟᱭᱚᱜᱼᱟ᱾ ᱱᱟᱯᱟᱭ ᱞᱮᱱᱠᱷᱟᱱ ᱡᱚᱛᱚ ᱦᱚᱲ ᱠᱚ ᱵᱩᱡᱷᱟᱹᱣ ᱫᱟᱲᱮᱭᱟᱜᱼᱟ ᱥᱟᱶᱛᱟ ᱫᱚ ᱪᱮᱫ ᱠᱟᱱᱟ ᱟᱨ ᱥᱟᱶᱛᱟ ᱨᱮᱱᱟᱜ ᱠᱟᱛᱷᱟ ᱫᱚ ᱡᱚᱛᱚ ᱫᱚ ᱵᱟᱠᱚ ᱵᱟᱲᱟᱭ ᱟᱠᱟᱫ᱾ ᱥᱟᱶᱛᱟ ᱫᱚ ᱥᱟᱶ ᱨᱮᱜᱮ ᱵᱚᱱ ᱛᱟᱦᱮᱱᱟ᱾ ᱛᱮᱦᱮᱧ ᱫᱚ ᱦᱟᱺᱰᱤ ᱫᱚ ᱟᱵᱚ ᱵᱚᱱ ᱵᱚᱸᱜᱟᱭᱟ, ᱛᱮᱦᱮᱧ ᱫᱚ ᱦᱟᱺᱰᱤ ᱛᱮᱫᱚ ᱵᱟᱵᱚᱱ ᱵᱩᱞᱩᱜᱼᱟ᱾ ᱟᱨ ᱦᱟᱺᱰᱤ ᱫᱚ ᱚᱛ ᱨᱮᱵᱚᱱ ᱪᱚᱰᱚᱨᱟ, ᱡᱚᱛᱚ ᱛᱮᱵᱚᱱ ᱵᱩᱞᱩᱜ ᱠᱷᱟᱱ᱾ ᱚᱱᱟ ᱛᱮᱜᱮ ᱠᱚ ᱢᱮᱱᱟ ᱢᱟᱹᱱᱢᱤ ᱫᱚ ᱦᱟᱺᱰᱤ ᱠᱚ ᱧᱩᱭᱟ, ᱵᱚᱸᱜᱟ ᱥᱟᱨᱮᱡ ᱦᱟᱺᱰᱤ ᱛᱮᱜᱮ ᱵᱚᱱ ᱵᱩᱞᱩᱜᱼᱟ᱾ ᱵᱚᱸᱜᱟ ᱥᱟᱨᱮᱡ ᱦᱟᱺᱰᱤ ᱛᱮᱫᱚ ᱢᱟᱹᱱᱢᱤ ᱫᱚ ᱵᱟᱠᱚ ᱵᱩᱞᱩᱜᱼᱟ᱾ ᱢᱟᱹᱱᱢᱤ ᱫᱚ ᱛᱮᱦᱮᱧ ᱫᱚ ᱵᱩᱡᱷᱟᱹᱣ ᱥᱚᱠᱛᱤ ᱦᱮᱡ ᱟᱠᱟᱱᱟ᱾ ᱛᱮᱦᱮᱧ ᱫᱚ ᱪᱚᱰᱚᱨᱟᱵᱚᱱ ᱵᱚᱸᱜᱟ ᱥᱟᱨᱮᱡ ᱦᱟᱺᱰᱤ, ᱵᱚᱸᱜᱟ ᱜᱮᱠᱚ ᱵᱩᱞᱩᱜᱼᱟ, ᱢᱟᱹᱱᱢᱤ ᱵᱟᱵᱚᱱ ᱵᱩᱞᱩᱜᱼᱟ᱾ ᱚᱱᱟᱛᱮ ᱥᱟᱶᱛᱮ ᱡᱚᱛᱚ ᱦᱟᱲᱟᱢ ᱵᱩᱲᱦᱤ ᱠᱚ ᱛᱮᱦᱮᱧ ᱜᱟᱹᱠᱷᱩᱲᱤᱭᱟᱹ ᱜᱚᱢᱠᱮ ᱛᱟᱹᱠᱤᱱ ᱠᱤᱱ ᱦᱮᱡ ᱟᱠᱟᱱ, ᱛᱮᱦᱮᱧ ᱢᱟᱱᱛᱟᱱ ᱩᱱᱠᱤᱱ ᱡᱚᱛᱚ ᱦᱚᱲ ᱠᱚ ᱞᱟᱹᱭ ᱥᱚᱫᱚᱨ ᱟᱠᱟᱫ ᱟᱨ ᱥᱚᱫᱚᱨ ᱟᱠᱟᱫ ᱠᱚ, ᱩᱱᱠᱤᱱᱟᱜ ᱡᱟᱦᱟᱸ ᱵᱚᱱ ᱢᱮᱫ ᱞᱩᱛᱩᱨᱟ, ᱢᱮᱫ ᱞᱩᱛᱩᱨᱟᱜ ᱠᱷᱟᱱ ᱡᱚᱛᱚ ᱦᱚᱲ ᱵᱚᱱ ᱵᱩᱡᱷᱟᱹᱣ ᱫᱟᱲᱮᱭᱟᱜᱼᱟ᱾ ᱵᱩᱡᱷᱟᱹᱣ ᱞᱮᱠᱷᱟᱱ ᱱᱚᱣᱟ ᱫᱚ ᱦᱩᱰᱤᱧᱟᱜ ᱠᱟᱛᱷᱟ ᱫᱚ ᱵᱟᱝ ᱠᱟᱱᱟ᱾ ᱜᱟᱹᱰᱤ ᱛᱮ ᱱᱚᱛᱮ ᱥᱟᱢᱟᱝ ᱢᱮ᱾ ᱦᱤᱡᱩᱜ ᱯᱮ ᱠᱚᱲᱟ᱾ ᱠᱚᱲᱟ ᱠᱚ ᱠᱩᱲᱤ ᱠᱚ᱾ ᱱᱚᱛᱮ ᱦᱤᱡᱩᱜ ᱯᱮ᱾ ᱱᱚᱛᱮ ᱦᱤᱡᱩᱜ ᱯᱮ ᱟᱨ ᱫᱮᱞᱟ, ᱫᱮᱞᱟ ᱦᱤᱡᱩᱜ ᱯᱮ᱾ ᱠᱚ, ᱟᱫᱚ ᱮᱱᱠᱷᱟᱱ ᱞᱮ ᱱᱤᱛᱚᱜ ᱫᱚ ᱟᱞᱮ ᱫᱚᱞᱮ ᱵᱤᱫᱟᱹᱭ ᱞᱮ ᱤᱫᱤᱭᱟ᱾ ᱢᱟᱱᱮ ᱩᱱᱠᱩ ᱵᱩᱡᱷᱟᱹᱣ ᱦᱚᱪᱚ ᱠᱚ ᱞᱟᱹᱜᱤᱫ ᱵᱟᱠᱚ ᱵᱩᱡᱷᱟᱹᱣ ᱠᱟᱫᱟ᱾ ᱢᱟᱲᱟᱝ ᱠᱷᱚᱱ ᱢᱮᱱᱟᱜ ᱠᱚᱣᱟ, ᱚᱞᱪᱤᱠᱤ ᱵᱟᱲᱟᱭᱟᱱ ᱦᱚᱲ ᱢᱮᱱᱟᱜ ᱠᱚᱣᱟ᱾ ᱟᱥᱲᱟ ᱫᱚᱥᱨᱟ ᱵᱚᱱ ᱪᱟᱹᱞᱩ ᱨᱩᱣᱟᱹᱲᱟ᱾ ᱢᱤᱫᱴᱮᱱ ᱟᱹᱛᱩ ᱞᱮ ᱪᱟᱞᱟᱣᱮᱱᱟ, ᱚᱱᱟ ᱨᱮᱫᱚ ᱚᱠᱚᱭ ᱦᱚᱸ ᱚᱱᱟ ᱟᱹᱛᱩ ᱨᱮ ᱦᱮᱡ ᱟᱠᱟᱱᱟ, ᱚᱞᱪᱤᱠᱤ ᱫᱚ ᱵᱟᱠᱚ ᱵᱟᱲᱟᱭᱟ᱾ ᱩᱱᱠᱩ ᱠᱚ ᱢᱮᱱᱟ, "ᱟᱞᱮ ᱫᱚ ᱢᱟᱪᱮᱫ ᱠᱟᱱᱟ᱾" ᱠᱤᱱᱛᱩ ᱱᱚᱰᱮ ᱫᱚ ᱢᱟᱪᱮᱫ ᱫᱚ ᱵᱟᱠᱚ ᱞᱟᱹᱠᱛᱤᱜ ᱠᱟᱱᱟ᱾ ᱢᱮᱱᱟᱜ ᱠᱚᱣᱟ ᱢᱟᱪᱮᱫ ᱠᱚ᱾ ᱱᱤᱡᱮ ᱛᱮᱜᱮ ᱟᱫᱚ ᱵᱚᱱ ᱩᱭᱦᱟᱹᱨᱟ, ᱱᱤᱛᱚᱜ ᱫᱚ ᱟᱹᱰᱤ ᱟᱭᱢᱟ ᱥᱮᱨᱢᱟ ᱦᱩᱭᱮᱱ ᱨᱮᱦᱚᱸ ᱟᱵᱚ ᱜᱟᱨᱰᱤᱭᱟᱱ ᱠᱚᱜᱮ ᱱᱤᱛᱚᱜ ᱫᱚᱵᱚᱱ ᱩᱭᱦᱟᱹᱨᱚᱜᱼᱟ, ᱱᱤᱡᱮ ᱱᱤᱡᱮ ᱛᱮᱵᱚᱱ ᱱᱚᱣᱟ ᱱᱚᱰᱮ ᱚᱱᱟ ᱤᱛᱩᱱ ᱟᱥᱲᱟ ᱵᱮᱨᱮᱫ ᱨᱮᱭᱟᱜ ᱠᱟᱛᱷᱟ᱾ ᱟᱫᱚ ᱡᱚᱛᱚ ᱜᱮᱠᱚ ᱡᱟᱨᱣᱟ ᱞᱮᱱᱟ᱾ ᱟᱫᱚ ᱟᱹᱞᱤᱧ ᱟᱨ ᱚᱠᱚᱭ ᱪᱚ ᱵᱟᱨ ᱦᱚᱲ ᱜᱮ᱾ ᱦᱳᱭ᱾ ᱟᱫᱚ ᱩᱱᱠᱩ ᱵᱟᱵᱟ ᱦᱟᱲᱟᱢ ᱛᱟᱠᱚ ᱞᱮᱠᱟᱱ ᱠᱚ ᱢᱟᱲᱟᱝ ᱨᱮᱠᱚ ᱫᱩᱲᱩᱵ ᱠᱟᱱᱟ, ᱟᱫᱚ ᱠᱚ ᱞᱟᱹᱭᱮᱫᱼᱟ, ᱟᱫᱚ ᱵᱟᱹᱵᱩ, ᱟᱨ ᱱᱤᱛ ᱜᱮ ᱟᱞᱮᱭᱟᱜ ᱱᱚᱣᱟ ᱛᱤ ᱞᱟᱲᱟᱣ ᱥᱮ ᱱᱚᱣᱟ ᱞᱮ ᱪᱮᱫ? ᱟᱫᱚ ᱦᱳᱭ ᱪᱮᱫ ᱢᱟ ᱵᱟᱯᱮ ᱪᱮᱫ᱾ ᱟᱠᱚ 10 ᱢᱤᱱᱤᱴ ᱨᱮ ᱢᱟᱱᱮ ᱩᱱᱠᱩ ᱡᱟᱦᱟᱸᱭ ᱠᱤ ᱢᱟᱱᱮ ᱛᱤ ᱛᱮ ᱤᱭᱟᱹ ᱦᱚᱸ ᱠᱚᱞᱚᱢ ᱦᱚᱸ ᱵᱟᱭ ᱥᱟᱵᱟ, ᱩᱱᱠᱩ ᱠᱚ ᱪᱮᱫ᱾ ᱱᱚᱰᱮ ᱜᱮ ᱚᱱᱟ ᱨᱮᱭᱟᱜ ᱢᱟᱱᱮ ᱩᱫᱟᱦᱚᱨᱚᱱ ᱱᱚᱰᱮᱱᱟᱜ᱾ ᱜᱟᱱᱚᱜ ᱜᱮ ᱛᱟᱵᱚᱱᱟ, ᱪᱷᱩᱴᱟᱹᱣ ᱞᱮᱱᱠᱷᱟᱱ ᱵᱚᱱ ᱫᱟᱲᱮᱭᱟᱜ ᱜᱮᱭᱟ᱾ ᱛᱟᱯᱚᱨᱮ ᱱᱚᱰᱮ ᱦᱩᱭᱩᱜ ᱠᱟᱱᱟ, ᱱᱚᱰᱮ ᱠᱞᱟᱥ 5 ᱫᱷᱟᱹᱵᱤᱡ ᱠᱚ ᱚᱞᱚᱜ ᱠᱟᱱᱟ ᱜᱤᱫᱽᱨᱟᱹ ᱠᱚ, ᱤᱱᱟᱹ ᱯᱚᱨᱮ ᱦᱟᱱᱛᱮ ᱵᱟᱹᱱᱩᱜ ᱟᱹᱱᱤᱡ, ᱚᱱᱟ ᱠᱚ ᱟᱹᱲᱩᱣᱟᱜ ᱠᱟᱱᱟ ᱠᱚ᱾ ᱟᱫᱚ ᱚᱱᱟ ᱯᱟᱲᱦᱟᱣ ᱞᱟᱹᱜᱤᱫ ᱫᱚ ᱵᱟᱝ, ᱟᱵᱚ ᱫᱚ ᱱᱚᱰᱮ ᱫᱚ ᱟᱨ ᱢᱤᱫ ᱦᱚᱲ ᱟᱹᱭᱩᱨ ᱦᱚᱸ ᱡᱚᱛᱚ ᱜᱮ ᱴᱷᱤᱠ᱾ ᱥᱮᱪᱮᱫᱚᱜ ᱞᱟᱹᱜᱤᱫ ᱱᱚᱰᱮ ᱵᱚᱱ ᱪᱮᱫᱚᱜᱼᱟ᱾ ᱛᱟᱯᱚᱨᱮ ᱵᱟᱹᱭ ᱵᱟᱹᱭ ᱛᱮ ᱟᱠᱚ ᱠᱚ ᱦᱚᱨ ᱠᱚ ᱤᱫᱤᱭᱟ, ᱛᱟᱯᱚᱨᱮ ᱥᱚᱨᱠᱟᱨ ᱥᱟᱞᱟᱜ ᱦᱚᱸ ᱨᱚᱯᱚᱲ ᱪᱟᱹᱞᱩᱜ ᱠᱟᱱᱟ, ᱥᱮᱬᱟ ᱥᱮᱬᱟ ᱦᱚᱲ ᱠᱚ ᱨᱚᱯᱚᱲ ᱠᱟᱱᱟ, ᱢᱟᱱᱮ ᱚᱱᱟ ᱯᱞᱟᱥ ᱜᱨᱮᱡᱩᱭᱮᱥᱚᱱ ᱨᱮ ᱛᱟᱵᱚᱱ ᱢᱮᱱᱟᱜᱼᱟ, ᱯᱤᱡᱤ ᱨᱮ ᱛᱟᱵᱚᱱ ᱢᱮᱱᱟᱜᱼᱟ, ᱮᱱᱠᱷᱟᱱ ᱱᱚᱰᱮ 6 ᱠᱷᱚᱱ ᱛᱟᱵᱚᱱ ᱦᱟᱸᱰᱮ ᱯᱞᱟᱥ 2 ᱫᱷᱟᱹᱵᱤᱡ ᱛᱟᱵᱚᱱ ᱵᱟᱹᱱᱩᱜ ᱟᱹᱱᱤᱡ᱾ ᱟᱫᱚ ᱡᱤᱱᱤᱥ ᱦᱩᱭᱩᱜ ᱠᱟᱱᱟ, ᱟᱵᱚ ᱯᱟᱦᱴᱟ ᱠᱷᱚᱱ ᱦᱚᱸ ᱩᱱᱟᱹᱜ ᱤᱭᱟᱹ ᱵᱟᱹᱱᱩᱜ ᱟᱹᱱᱤᱡ, ᱢᱟᱱᱮ ᱡᱟᱦᱟᱱᱟᱜ ᱡᱟᱦᱟᱸ ᱫᱩᱯᱲᱩᱵ ᱨᱮ ᱜᱟᱞᱢᱟᱨᱟᱣ ᱦᱚᱸ ᱟᱵᱚᱨᱮᱱ ᱦᱚᱲ ᱵᱟᱠᱚ ᱩᱰᱩᱠᱚᱜᱼᱟ᱾ ᱤᱞᱮᱠᱥᱚᱱ ᱯᱨᱚᱪᱟᱨ ᱨᱮ ᱧᱮᱞ ᱠᱚᱢ ᱛᱤᱱᱟᱹᱜ ᱦᱚᱲ ᱟᱹᱭᱩᱨ ᱠᱟᱜᱼᱟ ᱠᱚ᱾ ᱠᱟᱛᱷᱟ ᱢᱟ ᱚᱱᱟᱜᱮ, ᱩᱱᱠᱩ ᱫᱚ ᱦᱩᱭᱩᱜ ᱠᱟᱱᱟ᱾ ᱟᱪᱪᱷᱟ, ᱮᱱᱠᱷᱟᱱ ᱡᱟᱹᱥᱛᱤ ᱵᱟᱵᱚᱱ ᱵᱤᱞᱚᱢᱟ᱾ ᱦᱳᱭ᱾ ᱡᱤᱨᱟᱹᱣ ᱦᱚᱸᱵᱚᱱ ᱦᱳᱭ, ᱦᱟᱱᱠᱤᱱ ᱠᱤᱱ ᱦᱚᱨᱚᱵᱚᱨᱚᱜᱼᱟ ᱠᱤᱱ, 3ᱴᱟ ᱵᱟᱡᱟᱣ ᱩᱛᱟᱹᱨ ᱮᱱᱟ᱾